ᱡᱚᱦᱟᱨ ᱜᱮ ᱥᱟᱱᱟᱢ ᱠᱚ᱾ ᱟᱨ ᱢᱤᱫᱴᱟᱝ ᱱᱟᱣᱟ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱟᱨ ᱛᱮᱦᱮᱧᱟᱜ ᱢᱳᱣᱥᱩᱢ ᱫᱚ ᱚᱱᱠᱟ ᱜᱮ ᱢᱮᱱᱟᱜ ᱛᱟᱵᱚᱱᱟ, ᱪᱮᱫ ᱞᱮᱠᱟ ᱦᱚᱞᱟ ᱛᱟᱦᱮᱸ ᱠᱟᱱᱟ, ᱚᱱᱠᱟ ᱜᱮ ᱢᱮᱱᱟᱜ ᱜᱮᱭᱟ᱾ ᱦᱚᱞᱟ ᱞᱮᱠᱟ ᱜᱮ ᱢᱮᱱᱟᱜ ᱜᱮᱭᱟ᱾ ᱛᱚ ᱳᱭᱮᱫᱟᱨ ᱫᱚ ᱯᱷᱟᱸᱠᱟ ᱞᱮᱠᱟ ᱫᱚ ᱵᱟᱭ ᱧᱮᱞᱚᱜ ᱠᱟᱱᱟ᱾ ᱟᱨ ᱛᱮᱦᱮᱧ ᱢᱤᱫᱴᱟᱝ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ ᱡᱮ ᱱᱚᱰᱮ ᱟᱞᱮᱭᱟᱜ ᱱᱚᱣᱟ ᱥᱟᱵ ᱟᱠᱟᱫᱟᱭ ᱛᱮᱦᱮᱧ ᱫᱚ ᱱᱮᱴᱣᱟᱨᱠ, ᱵᱟᱠᱷᱟᱱ ᱫᱚ ᱵᱟᱭ ᱥᱟᱵ ᱠᱮᱭᱟ᱾ ᱛᱮᱦᱮᱧᱟᱜ ᱳᱭᱮᱫᱟᱨ ᱨᱮᱫᱚ ᱦᱟᱸᱜ ᱮ ᱥᱟᱵ ᱟᱠᱟᱫᱟᱭ, ᱟᱹᱰᱤ ᱵᱮᱥᱤᱧ ᱵᱩᱡᱷᱟᱹᱣ ᱮᱫᱟ ᱦᱟᱸᱜ᱾ ᱟᱞᱮᱭᱟᱜ ᱱᱚᱣᱟ ᱜᱟᱹᱭ ᱜᱚᱲᱟ ᱠᱚᱨᱮ ᱜᱮ ᱦᱟᱸᱜ, ᱜᱚᱲᱟ ᱥᱟᱭᱤᱰ ᱜᱮ ᱦᱟᱸᱜ ᱮ ᱥᱟᱵ ᱟᱠᱟᱫᱟᱭ, ᱚᱱᱟ ᱦᱚᱛᱮᱡ ᱛᱮ ᱟᱹᱰᱤ ᱵᱮᱥ ᱵᱩᱡᱷᱟᱹᱜ ᱠᱟᱱᱟ᱾ ᱛᱚ ᱜᱟᱛᱮ ᱠᱚ, ᱠᱚᱢᱮᱱᱴ ᱛᱟᱵᱚᱱ ᱯᱮ᱾ ᱟᱨ ᱟᱯᱮ ᱥᱮᱱᱟᱜ ᱚᱭᱮᱫᱟᱨ ᱠᱚ ᱪᱮᱫ ᱞᱮᱠᱟ ᱢᱮᱱᱟᱜᱼᱟ? ᱟᱞᱮ ᱥᱮᱫ ᱢᱟ ᱯᱩᱨᱟᱹᱭ ᱡᱟᱹᱯᱩᱫ ᱟᱠᱟᱫᱟ ᱛᱮᱦᱮᱧ ᱫᱚ ᱦᱟᱸᱜ᱾ ᱟᱨ ᱦᱚᱞᱟ ᱠᱷᱚᱱᱟᱜ ᱜᱮ ᱡᱟᱹᱯᱩᱫ ᱫᱚ ᱦᱮᱡ ᱟᱠᱟᱱᱟ᱾ ᱟᱨ ᱛᱮᱦᱮᱧ ᱦᱚᱸ ᱚᱱᱟ ᱡᱟᱹᱯᱩᱫ ᱜᱮ ᱛᱮᱦᱮᱧ ᱥᱮᱛᱟᱜ ᱫᱷᱟᱹᱵᱤᱡ ᱮ ᱫᱟᱜ ᱫᱟᱭ᱾ ᱦᱮᱸ, ᱡᱟᱹᱯᱩᱫ ᱜᱮ ᱢᱮᱱᱟᱜ ᱜᱮᱭᱟ᱾ ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱥᱮ ᱵᱟᱭ ᱟᱸᱡᱚᱢᱚᱜ ᱠᱟᱱᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱡᱟᱹᱯᱩᱫ ᱨᱮ ᱪᱮᱫ ᱠᱚᱯᱮ ᱪᱤᱠᱟᱹ ᱵᱟᱲᱟᱭᱮᱫ ᱛᱟᱵᱚᱱᱟ, ᱪᱮᱫ ᱞᱮᱠᱟ ᱯᱚᱨᱤᱥᱛᱷᱤᱛᱤ? ᱥᱮᱛᱟᱜ ᱯᱟᱹᱞᱤ ᱥᱮᱫ ᱠᱷᱚᱱᱟᱜ ᱜᱮ ᱫᱟᱜ ᱟᱠᱟᱫᱟᱭ, ᱫᱟᱜ ᱮᱫᱟᱭ, ᱱᱤᱛ ᱦᱚᱸᱭ ᱫᱟᱜ ᱮᱫᱟᱭ, ᱡᱚᱨᱚᱭᱮᱫ ᱜᱮᱭᱟᱭ᱾ ᱟᱨ ᱢᱤᱫᱴᱟᱝ ᱥᱳᱵᱷᱟᱜᱽᱜᱚ ᱨᱮᱱᱟᱜ ᱠᱟᱛᱷᱟ ᱠᱟᱱᱟ, ᱛᱮᱦᱮᱧ ᱫᱚ ᱱᱚᱰᱮ ᱥᱟᱵ ᱟᱠᱟᱫ ᱛᱤᱧᱟᱭ ᱟᱹᱰᱤ ᱯᱚᱨᱤᱥᱠᱟᱨ᱾ ᱛᱚ ᱮᱴᱟᱜ ᱮᱴᱟᱜ ᱥᱚᱢᱚᱭ ᱠᱚᱨᱮ ᱢᱟ ᱵᱟᱭ ᱥᱟᱯᱟᱭ, ᱱᱮᱴᱣᱟᱨᱠ ᱜᱮ ᱵᱟᱝ ᱛᱟᱦᱮᱱᱟ᱾ ᱚᱭᱮᱫᱟᱨ ᱨᱮᱱᱟᱜ ᱡᱟᱹᱯᱩᱫ ᱚᱭᱮᱫᱟᱨ ᱦᱚᱛᱮᱡ ᱛᱮ ᱯᱟᱞᱮ ᱱᱚᱰᱮ ᱥᱟᱵ ᱮᱫᱟᱭ ᱥᱮ ᱪᱤᱠᱟᱹ ᱟᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱦᱚᱞᱟ ᱦᱚᱸ ᱫᱟᱜ ᱠᱚᱛᱮ ᱜᱤᱧ ᱞᱚᱦᱚᱫ ᱵᱟᱲᱟᱭᱮᱱᱟ᱾ ᱟᱨ ᱱᱚᱰᱮ ᱮᱢᱚᱱ ᱯᱚᱡᱤᱥᱚᱱ ᱨᱤᱧ ᱫᱩᱲᱩᱵ ᱟᱠᱟᱱᱟ ᱥᱮ, ᱟᱹᱰᱤ ᱯᱚᱡᱤᱥᱚᱱ ᱤᱭᱟᱹ ᱠᱟᱱᱟ ᱦᱟᱸᱜ᱾ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱚᱨᱟᱭ ᱛᱟᱵᱚᱱ ᱯᱮ᱾ ᱱᱤᱭᱟᱹ ᱡᱟᱹᱯᱩᱫ ᱚᱭᱮᱫᱟᱨ ᱨᱮ ᱪᱮᱫ ᱠᱚᱯᱮ ᱪᱤᱠᱟᱹ ᱵᱟᱲᱟᱭᱮᱫ ᱛᱟᱵᱚᱱᱟ, ᱵᱟᱲᱟᱭ ᱦᱚᱪᱚᱧ ᱛᱟᱵᱚᱱ ᱯᱮ᱾ ᱥᱟᱶᱛᱮ ᱵᱚ ᱨᱚᱯᱚᱲᱚᱜᱼᱟ ᱵᱚ, ᱠᱟᱛᱷᱟᱜ ᱟᱵᱚ᱾ ᱱᱚᱣᱟ ᱡᱟᱹᱯᱩᱫ ᱢᱳᱣᱥᱩᱢ ᱵᱟᱨᱥᱤᱧ ᱯᱮ ᱢᱟᱦᱟ ᱛᱟᱦᱮᱱᱟ ᱠᱚ ᱢᱮᱱ ᱫᱟᱠᱚ, ᱵᱟᱨᱥᱤᱧ 1 ᱛᱟᱹᱨᱤᱠᱷ ᱫᱷᱟᱹᱵᱤᱡ ᱠᱚ ᱞᱟᱹᱭ ᱫᱟᱠᱚ ᱡᱮ ᱛᱟᱦᱮᱱᱟ ᱱᱚᱝᱠᱟ᱾ ᱫᱮᱠᱷᱤ ᱛᱤᱱᱟᱹᱜ ᱴᱟ ᱪᱮᱫᱠᱟ ᱛᱟᱦᱮᱱ ᱠᱟᱱᱟ᱾ ᱛᱚ ᱚᱭᱮᱫᱟᱨ ᱫᱚ ᱱᱚᱝᱠᱟ, ᱟᱞᱮ ᱢᱟ ᱛᱚᱞᱟ ᱠᱚᱦᱚᱸ ᱵᱟᱝᱞᱮ ᱦᱚᱯᱚᱨ ᱫᱟᱲᱮ ᱠᱟᱣᱫᱟ, ᱟᱨ ᱟᱹᱰᱤ ᱜᱮ ᱥᱚᱢᱚᱭ ᱠᱚ ᱯᱟᱨᱚᱢ ᱤᱫᱤ ᱠᱟᱱᱟ᱾ ᱫᱮᱠᱷᱤ ᱧᱮᱞ ᱦᱩᱭᱩᱜᱼᱟ ᱪᱮᱫ ᱯᱚᱡᱤᱥᱚᱱ ᱦᱩᱭᱩᱜ ᱠᱟᱱᱟ, ᱪᱮᱫ ᱞᱮᱠᱟ ᱠᱟᱱᱟ ᱵᱟᱝ ᱠᱟᱱᱟ, ᱚᱱᱟᱜᱮ ᱦᱟᱸᱜ ᱧᱮᱞ ᱦᱩᱭᱩᱜᱼᱟ᱾ ᱟᱨ ᱡᱟᱹᱯᱩᱫ ᱨᱮᱢᱟ ᱪᱮᱫ ᱠᱟᱹᱢᱤ ᱠᱟᱡᱽ ᱦᱚᱸᱛᱚ ᱟᱫᱚ ᱵᱟᱭ ᱜᱟᱱᱚᱜ ᱠᱟᱱᱟ, ᱪᱮᱫ ᱞᱮᱠᱟ ᱦᱚᱸ ᱠᱟᱹᱢᱤ ᱢᱟ ᱟᱹᱰᱤ ᱜᱟᱱ ᱜᱮ ᱛᱟᱢ ᱛᱟᱥᱮ ᱵᱟᱲᱟ ᱟᱠᱟᱱᱟ, ᱟᱹᱰᱤ ᱜᱟᱱ ᱜᱮ ᱢᱟᱱᱮ ᱠᱟᱹᱢᱤ ᱠᱚᱫᱚ ᱵᱟᱹᱲᱛᱤ ᱤᱫᱤ ᱠᱟᱱ ᱜᱮᱭᱟ᱾ ᱟᱨ ᱱᱚᱜᱼᱚᱭ ᱠᱟᱹᱢᱤ ᱫᱤᱱ ᱜᱮ ᱥᱮᱴᱮᱨ ᱟᱠᱟᱱᱟ, ᱢᱟᱱᱮ ᱟᱹᱰᱤ ᱜᱟᱱ ᱜᱮ ᱠᱟᱹᱢᱤ ᱠᱚᱫᱚ ᱛᱟᱢ ᱛᱟᱥᱮ ᱤᱫᱤᱜᱼᱟ᱾ ᱟᱨ ᱞᱟᱭᱤᱠ ᱛᱟᱵᱚᱱ ᱯᱮ, ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱟᱢ ᱠᱷᱟᱹᱛᱤᱨ ᱛᱮ ᱱᱚᱣᱟ ᱢᱚᱱᱮ ᱨᱮ ᱡᱷᱤᱯᱤᱨ ᱫᱟᱜ ᱛᱮ ᱦᱚᱭ ᱛᱮ᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱦᱚᱸ ᱞᱟᱭᱤᱠ ᱛᱟᱵᱚᱱ ᱯᱮ, ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱛᱟᱨᱯᱚᱨ ᱟᱯᱮ ᱥᱮᱫ ᱡᱟᱹᱯᱩᱫ ᱫᱟᱭ ᱥᱮ ᱵᱟᱝ? ᱟᱞᱮ ᱥᱮᱫ ᱢᱟ ᱦᱚᱞᱟ ᱠᱷᱚᱱᱟᱜ ᱜᱮ ᱡᱟᱹᱯᱩᱫ ᱫᱟᱭ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱥᱟᱶᱛᱮ ᱨᱚᱯᱚᱲ ᱟᱵᱚ, ᱠᱚᱢᱮᱱᱴ ᱛᱟᱵᱚᱱ ᱯᱮ, ᱵᱩᱜᱤ ᱵᱟᱹᱲᱤᱡ ᱠᱚ ᱠᱚᱢᱮᱱᱴ ᱛᱟᱵᱚᱱ ᱯᱮ ᱦᱟᱸᱜ᱾ ᱠᱚᱢᱮᱱᱴ ᱜᱮ ᱵᱟᱝ ᱦᱤᱡᱩᱜ ᱠᱟᱱ ᱛᱟᱵᱚᱱ ᱫᱚ᱾ ᱢᱟᱥᱮ ᱛᱤᱱᱟᱹᱜ ᱞᱟᱡᱟᱣ ᱯᱟᱲᱟ ᱨᱮᱭᱟᱜ, ᱛᱤᱱᱟᱹᱜ ᱜᱟᱱ ᱵᱟᱡᱟᱣ ᱠᱟᱱᱟ ᱢᱟᱥᱮ ᱧᱮᱞ ᱞᱮᱜᱮ᱾ 8ᱴᱟ ᱥᱟᱰᱮ ᱠᱟᱱᱟ ᱛᱚ᱾ ᱢᱟᱱᱰᱤ ᱚᱯᱷᱤᱥᱤᱭᱟᱞ᱾ ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱡᱟᱹᱯᱩᱫ ᱪᱮᱫ ᱞᱮᱠᱟ ᱦᱩᱭᱩᱜ ᱠᱟᱱᱟ ᱚᱱᱛᱮ? ᱟᱨ ᱨᱚᱲ ᱟᱸᱡᱚᱢᱚᱜ ᱠᱟᱱᱟ ᱥᱮ ᱵᱟᱝ? ᱯᱷᱟᱥᱴ ᱟᱢ ᱜᱮ ᱯᱷᱟᱥᱴ ᱠᱚᱢᱮᱱᱴ ᱨᱮᱢ ᱥᱮᱴᱮᱨ ᱟᱠᱟᱱ ᱛᱟᱵᱚᱱᱟ ᱦᱟᱸᱜ᱾ ᱟᱨ ᱨᱚᱲ ᱯᱷᱟᱥᱴ ᱢᱟᱲᱟᱝ ᱞᱟᱹᱭ ᱢᱮ, ᱨᱚᱲ ᱪᱮᱫ ᱞᱮᱠᱟ ᱟᱸᱡᱚᱢᱚᱜ ᱠᱟᱱᱟ ᱥᱮ ᱵᱟᱝ ᱠᱞᱤᱭᱟᱨ ᱧᱚᱜ? ᱪᱮᱫ ᱞᱮᱠᱟ ᱢᱮᱱᱟᱜ ᱯᱮᱭᱟ? ᱟᱹᱰᱤ ᱵᱮᱥ, ᱱᱟᱯᱟᱭ ᱜᱮᱭᱟᱞᱮ᱾ ᱟᱨ ᱡᱟᱹᱯᱩᱫ ᱮᱫᱟᱭ, ᱡᱟᱹᱯᱩᱫ ᱥᱮᱛᱟᱜ ᱠᱷᱚᱱᱟᱜ ᱜᱮ ᱫᱟᱜ ᱮᱫᱟᱭ, ᱟᱹᱰᱤ ᱵᱟᱹᱲᱛᱤ ᱜᱮ ᱫᱟᱜ ᱮᱫᱟᱭ ᱱᱚᱛᱮ ᱢᱟ᱾ ᱟᱨ ᱚᱱᱛᱮ ᱪᱮᱫ ᱞᱮᱠᱟᱭ ᱫᱟᱜ ᱮᱫᱟᱭ? ᱱᱟᱯᱟᱭ ᱟᱸᱡᱚᱢᱚᱜ ᱠᱟᱱᱟ᱾ ᱟᱪᱪᱷᱟ, ᱟᱹᱰᱤ ᱵᱮᱥ᱾ ᱫᱟᱜ ᱮᱫᱟᱭ ᱱᱚᱛᱮ ᱦᱟᱱᱮ ᱵᱷᱳᱨ 5ᱴᱟ ᱥᱮᱫ ᱠᱷᱚᱱᱟᱜ ᱜᱮ ᱫᱟᱜ ᱮᱫᱟᱭ᱾ ᱟᱨ ᱱᱤᱛᱚᱜ ᱦᱚᱸ ᱚᱱᱠᱟ ᱜᱮ ᱫᱟᱜ ᱮᱫ ᱜᱮᱭᱟᱭ᱾ ᱮᱠᱷᱚᱱ ᱛᱟᱦᱮᱱ ᱜᱮᱭᱟ ᱠᱚ, ᱢᱮᱱ ᱫᱟᱠᱚ ᱵᱟᱨᱥᱤᱧ ᱫᱷᱟᱹᱵᱤᱡ ᱛᱟᱦᱮᱱ ᱜᱮᱭᱟ ᱦᱟᱸᱜ᱾ ᱟᱨ ᱚᱱᱛᱮ ᱱᱤᱛᱚᱜ ᱯᱟᱹᱞᱤ ᱫᱟᱜ ᱮᱫᱟᱭ ᱥᱮ ᱵᱟᱝ? ᱟᱹᱰᱤ ᱢᱩᱥᱠᱤᱞ ᱛᱮ ᱥᱟᱵ ᱟᱠᱟᱫ ᱛᱤᱧᱟᱹ ᱱᱚᱰᱮ ᱛᱮᱦᱮᱧ ᱫᱚ ᱦᱟᱸᱜ, ᱡᱟᱹᱯᱩᱫ ᱠᱷᱟᱹᱛᱤᱨ, ᱵᱟᱠᱷᱟᱱ ᱫᱚ ᱟᱞᱮ ᱱᱚᱰᱮ ᱢᱟ ᱵᱟᱭ ᱥᱟᱵᱟᱭ᱾ ᱟᱞᱮᱭᱟᱜ ᱜᱚᱲᱟ ᱯᱟᱦᱴᱟ ᱨᱮᱜᱮ ᱟᱹᱰᱤ ᱢᱩᱥᱠᱤᱞ ᱛᱮ ᱥᱟᱵ ᱟᱠᱟᱫᱟᱭ ᱛᱮᱦᱮᱧᱟᱜ ᱱᱮᱴᱣᱟᱨᱠ᱾ ᱠᱟᱱᱟ ᱧᱮᱞᱮᱫ ᱛᱟᱦᱮᱸᱫ, ᱫᱤᱭᱮ ᱧᱮᱞ ᱠᱮᱫᱟ ᱱᱚᱰᱮ ᱠᱟᱹᱴᱤᱡ ᱪᱟᱞᱟᱜ ᱠᱟᱱᱟ ᱵᱮᱥ ᱫᱷᱟᱨᱟ᱾ ᱟᱫᱚᱧ, ᱟᱞᱮ ᱥᱮᱫ ᱦᱚᱸᱭ ᱫᱟᱜ ᱮᱫᱟᱭ᱾ ᱟᱪᱪᱷᱟ, ᱟᱵᱚ ᱢᱟ ᱳᱭᱮᱥᱴ ᱵᱮᱝᱜᱚᱞ ᱨᱮᱜᱮ ᱠᱟᱱᱟ ᱵᱚ ᱦᱟᱸᱜ, ᱱᱚᱛᱮ ᱢᱟ ᱦᱚᱞᱟ ᱥᱮᱫ ᱠᱷᱚᱱᱟᱜ ᱵᱟᱨᱥᱤᱧ ᱮᱠᱷᱚᱱ ᱦᱚᱸᱠᱚ ᱛᱟᱦᱮᱸᱭᱮᱫᱟ, ᱞᱟᱹᱭ ᱫᱟᱠᱚ ᱵᱟᱨᱥᱤᱧ 4 ᱢᱟᱦᱟ ᱫᱷᱟᱹᱵᱤᱡ ᱫᱚ ᱦᱟᱸᱜ ᱱᱚᱣᱟ ᱡᱟᱹᱯᱩᱫ ᱛᱟᱦᱮᱱ ᱜᱮᱭᱟ᱾ ᱟᱨ ᱡᱟᱹᱯᱩᱫ ᱦᱚᱸ ᱱᱤᱦᱟᱹᱛᱤ ᱜᱮ ᱞᱟᱹᱠᱛᱤ ᱢᱮᱱᱟᱜᱼᱟ, ᱪᱮᱫᱟᱜ ᱥᱮ ᱵᱟᱝᱠᱷᱟᱱ ᱫᱚ ᱵᱟᱹᱫᱽ ᱵᱟᱹᱭᱦᱟᱹᱲ ᱠᱚ ᱵᱟᱭ ᱪᱟᱯᱮᱭᱟ᱾ ᱟᱞᱮ ᱦᱚᱞᱟ 2 ᱵᱟᱡᱮ ᱥᱮᱫ ᱛᱮ ᱱᱚᱝᱠᱟ ᱡᱳᱨᱮ ᱫᱟᱜ ᱞᱮᱫᱟᱭ ᱥᱮ ᱵᱟᱝ, ᱠᱚᱴᱷᱤᱱ ᱡᱳᱨ, ᱚᱱᱟ ᱵᱟᱹᱭᱦᱟᱹᱲ ᱠᱚᱨᱮ ᱫᱟᱜ ᱜᱮ ᱵᱟᱝ ᱛᱟᱦᱮᱸ ᱠᱟᱱ ᱛᱟᱦᱮᱸᱫ᱾ ᱦᱚᱞᱟ ᱨᱮᱱᱟᱜ ᱫᱟᱜ ᱛᱮᱫᱚ ᱫᱟᱜ ᱟᱠᱟᱱᱟ᱾ ᱟᱫᱚ ᱟᱹᱰᱤ ᱜᱟᱱ ᱠᱟᱴᱠᱚᱢ, ᱜᱚᱸᱜᱷᱟ, ᱨᱚᱠᱚᱡ ᱠᱚᱠᱚ ᱦᱟᱞᱟᱝ ᱵᱟᱲᱟ ᱠᱮᱫ ᱠᱚᱣᱟ᱾ ᱤᱧ ᱦᱚᱸ ᱚᱱᱛᱮ ᱛᱟᱨᱟᱥᱤᱧ ᱴᱟᱭᱤᱢᱤᱧ ᱪᱟᱣ ᱞᱮᱱ ᱛᱟᱦᱮᱸᱫ, ᱫᱟᱜ ᱛᱟᱭᱱᱚᱢ ᱧᱮᱞᱮᱫ ᱠᱚᱣᱟᱧ ᱟᱹᱰᱤ ᱜᱟᱱ ᱜᱮᱠᱚ ᱦᱟᱞᱟᱝ ᱞᱮᱫ ᱠᱚᱣᱟ᱾ ᱟᱫᱚ ᱤᱧ ᱦᱟᱞᱟᱝ ᱟᱹᱜᱩᱧ ᱵᱷᱟᱹᱵᱤᱛ ᱞᱮᱫ ᱛᱟᱦᱮᱸᱫ, ᱞᱟᱡᱟᱣ ᱤᱧ ᱵᱩᱡᱷᱟᱹᱣ ᱠᱮᱫ ᱛᱮ ᱟᱫᱚ ᱵᱟᱹᱧ ᱟᱹᱜᱩ ᱞᱮᱫ ᱠᱚᱣᱟ᱾ ᱟᱫᱚ ᱚᱲᱟᱜ ᱨᱮ ᱵᱟᱹᱦᱩᱭ ᱢᱮᱛᱟᱹᱧ ᱠᱟᱱ ᱛᱟᱦᱮᱸᱫ, ᱟᱹᱜᱩ ᱞᱮᱠᱚ ᱠᱷᱟᱱ ᱡᱚᱢ ᱠᱮᱠᱚᱣᱟ ᱵᱚᱱ᱾ ᱱᱤᱝᱠᱟᱹ ᱠᱮᱥ᱾ ᱦᱚᱞᱟ ᱫᱚ ᱠᱚᱴᱷᱤᱱ ᱥᱚᱠᱛᱚᱭ ᱫᱟᱜ ᱞᱮᱫ ᱛᱟᱦᱮᱸᱫ᱾ ᱟᱨ ᱛᱮᱦᱮᱧ ᱦᱚᱸ ᱧᱮᱞᱚᱜ ᱠᱟᱱ ᱜᱮᱭᱟ ᱨᱤᱢᱤᱞ ᱚᱱᱠᱟ ᱜᱮ ᱦᱟᱸᱜ᱾ ᱛᱚ ᱛᱮᱦᱮᱧ ᱦᱚᱸᱭ ᱫᱟᱜᱟᱭ᱾ ᱠᱷᱚᱵᱚᱨ ᱨᱮᱫᱚ ᱠᱚ ᱢᱮᱱ ᱜᱮᱭᱟ ᱮᱠᱷᱚᱱᱳ ᱵᱟᱨᱥᱤᱧ ᱯᱮ ᱢᱟᱦᱟ ᱛᱟᱦᱮᱱᱟ᱾ ᱫᱟᱜ ᱦᱚᱸ ᱱᱤᱦᱟᱹᱛᱤ ᱫᱚᱨᱠᱟᱨ ᱠᱟᱱᱟ, ᱵᱟᱝᱠᱷᱟᱱ ᱫᱚ ᱵᱚᱨᱥᱟ ᱫᱤᱱ ᱫᱚ ᱫᱟᱜ ᱫᱚᱨᱠᱟᱨ ᱠᱟᱱᱟ ᱱᱤᱦᱟᱹᱛᱤ ᱜᱮ᱾ ᱟᱨ ᱵᱟᱹᱫᱽ ᱵᱟᱹᱭᱦᱟᱹᱲ ᱠᱚ ᱵᱟᱝᱠᱷᱟᱱ ᱵᱟᱭ ᱪᱟᱯᱮ ᱞᱮᱱᱠᱷᱟᱱ ᱨᱚᱦᱚᱭ ᱠᱚᱫᱚ ᱵᱟᱭ ᱜᱟᱱᱚᱜᱼᱟ, ᱦᱮᱸ ᱥᱮ? ᱟᱨ ᱪᱮᱱᱮᱞ ᱢᱚᱱᱤᱴᱟᱭᱡᱮᱥᱚᱱ ᱦᱩᱭᱱᱟ ᱥᱮ ᱵᱟᱝ, ᱢᱟᱱᱰᱤ ᱚᱯᱷᱤᱥᱤᱭᱟᱞ ᱞᱟᱹᱭ ᱛᱟᱵᱚᱱ᱾ ᱟᱞᱮ ᱥᱮᱫ ᱦᱚᱸ ᱜᱷᱚᱱᱴᱟ ᱵᱟᱠᱚ ᱧᱟᱢᱚᱜᱼᱟ᱾ ᱚ, ᱜᱚᱝᱜᱷᱟ ᱵᱟᱠᱚ ᱧᱟᱢᱚᱜᱼᱟ᱾ ᱵᱟᱝᱜᱮ, ᱣᱟᱪ ᱴᱟᱭᱤᱢ ᱛᱤᱱᱟᱹᱜ ᱵᱟᱹᱠᱤ ᱢᱮᱱᱟᱜ ᱜᱮᱭᱟ? ᱞᱟᱭᱤᱵᱷ ᱢᱟ ᱠᱚᱱᱴᱤᱱᱤᱭᱩ ᱜᱤᱧ ᱧᱮᱞ ᱟᱠᱟᱫ ᱛᱟᱢᱟ, ᱮᱱᱛᱮ ᱨᱮᱦᱚᱸ ᱣᱟᱪ ᱴᱟᱭᱤᱢ ᱛᱤᱱᱟᱹᱜ ᱜᱟᱱ ᱵᱟᱹᱠᱤ ᱢᱮᱱᱟᱜᱼᱟ? ᱣᱟᱪ ᱴᱟᱭᱤᱢ ᱛᱤᱱᱟᱹᱜ ᱵᱟᱹᱠᱤ ᱢᱮᱱᱟᱜᱼᱟ? 200-300 ᱜᱷᱚᱱᱴᱟ ᱤᱱᱠᱟᱹ ᱵᱟᱹᱠᱤ ᱢᱮᱱᱟᱜᱼᱟ ᱥᱮ ᱛᱤᱱᱟᱹᱜ ᱜᱟᱱ ᱦᱟᱸᱜ? ᱟᱹᱰᱤ ᱞᱚᱜᱚᱱ ᱫᱷᱟᱨᱟ ᱯᱩᱨᱟᱹᱣ ᱢᱮ ᱡᱟᱦᱟᱸ ᱜᱮ ᱵᱟᱹᱠᱤ ᱢᱮᱱᱟᱜᱼᱟ, ᱟᱨ ᱟᱹᱰᱤ ᱞᱚᱜᱚᱱ ᱫᱷᱟᱨᱟ ᱜᱮ ᱢᱚᱱᱤᱴᱟᱭᱡᱮᱥᱚᱱ ᱚᱱ ᱦᱚᱪᱚᱭ ᱢᱮ᱾ ᱚᱱᱟ ᱠᱚ ᱡᱚᱛᱚ ᱜᱩᱞᱟᱹ ᱠᱨᱟᱭᱴᱮᱨᱤᱭᱟ ᱢᱮᱱᱟᱜᱼᱟ, ᱚᱱᱟ ᱠᱚ ᱯᱩᱨᱟᱹᱣ ᱞᱮᱱᱠᱷᱟᱱ ᱜᱮ ᱵᱷᱤᱭᱩᱥ ᱦᱮᱸ, 3 ᱢᱤᱞᱤᱭᱚᱱ ᱠᱚ ᱞᱟᱹᱭ ᱠᱟᱫᱟ ᱛᱚ, 30 ᱞᱟᱠᱷ ᱠᱚ ᱞᱟᱹᱭ ᱠᱟᱫᱟ, ᱟᱨ 3000 ᱜᱷᱚᱱᱴᱟ ᱠᱷᱟᱱ ᱜᱮ ᱢᱚᱱᱤᱴᱟᱭᱡᱮᱥᱚᱱ ᱫᱚ ᱚᱱᱚᱜᱼᱟ᱾ ᱟᱨ ᱤᱧ ᱢᱟ ᱵᱟᱱᱟᱨ ᱦᱟᱸᱜ ᱤᱧ ᱤᱫᱤᱭᱮᱫᱟ, ᱞᱚᱝ ᱵᱷᱤᱰᱤᱭᱳ ᱟᱨ ᱥᱚᱨᱴ ᱵᱷᱤᱰᱤᱭᱳ ᱨᱮᱭᱟᱜ᱾ ᱚᱱᱟ ᱦᱚᱛᱮᱡ ᱛᱮ ᱤᱧᱟᱹᱜ ᱫᱚ ᱠᱟᱹᱴᱤᱡ ᱵᱤᱞᱚᱢᱚᱜᱼᱟ᱾ ᱞᱚᱝ ᱨᱮᱭᱟᱜ ᱦᱚᱸ ᱟᱨ ᱥᱚᱨᱴ ᱨᱮᱭᱟᱜ ᱦᱚᱸ ᱵᱟᱱᱟᱨ ᱢᱤᱫ ᱫᱷᱟᱣ ᱛᱮ ᱤᱫᱤ ᱦᱩᱭᱩᱜ ᱠᱟᱱᱟ᱾ ᱟᱨ ᱵᱟᱠᱷᱟᱱ ᱫᱚ ᱥᱚᱨᱴ ᱨᱮᱭᱟᱜ ᱫᱚ ᱦᱩᱭ ᱞᱮᱱ ᱛᱟᱦᱮᱸᱫ᱾ ᱟᱫᱚ ᱥᱚᱨᱴ ᱨᱮᱭᱟᱜ ᱫᱚ ᱵᱟᱹᱧ ᱤᱭᱟᱹᱭᱟ, ᱚᱱᱟ ᱫᱚ ᱞᱚᱝ ᱟᱨ ᱥᱚᱨᱴ ᱵᱟᱱᱟᱨ ᱜᱮ ᱢᱤᱫ ᱫᱷᱟᱣ ᱛᱮ ᱯᱩᱨᱟᱹᱣ ᱠᱟᱛᱮᱫ ᱟᱱᱟᱧ ᱤᱫᱤᱭᱟ᱾ ᱟᱨ ᱥᱚᱨᱴ ᱨᱮᱭᱟᱜ ᱫᱚ ᱦᱟᱸᱜ ᱦᱩᱭ ᱞᱮᱱᱟ᱾ ᱟᱹᱰᱤ ᱞᱚᱜᱚᱱ ᱫᱷᱟᱨᱟ ᱠᱩᱨᱩᱢᱩᱴᱩᱭ ᱛᱟᱵᱚᱱ ᱢᱮ᱾ ᱢᱮᱱᱟᱜᱼᱟ 1200 ᱵᱟᱹᱠᱤ ᱢᱮᱱᱟᱜᱼᱟ᱾ ᱟᱪᱪᱷᱟ, ᱟᱪᱪᱷᱟ, 1200 ᱢᱟᱱᱮ ᱟᱹᱰᱤ ᱞᱚᱝ ᱜᱮᱭᱟ᱾ ᱠᱚᱱᱴᱤᱱᱤᱭᱩ ᱟᱢᱟᱜ ᱨᱮᱢᱟ ᱞᱟᱭᱤᱵᱷ ᱨᱮ ᱦᱚᱲ ᱟᱹᱰᱤ ᱜᱟᱱ ᱜᱮᱠᱚ ᱡᱚᱲᱟᱜ ᱜᱮᱭᱟ ᱠᱚ, ᱮᱱᱛᱮ ᱨᱮᱦᱚᱸ ᱩᱱᱟᱹᱜ ᱜᱟᱱ ᱵᱟᱹᱠᱤ, ᱢᱟᱱᱮ ᱯᱩᱨᱟᱹᱣ ᱢᱮ, ᱯᱩᱨᱟᱹᱣ ᱢᱮ᱾ ᱟᱨᱦᱚᱸ ᱠᱚᱱᱴᱤᱱᱤᱭᱩ 1 ᱜᱷᱚᱱᱴᱟ ᱠᱟᱛᱮ ᱛᱟᱦᱮᱱ ᱢᱮ, ᱢᱮᱠᱥᱤᱢᱟᱢ ᱫᱤᱱᱟᱹᱢ 1 ᱜᱷᱚᱱᱴᱟ ᱠᱟᱛᱮ ᱛᱟᱦᱮᱱ ᱢᱮ, ᱟᱨ ᱦᱩᱭᱩᱜᱼᱟ᱾ 1200 ᱛᱚ 2 ᱢᱟᱭᱱᱮ ᱵᱷᱤᱛᱤᱨ ᱨᱮ ᱟᱢ ᱡᱚᱥ ᱫᱚᱦᱚᱭ ᱢᱮ ᱡᱮ 2 ᱢᱟᱭᱱᱮ ᱵᱷᱤᱛᱤᱨ ᱨᱮ ᱠᱚᱢᱯᱞᱤᱴ ᱨᱮᱭᱟᱜ᱾ 1200 ᱫᱚ ᱦᱩᱭᱩᱜᱼᱟ, ᱤᱧᱟᱹᱜ ᱢᱚᱱᱮ ᱢᱮᱱᱫᱟ ᱦᱩᱭᱩᱜᱼᱟ, ᱚᱱᱠᱟᱜᱮ ᱚᱱᱟ ᱴᱟᱭᱤᱢ, ᱡᱟᱦᱟᱸ ᱴᱟᱭᱤᱢ ᱞᱟᱦᱟᱛᱮ ᱞᱟᱭᱤᱵᱷ ᱮᱢ ᱠᱚᱨᱟᱣ ᱠᱟᱫᱟ, ᱚᱱᱟ ᱚᱠᱟ ᱴᱟᱭᱤᱢ ᱨᱮ ᱧᱮᱞ ᱢᱮ ᱚᱰᱤᱭᱮᱱᱥ ᱵᱮᱥᱤ ᱠᱚ ᱛᱟᱦᱮᱸ ᱠᱟᱱᱟ, ᱚᱱᱟ ᱴᱟᱭᱤᱢ ᱨᱮᱜᱮ ᱟᱨᱦᱚᱸ ᱦᱤᱡᱩᱜ ᱢᱮ᱾ ᱟᱭᱢᱟ ᱥᱟᱨᱦᱟᱣ ᱫᱟᱫᱟ᱾ ᱚᱠᱟ ᱴᱟᱭᱤᱢ ᱞᱟᱦᱟ ᱛᱟᱦᱮᱸ ᱠᱟᱱᱟ, ᱢᱟᱱᱮ ᱚᱰᱤᱭᱮᱱᱥ ᱵᱮᱥᱤ ᱠᱚ ᱛᱟᱦᱮᱸ ᱠᱟᱱ ᱛᱟᱢᱟ, ᱞᱟᱦᱟ ᱛᱮᱱᱟᱜ ᱡᱟᱦᱟᱸ ᱞᱟᱭᱤᱵᱷ ᱠᱚ, ᱚᱱᱟ ᱵᱷᱤᱰᱤᱭᱳ ᱠᱚᱨᱮ ᱧᱮᱞ ᱢᱮ ᱚᱠᱟᱴᱟᱜ ᱵᱮᱥᱤ ᱵᱷᱤᱭᱩᱥ ᱪᱟᱞᱟᱣ ᱠᱟᱱᱟ, ᱚᱠᱟ ᱴᱟᱭᱤᱢ ᱨᱮᱢ ᱠᱚᱨᱟᱣ ᱞᱮᱫᱟ, ᱚᱱᱟ ᱴᱟᱭᱤᱢ ᱩᱭᱦᱟᱹᱨ ᱠᱟᱛᱮ ᱟᱨᱦᱚᱸ ᱠᱚᱨᱟᱣ ᱢᱮᱥᱮ᱾ 2 ᱢᱟᱥ ᱵᱷᱤᱛᱤᱨ ᱨᱮ ᱟᱢ ᱫᱚᱦᱚᱭ ᱢᱮ, 1200 ᱛᱚ ᱠᱚᱢᱯᱞᱤᱴᱚᱜᱼᱟ, ᱟᱹᱰᱤ ᱩᱥᱟᱹᱨᱟ ᱜᱮ ᱠᱚᱢᱯᱞᱤᱴᱚᱜᱼᱟ᱾ ᱟᱨ ᱟᱹᱰᱤ ᱩᱥᱟᱹᱨᱟ ᱠᱚᱢᱯᱞᱤᱴ ᱞᱮᱱᱠᱷᱟᱱ ᱜᱮ, ᱢᱚᱱᱤᱴᱟᱭᱡᱮᱥᱚᱱ ᱚᱱ ᱞᱮᱠᱷᱟᱱ ᱜᱮ ᱛᱚ ᱢᱤᱫᱴᱟᱝ ᱟᱹᱰᱤ ᱫᱤᱱᱟᱜ ᱢᱤᱫᱴᱟᱝ ᱪᱮᱫ ᱞᱟᱹᱭᱟ ᱠᱚ ᱥᱚᱯᱷᱚᱞᱚᱛᱟ, ᱟᱹᱰᱤ ᱨᱟᱹᱥᱠᱟᱹ ᱵᱩᱡᱷᱟᱹᱜᱼᱟ᱾ ᱟᱨ ᱱᱚᱝᱠᱟ ᱜᱮ ᱠᱩᱨᱩᱢᱩᱴᱩᱭ ᱛᱟᱵᱚᱱ ᱢᱮ, ᱟᱨ ᱵᱷᱤᱰᱤᱭᱳ ᱦᱚᱸ ᱰᱟᱞᱟᱣ ᱤᱫᱤᱭ ᱢᱮ, ᱟᱨ ᱞᱟᱭᱤᱵᱷ ᱦᱚᱸ ᱦᱤᱡᱩᱜ ᱢᱮ᱾ ᱤᱧᱟᱹᱜ ᱫᱚ ᱥᱚᱨᱴ ᱨᱮᱭᱟᱜ ᱫᱚ ᱦᱩᱭ ᱟᱠᱟᱱᱟ, ᱞᱚᱝ ᱨᱮᱭᱟᱜ ᱦᱚᱸᱧ, ᱵᱟᱱᱟᱨ ᱢᱤᱫ ᱫᱷᱟᱣ ᱛᱮ ᱥᱚᱨᱴ ᱯᱞᱟᱥ ᱞᱚᱝ ᱵᱟᱱᱟᱨᱤᱧ ᱜᱚᱦᱚᱲ ᱮᱫᱟ, ᱚᱱᱟ ᱦᱚᱛᱮᱡ ᱛᱮ ᱠᱟᱹᱴᱤᱡ ᱫᱮᱨᱤᱜ ᱛᱤᱧᱟ᱾ ᱟᱨ ᱚᱱᱟ ᱦᱚᱸ ᱵᱟᱹᱲᱛᱤ ᱴᱟᱭᱤᱢ ᱫᱚ ᱦᱟᱸᱜ ᱵᱟᱹᱱᱩᱜᱼᱟ, ᱟᱨ ᱞᱚᱝ ᱨᱮᱭᱟᱜ 200 ᱜᱷᱚᱱᱴᱟ ᱞᱮᱠᱟ ᱢᱮᱱᱟᱜᱼᱟ ᱦᱟᱸᱜ ᱠᱷᱟᱡ᱾ ᱚᱱᱟ ᱫᱚ ᱟᱹᱰᱤ ᱞᱚᱜᱚᱱ ᱫᱷᱟᱨᱟ ᱜᱤᱧ ᱯᱩᱨᱟᱹᱣᱟ, ᱟᱥᱟ ᱠᱚᱨᱟ ᱡᱟᱭ᱾ ᱱᱤᱭᱟᱹ ᱪᱟᱸᱫᱚ ᱵᱷᱤᱛᱤᱨ ᱨᱮᱜᱮ ᱦᱟᱸᱜ, ᱟᱨ ᱠᱟᱹᱢᱤ ᱠᱚᱦᱚᱸ ᱟᱹᱰᱤ ᱜᱟᱱ ᱜᱮ ᱵᱟᱹᱲᱛᱤ ᱤᱫᱤᱭᱮᱱᱟ ᱥᱮ, ᱚᱱᱟ ᱦᱚᱛᱮᱡ ᱛᱮᱜᱮ ᱠᱟᱹᱴᱤᱡ ᱜᱚᱱᱰᱚᱜᱳᱞ ᱟᱠᱟᱱᱟ᱾ ᱵᱟᱝᱠᱷᱟᱱ ᱫᱚ ᱤᱱᱟᱹ ᱥᱚᱢᱚᱭ ᱟᱹᱰᱤ ᱵᱟᱫᱟᱢ ᱯᱷᱟᱫᱟᱢ ᱠᱚᱨᱮᱱᱟᱜ ᱠᱟᱹᱢᱤ ᱠᱚ ᱦᱩᱭᱩᱜ ᱠᱟᱱ ᱛᱟᱞᱮ ᱛᱟᱦᱮᱸᱫ, ᱟᱨ ᱵᱷᱤᱰᱤᱭᱳ ᱠᱚᱦᱚᱸ ᱥᱮᱭ ᱵᱟᱹᱧ ᱵᱮᱱᱟᱣ ᱫᱟᱲᱮᱭᱟᱫᱟ᱾ ᱟᱫᱚ ᱱᱤᱭᱟᱹ ᱥᱚᱢᱚᱭ ᱦᱚᱸᱜᱼᱚᱭ, ᱢᱟᱱᱮ ᱠᱟᱹᱢᱤ ᱠᱚᱦᱚᱸ ᱪᱟᱵᱟᱭᱮᱱ ᱠᱷᱟᱱ ᱚᱱᱠᱟ ᱡᱟᱹᱯᱩᱫ ᱦᱤᱡᱩᱜ ᱠᱟᱱᱟ, ᱱᱚᱣᱟ ᱛᱟᱞᱟ ᱠᱷᱚᱱᱟᱜ ᱜᱮ ᱟᱨᱦᱚᱸ ᱵᱮᱱᱟᱣ ᱦᱩᱭᱩᱜᱼᱟ᱾ ᱟᱨ ᱞᱟᱭᱤᱵᱷ ᱠᱚᱨᱮ ᱢᱟ ᱩᱱ ᱥᱚᱢᱚᱭ ᱥᱚᱢᱚᱭ ᱜᱮ ᱵᱟᱹᱧ ᱮᱢ ᱫᱟᱲᱮᱭᱟᱜ ᱛᱟᱦᱮᱸᱫ, ᱥᱚᱨᱴ ᱵᱷᱤᱰᱤᱭᱳ ᱦᱚᱸ ᱵᱟᱹᱧ ᱮᱢ ᱫᱟᱲᱮᱭᱟᱫᱟ, ᱞᱚᱝ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ᱾ ᱟᱫᱚ ᱱᱤᱛᱚᱜ ᱫᱚ ᱫᱟᱫᱟ ᱥᱚᱨᱴ ᱟᱨ ᱞᱚᱝ ᱫᱚ ᱟᱞᱟᱫᱟ ᱜᱮᱭᱟ, ᱦᱮᱸ, ᱚᱱᱟ ᱫᱚ ᱵᱷᱮᱜᱟᱨ ᱵᱷᱮᱜᱟᱨ ᱜᱮᱭᱟ᱾ ᱟᱫᱚ ᱤᱧᱟᱹᱜ ᱫᱚ ᱞᱚᱝ ᱵᱷᱤᱰᱤᱭᱳ ᱦᱚᱸ ᱢᱮᱱᱟᱜᱼᱟ ᱟᱨ ᱥᱚᱨᱴ ᱵᱷᱤᱰᱤᱭᱳ ᱦᱚᱸ ᱢᱮᱱᱟᱜᱼᱟ, ᱚᱱᱟ ᱦᱚᱛᱮᱡ ᱛᱮ ᱠᱟᱹᱴᱤᱡ ᱤᱧᱟᱹᱜ ᱫᱚ ᱵᱤᱞᱚᱢᱚᱜᱼᱟ᱾ ᱥᱚᱨᱴ ᱨᱮᱢᱟ ᱦᱟᱱᱮ ᱢᱤᱫᱴᱟᱝ ᱵᱷᱤᱰᱤᱭᱳ ᱡᱟᱦᱟᱸ ᱵᱷᱟᱭᱨᱟᱞ ᱞᱮᱱ ᱛᱟᱹᱞᱤᱧᱟ, 5 ᱞᱟᱠᱷ ᱠᱨᱚᱥ ᱞᱮᱫᱟᱭ, ᱚᱱᱟ ᱵᱷᱤᱰᱤᱭᱳ ᱠᱚᱫᱚ ᱴᱷᱤᱠ ᱜᱮ ᱪᱟᱞᱟᱣ ᱞᱮᱱᱟ, 5 ᱞᱟᱠᱷ ᱢᱤᱫᱴᱟᱝ ᱮ ᱠᱨᱚᱥ ᱞᱮᱫᱟᱭ, ᱟᱨ ᱫᱚᱦᱲᱟ ᱛᱮ 1 ᱞᱟᱠᱷ ᱮ ᱛᱤᱭᱳᱜ ᱞᱮᱫᱟ, ᱛᱟᱨᱯᱚᱨ ᱚᱱᱟ ᱛᱟᱭᱱᱚᱢ 60,000, 70,000, 40,000, ᱱᱤᱝᱠᱟᱹ ᱠᱚᱫᱚ ᱦᱟᱢᱮᱥᱟ ᱥᱚᱨᱴ ᱵᱷᱤᱰᱤᱭᱳ ᱠᱚᱫᱚ ᱪᱟᱞᱟᱣ ᱠᱟᱱᱟ᱾ ᱟᱫᱚ ᱤᱧ ᱢᱟ ᱵᱟᱱᱟᱨ ᱜᱮ ᱦᱟᱸᱜ ᱤᱧ ᱫᱚᱦᱚ ᱠᱟᱫᱟ, ᱚᱱᱟ ᱦᱚᱛᱮᱡ ᱛᱮ ᱤᱧᱟᱹᱜ ᱫᱚ ᱠᱟᱹᱴᱤᱡ ᱵᱤᱞᱚᱢᱚᱜᱼᱟ᱾ ᱵᱟᱝ, ᱱᱤᱭᱟᱹ 2-3 ᱢᱟᱭᱱᱮ ᱵᱷᱤᱛᱤᱨ ᱨᱮᱜᱮ ᱟᱥᱟ ᱠᱚᱨᱟ ᱡᱟᱭ ᱤᱧ ᱯᱩᱨᱚᱱᱟ᱾ ᱟᱫᱚ ᱥᱚᱢᱚᱭ, ᱱᱚᱣᱟ ᱠᱚᱫᱚ ᱦᱩᱭᱩᱜ ᱠᱟᱱᱟ ᱥᱚᱢᱚᱭ ᱴᱷᱮᱱ ᱜᱮ, ᱪᱮᱫ ᱞᱮᱠᱟ ᱥᱚᱢᱚᱭᱮᱢ ᱮᱢᱟ, ᱚᱱᱮ ᱚᱱᱠᱟ ᱜᱮ᱾ ᱟᱨ ᱱᱚᱣᱟ ᱤᱫᱤ ᱠᱟᱛᱮ ᱦᱚᱸ ᱢᱤᱫᱴᱟᱝ ᱵᱮᱥ ᱫᱷᱟᱨᱟ ᱡᱩᱫᱤᱢ ᱵᱮᱱᱟᱣᱟ, ᱧᱮᱞ ᱢᱮ ᱠᱚᱢ ᱵᱷᱤᱭᱩᱡᱽ ᱠᱚᱫᱚ ᱪᱟᱞᱟᱜ ᱜᱮᱭᱟ ᱴᱷᱤᱠ ᱴᱷᱟᱠ ᱜᱮ᱾ ᱟᱫᱚ ᱤᱧ ᱢᱟ ᱚᱱᱠᱟ ᱥᱚᱢᱚᱭ ᱜᱮ ᱵᱟᱹᱞᱤᱧ ᱧᱟᱢ ᱫᱟᱲᱮ ᱠᱟᱣᱫᱟ, ᱱᱩᱱᱟᱹᱜ ᱠᱟᱹᱢᱤ ᱠᱚ ᱪᱟᱯ ᱛᱟᱦᱮᱸ ᱠᱟᱱᱟ, ᱥᱚᱢᱚᱭ ᱜᱮ ᱵᱟᱹᱞᱤᱧ ᱧᱟᱢ ᱫᱟᱲᱮ ᱠᱟᱣᱫᱟ᱾ ᱞᱟᱦᱟ ᱡᱮᱢᱚᱱ ᱵᱟᱱᱟ ᱦᱚᱲ ᱛᱮ ᱵᱷᱤᱰᱤᱭᱳ ᱞᱤᱧ ᱵᱮᱱᱟᱣᱮᱫ ᱛᱟᱦᱮᱸᱫ, ᱴᱷᱤᱠ ᱴᱷᱟᱠ ᱵᱷᱤᱭᱩᱡᱽ ᱪᱟᱞᱟᱜ ᱠᱟᱱ ᱛᱟᱦᱮᱸᱫ, ᱟᱨ ᱱᱤᱛᱚᱜ ᱢᱟ ᱚᱱᱠᱟ ᱵᱟᱭ ᱦᱩᱭᱩᱜ ᱠᱟᱱᱟ᱾ ᱟᱨ ᱥᱚᱢᱚᱭ ᱠᱚᱨᱮᱱᱟᱜ ᱦᱚᱸ ᱟᱹᱰᱤ ᱜᱟᱱ ᱥᱚᱝᱥᱟᱨ ᱨᱮᱭᱟᱜ ᱪᱟᱯ, ᱛᱟᱨᱯᱚᱨ ᱦᱩᱭᱩᱜ ᱠᱟᱱᱟ ᱥᱚᱝᱥᱟᱨ ᱨᱮᱭᱟᱜ ᱠᱟᱹᱢᱤ ᱠᱟᱡᱽ ᱠᱚ, ᱵᱟᱹᱫᱽ ᱵᱟᱹᱭᱦᱟᱹᱲ ᱨᱮᱱᱟᱜ ᱠᱟᱹᱢᱤ ᱠᱟᱡᱽ, ᱵᱟᱹᱫᱽ ᱵᱟᱹᱭᱦᱟᱹᱲ ᱨᱮᱱᱟᱜ ᱠᱟᱹᱢᱤ ᱠᱚ᱾ ᱤᱧᱟᱹᱜ ᱵᱷᱤᱰᱤᱭᱳ ᱵᱟᱠᱚ ᱧᱮᱞ ᱫᱟ ᱪᱮᱫ? ᱟᱢ SEO ᱠᱚᱨᱟᱣ ᱢᱮ ᱵᱮᱥ ᱫᱷᱟᱨᱟ᱾ ᱪᱮᱫᱟᱜ ᱵᱟᱠᱚ ᱧᱮᱞᱟ? ᱨᱤᱠᱚᱢᱮᱱᱰᱮᱥᱚᱱ ᱴᱷᱤᱠ ᱴᱷᱟᱠ ᱡᱩᱫᱤ ᱛᱟᱦᱮᱱᱟ, ᱟᱨ ᱧᱮᱞᱟᱠᱚ, ᱟᱠᱚ ᱛᱮᱜᱮ ᱠᱚ ᱧᱮᱞᱟᱠᱚ, ᱟᱠᱚ ᱛᱮᱜᱮ ᱠᱚ ᱧᱮᱞᱟᱠᱚ᱾ ᱪᱮᱫ ᱞᱮᱠᱟ ᱠᱚ ᱧᱮᱞᱟᱠᱚ? ᱯᱟᱨᱯᱷᱚᱨᱢᱮᱱᱥ, ᱵᱷᱤᱰᱤᱭᱳ ᱨᱮᱱᱟᱜ ᱡᱩᱫᱤ ᱯᱟᱨᱯᱷᱚᱨᱢᱮᱱᱥ ᱴᱷᱤᱠ ᱴᱷᱟᱠ ᱛᱟᱦᱮᱱᱟ, ᱟᱨ ᱪᱮᱫ ᱠᱚ ᱞᱟᱹᱭᱟᱠᱚ, ᱵᱷᱤᱰᱤᱭᱳ ᱠᱳᱣᱟᱞᱤᱴᱤ ᱫᱚ ᱡᱟᱦᱟᱸ ᱞᱮᱠᱟ ᱜᱮ ᱛᱟᱦᱮᱸ ᱦᱚᱪᱚᱱᱤᱡ, ᱯᱟᱨᱯᱷᱚᱨᱢᱮᱱᱥ ᱡᱩᱫᱤ ᱚᱱᱟ ᱮᱠᱴᱤᱝ ᱡᱟᱦᱟᱸ ᱠᱚ ᱢᱮᱛᱟᱜ ᱠᱟᱱᱟ, ᱮᱠᱴᱤᱝ ᱡᱩᱫᱤ ᱴᱷᱤᱠ ᱴᱷᱟᱠ ᱛᱟᱦᱮᱱᱟ, ᱚᱴᱳᱢᱮᱴᱤᱠᱞᱤ ᱤᱭᱩᱴᱩᱵᱽ ᱮᱞᱜᱳᱨᱤᱫᱟᱢ ᱟᱡ ᱛᱮᱜᱮ ᱪᱷᱩᱲᱭᱟᱹᱣᱟᱭ, ᱦᱚᱲ ᱴᱷᱮᱱᱮ ᱪᱷᱩᱲᱭᱟᱹᱣᱟᱭ᱾ ᱟᱨ ᱱᱚᱣᱟ ᱫᱤᱥᱟᱹ ᱫᱚᱦᱚᱭ ᱢᱮ, ᱠᱞᱤᱠ ᱛᱷᱨᱩ ᱨᱮᱴ ᱛᱤᱱᱟᱹᱜ ᱠᱟᱛᱮ ᱪᱟᱞᱟᱜ ᱠᱟᱱᱟ, ᱤᱢᱯᱨᱮᱥᱚᱱ ᱛᱤᱱᱟᱹᱜ ᱨᱮ ᱪᱟᱞᱟᱜ ᱠᱟᱱᱟ, ᱟᱢ ᱚᱱᱟ ᱧᱮᱞ ᱢᱮ, ᱴᱷᱤᱠ ᱪᱟᱞᱟᱜᱼᱟ᱾ ᱵᱤ ᱥᱴᱟᱨ ᱚᱯᱷᱤᱥᱤᱭᱟᱞ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ, ᱵᱤ ᱥᱴᱟᱨ ᱚᱯᱷᱤᱥᱤᱭᱟᱞ 143? ᱟᱹᱰᱤ ᱱᱟᱯᱟᱭ, ᱟᱹᱰᱤ ᱥᱚᱨᱴ ᱛᱮ ᱧᱩᱛᱩᱢ ᱠᱟᱱᱟ, ᱵᱤ ᱥᱴᱟᱨ ᱚᱯᱷᱤᱥᱤᱭᱟᱞ, ᱮᱠᱫᱚᱢ ᱡᱟᱦᱟᱸᱭ ᱜᱮ ᱩᱭᱦᱟᱹᱨ ᱫᱚᱦᱚ ᱫᱟᱲᱮᱭᱟᱜᱼᱟᱭ᱾ ᱤᱢᱯᱨᱮᱥᱚᱱ ᱧᱮᱞ ᱢᱮ, ᱚᱸᱰᱮ ᱜᱮ ᱡᱷᱚᱛᱚ ᱠᱤᱪᱷᱩ ᱧᱮᱞᱚᱜᱚᱜᱼᱟ᱾ YT studio ᱨᱮᱜᱮ ᱵᱚᱞᱚ ᱞᱮᱱᱠᱷᱟᱱ ᱚᱠᱟᱴᱟᱜ ᱵᱷᱟᱜᱮ ᱯᱟᱨᱯᱷᱚᱨᱢᱮᱱᱥ ᱦᱩᱭ ᱠᱟᱱᱟ, ᱚᱱᱟ ᱨᱮᱱᱟᱜ ᱤᱢᱯᱨᱮᱥᱚᱱ ᱧᱮᱞ ᱢᱮ, ᱪᱮᱫ ᱞᱮᱠᱟ ᱪᱟᱞᱟᱣ ᱠᱟᱱᱟ᱾ ᱟᱨ ᱚᱸᱰᱮ ᱠᱷᱚᱱᱟᱜ ᱜᱮ ᱡᱷᱚᱛᱚ ᱠᱤᱪᱷᱩ ᱵᱟᱲᱟᱭ ᱧᱟᱢᱚᱜᱼᱟ, ᱠᱟᱹᱴᱤᱡ ᱪᱩᱞᱩᱝ ᱵᱚᱦᱚᱜ ᱠᱷᱟᱴᱟᱣ ᱠᱟᱛᱮ ᱧᱮᱞ ᱞᱮᱠᱷᱟᱱ᱾ ᱤᱧ ᱦᱚᱸ ᱤᱧ ᱢᱚᱛᱚ ᱛᱮ ᱵᱷᱤᱰᱤᱭᱳ ᱵᱮᱱᱟᱣ ᱵᱟᱲᱟᱭᱟ᱾ ᱦᱮᱸ, ᱱᱚᱝᱠᱟ ᱢᱟ ᱠᱟᱱ ᱜᱮᱭᱟ, ᱢᱟᱱᱮ ᱥᱚᱢᱚᱭ ᱵᱤᱥᱮᱥ ᱫᱚ ᱱᱚᱝᱠᱟ ᱜᱮ ᱦᱩᱭᱩᱜᱼᱟ᱾ हम ठीक है, आप कैसे हैं? बी स्टार ऑफिशियल, हम भी ठीक हूँ और इधर तो सुबह से बारिश हो रहा है। ᱪᱮᱫ ᱠᱚ ᱞᱟᱹᱭᱟ ᱠᱚ, बारिश हो रहा है। ᱥᱮᱛᱟᱜ ᱠᱷᱚᱱᱟᱜ ᱜᱮ ᱫᱟᱜ ᱮᱫᱟᱭ, ᱡᱟᱹᱯᱩᱫ ᱞᱮᱠᱟ ᱦᱮᱡ ᱟᱠᱟᱱᱟ ᱵᱮᱥ ᱦᱚᱞᱟ ᱠᱷᱚᱱᱟᱜ ᱜᱮ᱾ ᱛᱮᱦᱮᱧ ᱢᱟ ᱯᱩᱨᱟᱹ ᱯᱷᱟᱥᱴ ᱥᱮᱛᱟᱜ ᱠᱷᱚᱱᱟᱜ ᱜᱮ, ᱮᱠᱫᱚᱢ ᱟᱹᱰᱤ ᱯᱷᱟᱥᱴ ᱥᱮᱛᱟᱜ ᱠᱷᱚᱱᱟᱜ ᱜᱮ᱾ ᱟᱫᱚ ᱟᱵᱚ ᱢᱟ ᱟᱹᱰᱤ ᱵᱟᱹᱲᱛᱤ ᱦᱚᱲᱤᱧ ᱧᱮᱞ ᱠᱟᱜ ᱠᱚᱣᱟ, ᱟᱵᱚ ᱠᱚᱣᱟᱜ ᱢᱟ ᱠᱚᱛᱚ ᱜᱩᱞᱳ ᱪᱮᱱᱮᱞ ᱨᱮ ᱢᱮᱱᱟᱜ ᱠᱚᱣᱟ ᱟᱹᱰᱤ ᱜᱟᱱ ᱜᱮ, ᱢᱟᱱᱮ ᱵᱮᱠᱛᱤᱜᱚᱛᱚ ᱛᱮ ᱵᱷᱤᱰᱤᱭᱳ, ᱢᱟᱱᱮ ᱟᱢᱜᱮ ᱠᱮᱢᱨᱟ ᱥᱟᱵ ᱢᱮ, ᱟᱢᱜᱮ ᱠᱮᱢᱨᱟ ᱤᱭᱟᱹᱭ ᱢᱮ, ᱢᱟᱱᱮ ᱠᱮᱢᱨᱟᱢᱮᱱ ᱢᱟ ᱵᱟᱠᱚ ᱛᱟᱦᱮᱱ ᱜᱮᱭᱟ ᱠᱚ, ᱜᱚᱲᱚ ᱜᱚᱯᱲᱚ ᱦᱚᱸ ᱵᱟᱠᱚ ᱛᱟᱦᱮᱱ ᱜᱮᱭᱟ᱾ ᱱᱚᱝᱠᱟ ᱠᱟᱱᱟ᱾ ᱮᱱᱛᱮ ᱨᱮᱦᱚᱸ ᱱᱩᱱᱟᱹᱜ ᱴᱟ ᱵᱚ ᱜᱚᱦᱚᱲ ᱟᱹᱜᱩ ᱫᱟᱲᱮ ᱠᱟᱣᱫᱟ, ᱟᱹᱰᱤ ᱵᱮᱥ᱾ ᱟᱨᱦᱚᱸ ᱪᱟᱞᱟᱣ ᱤᱫᱤᱜ ᱜᱮᱭᱟ᱾ ᱟᱪᱪᱷᱟ, ᱵᱤ ᱥᱴᱟᱨ ᱚᱯᱷᱤᱥᱤᱭᱟᱞ, ᱡᱚᱢ ᱵᱟᱲᱟ ᱠᱚᱫᱚ ᱦᱩᱭᱱᱟ ᱥᱮ ᱵᱟᱝ? ᱢᱚᱡᱽ ᱜᱮ ᱵᱮᱱᱟᱣ ᱥᱟᱱᱟᱧ ᱠᱟᱱᱟ, ᱠᱤᱱᱛᱩ ᱵᱷᱤᱰᱤᱭᱳ ᱥᱩᱴ ᱦᱚᱲ ᱵᱟᱹᱱᱩᱜ ᱠᱚᱣᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱹᱞᱤᱧᱟᱜ ᱠᱷᱮᱛᱨᱚ ᱦᱚᱸ ᱚᱱᱟ ᱜᱮ ᱦᱩᱭ ᱠᱟᱱᱟ᱾ ᱫᱟᱫᱟ, ᱞᱟᱭᱤᱠ ᱠᱤᱫᱟᱹᱧ᱾ ᱟᱪᱪᱷᱟ, ᱟᱹᱰᱤ ᱟᱹᱰᱤ ᱥᱟᱨᱦᱟᱣ ᱞᱟᱭᱤᱠ ᱞᱟᱹᱜᱤᱫ ᱛᱮ᱾ ᱟᱨ ᱵᱷᱤᱰᱤᱭᱳ ᱤᱱᱠᱟᱹ ᱜᱮ ᱵᱮᱱᱟᱣ ᱛᱟᱵᱚᱱ ᱢᱮ᱾ ᱥᱩᱴ ᱢᱟᱱᱮ ᱠᱮᱢᱨᱟ ᱡᱟᱦᱟᱸᱭ ᱥᱟᱵ ᱦᱚᱲ ᱡᱩᱫᱤ ᱠᱚ ᱛᱟᱦᱮᱸ ᱠᱚᱜᱼᱟ ᱥᱮ, ᱟᱹᱰᱤ ᱵᱮᱥ ᱠᱚᱜᱼᱟ ᱡᱷᱚᱛᱚ ᱦᱚᱲᱟᱜ ᱠᱷᱮᱛᱨᱚ ᱜᱮ᱾ ᱟᱹᱞᱤᱧᱟᱜ ᱠᱷᱮᱛᱨᱚ ᱨᱮᱦᱚᱸ ᱥᱮᱢ ᱚᱱᱟ ᱜᱮ ᱦᱩᱭᱩᱜ ᱠᱟᱱᱟ, ᱢᱟᱱᱮ ᱠᱮᱢᱨᱟᱢ ᱚᱱ ᱦᱚᱴᱚ ᱠᱟᱜ ᱠᱟᱱᱟ, ᱯᱷᱤᱨ ᱦᱟᱱᱟ ᱫᱷᱟᱨᱮᱢ ᱪᱟᱞᱟᱜ ᱠᱟᱱᱛᱮᱢ᱾ ᱵᱤ ᱥᱴᱟᱨ, ᱠᱷᱟᱱᱟ ᱟᱵᱷᱤ ᱱᱟᱦᱤ ᱠᱷᱟᱭ ᱦᱮ᱾ ᱟᱪᱪᱷᱟ, ᱟᱹᱣᱨᱤ ᱡᱚᱢᱟᱢ? ᱤᱧ ᱢᱟ ᱡᱚᱢ ᱠᱟᱛᱮ ᱜᱤᱧ ᱩᱰᱩᱠ ᱦᱮᱡ ᱟᱠᱟᱱᱟ ᱦᱟᱸᱜ᱾ ᱟᱨ ᱮᱠᱞᱟ ᱛᱮ ᱵᱮᱱᱟᱣ ᱫᱚ ᱟᱹᱰᱤ ᱜᱮ ᱢᱩᱥᱠᱤᱞ ᱫᱚ ᱢᱩᱥᱠᱤᱞ ᱜᱮᱭᱟ, ᱢᱟᱱᱮ ᱟᱹᱰᱤ ᱛᱮᱫ ᱜᱮ ᱢᱩᱥᱠᱤᱞᱟ, ᱢᱟᱱᱮ ᱩᱱᱟᱹᱜ, ᱪᱮᱫ ᱠᱚ ᱞᱟᱹᱭᱟ ᱠᱚ, ᱩᱱᱟᱹᱜ ᱥᱳ ᱥᱟᱺᱦᱤᱡ ᱵᱟᱭ ᱧᱮᱞᱚᱜᱼᱟ᱾ ᱟᱨ ᱡᱟᱦᱟᱸᱭ ᱠᱚ ᱯᱚᱯᱩᱞᱟᱨ ᱟᱠᱟᱱ ᱛᱟᱠᱚᱣᱟ ᱵᱷᱤᱰᱤᱭᱳ ᱠᱚ, ᱥᱚᱨᱴ ᱵᱷᱤᱰᱤᱭᱳ, ᱞᱚᱝ ᱵᱷᱤᱰᱤᱭᱳ, ᱩᱱᱠᱩ ᱫᱚ ᱟᱞᱟᱜᱽ ᱵᱷᱟᱵᱽᱛᱮ ᱠᱮᱢᱨᱟ ᱠᱚ ᱛᱟᱦᱮᱱ ᱛᱟᱠᱚᱣᱟ, ᱟᱞᱟᱜᱽ ᱵᱷᱟᱵᱽᱛᱮ ᱠᱮᱢᱨᱟᱢᱮᱱ ᱠᱚ ᱛᱟᱦᱮᱱ ᱛᱟᱠᱚᱣᱟ᱾ ᱟᱨ ᱚᱱᱟ ᱞᱟᱹᱜᱤᱫ ᱛᱮ ᱟᱹᱰᱤ ᱥᱚᱢᱚᱭ ᱠᱚ ᱮᱢ ᱠᱟᱫᱟ᱾ ᱟᱵᱚ ᱢᱟ ᱚᱱᱠᱟ ᱫᱚ ᱵᱟᱝ ᱠᱟᱱᱟ ᱥᱮ, ᱟᱵᱚ ᱫᱚ ᱦᱩᱭᱩᱜ ᱠᱟᱱᱟ, ᱪᱮᱫ ᱠᱚ ᱞᱟᱹᱭᱟ ᱠᱚ, ᱟᱵᱚ ᱫᱚ ᱠᱟᱹᱢᱤ ᱛᱩᱞᱩᱡ ᱜᱮ᱾ ᱤᱧ ᱢᱟ ᱫᱮᱵᱤᱠᱟ ᱥᱚᱨᱮᱱ, কি কাজ করছো দাদা ভাই? বৌদি কোথায় আছে, কেমন আছে? এখন কাজ ফাজ কিছু হচ্ছে নি। আজ সকাল থেকে বৃষ্টি চলছে, খুব সকাল থেকে, ভোর 4টা 5টা থেকে বৃষ্টি চলছে। আর এই বৃষ্টির ভেজা তো কোনো কাজ করা যাবে নি। এখন বসেই আছি। আর বৌদি ভালোই আছে, ঘরের কাজ বাজ করছে, এখন রান্না বান্না কাজ করছে। বি স্টার, इधर भी पूरा बारिश हो रहा है। अच्छा बी स्टार, मैंने भी लाइक कर दिया है। Thank you ভাই বি স্টার, লাইক करने के लिए। আমাদের এদিকে প্রচুর বৃষ্টি হচ্ছে, দেবিকা সোরেন। আমাদের এদিকেও সকাল থেকে খুব ভালো বৃষ্টি হচ্ছে, মানে কাল থেকে হচ্ছে, কালকে এরকম ছিল না। আজ সকালে খুব জোর হয়েছিল, তারপর একটু হালকা হালকা করে এখন হচ্ছে। আমি ভাবলাম তাহলে একটু লাইভ করি। এখানটায় খুব ভালো ওয়েদার, এখানটায় একটু আজকের দিনে ধরেছে, না হলে কোনোদিন আমাদের বাড়ির সামনে কোনোদিনও ধরেনি। ᱫᱟᱫᱟ, ᱛᱤᱱᱟᱹᱜ ᱮᱢ ᱯᱟᱲᱦᱟᱣ ᱟᱠᱟᱱᱟ? ᱱᱚᱣᱟ ᱫᱚ ᱟᱹᱰᱤ ᱞᱟᱡᱟᱣ ᱨᱮᱭᱟᱜ ᱠᱟᱛᱷᱟ ᱠᱟᱱᱟ᱾ ᱟᱪᱪᱷᱟ, ᱤᱧ ᱪᱮᱫ ᱞᱮᱠᱟ ᱧᱮᱞᱚᱜ ᱠᱟᱱᱟ? ᱟᱹᱰᱤ ᱜᱟᱱ ᱯᱟᱲᱦᱟᱣᱤᱡ ᱞᱮᱠᱟ ᱧᱮᱞᱚᱜ ᱠᱟᱱᱟ ᱥᱮ ᱵᱟᱝ ᱯᱟᱲᱦᱟᱣᱤᱡ ᱞᱮᱠᱟ ᱧᱮᱞᱚᱜ ᱠᱟᱱᱟ? ᱯᱷᱟᱥᱴᱮ ᱢᱟᱲᱟᱝ ᱚᱱᱟ ᱞᱟᱹᱭ ᱢᱮ ᱢᱟ, ᱢᱟᱱᱰᱤ ᱫᱤ ᱚᱯᱷᱤᱥᱤᱭᱟᱞ᱾ ᱞᱟᱹᱭ ᱫᱩᱧ ᱞᱟᱹᱭᱟ ᱦᱟᱸᱜ, ᱟᱢ ᱯᱟᱹᱭᱞᱟᱹ ᱞᱟᱹᱭ ᱛᱟᱵᱚᱱ ᱢᱮ, ᱪᱮᱫ ᱞᱮᱠᱟᱧ ᱧᱮᱞᱚᱜ ᱠᱟᱱᱟ? ᱦᱮᱸ, ᱢᱟᱱᱰᱤ ᱫᱤ ᱚᱯᱷᱤᱥᱤᱭᱟᱞ᱾ ᱟᱪᱪᱷᱟ, ᱤᱧ ᱯᱟᱲᱦᱟᱣᱤᱡ ᱞᱮᱠᱟᱧ ᱧᱮᱞᱚᱜ ᱠᱟᱱᱟ ᱥᱮ ᱵᱟᱝ ᱯᱟᱲᱦᱟᱣᱤᱡ ᱞᱮᱠᱟᱧ ᱧᱮᱞᱚᱜ ᱠᱟᱱᱟ? ᱢᱟᱱᱰᱤ ᱫᱤ ᱚᱯᱷᱤᱥᱤᱭᱟᱞ, ᱞᱟᱹᱭ ᱛᱟᱵᱚᱱ ᱢᱮ ᱢᱟ, ᱛᱟᱨᱯᱚᱨ ᱤᱧ ᱫᱩᱧ ᱞᱟᱹᱭ ᱜᱮᱭᱟ ᱦᱟᱸᱜ᱾ ᱯᱟᱲᱦᱟᱣᱤᱡ ᱞᱮᱠᱟ᱾ ᱟᱪᱪᱷᱟ, ᱯᱟᱲᱦᱟᱣᱤᱡ ᱞᱮᱠᱟ ᱠᱷᱟᱱ ᱫᱚ ᱛᱤᱱᱟᱹᱜ ᱜᱟᱱ, ᱢᱟᱱᱮ ᱛᱤᱱᱟᱹᱜ ᱜᱟᱱᱤᱧ ᱯᱟᱲᱦᱟᱣ ᱟᱠᱟᱱ ᱞᱮᱠᱟ ᱜᱮ ᱢᱤᱫᱴᱟᱝ, ᱱᱚᱣᱟ ᱫᱚ ᱟᱭᱰᱤᱭᱟ ᱞᱟᱜᱟᱣ, ᱮᱴᱟᱜ ᱠᱤᱪᱷᱩ ᱫᱚ ᱵᱟᱝ, ᱠᱷᱟᱨᱟᱯ ᱟᱞᱚᱢ ᱢᱚᱱᱮᱭᱟ, ᱟᱭᱰᱤᱭᱟ ᱞᱟᱜᱟᱣ, ᱢᱤᱫᱴᱟᱝ ᱟᱭᱰᱤᱭᱟ᱾ ᱛᱟᱨᱯᱚᱨ ᱤᱧ ᱞᱟᱹᱭᱫᱟ᱾ দেবিকা সোরেন, খাওয়া দাওয়া হলো না? এখনো হয়নি। রান্না বান্না হয়েছে না হয়নি বলো। ᱢᱟᱱᱰᱤ ᱫᱤ ᱚᱯᱷᱤᱥᱤᱭᱟᱞ, ᱢᱟ ᱠᱚᱢᱮᱱᱴ ᱢᱮ᱾ ᱢᱟᱱᱮ ᱢᱤᱫᱴᱟᱝ ᱟᱭᱰᱤᱭᱟ ᱞᱟᱜᱟᱣ ᱢᱮ, ᱛᱤᱱᱟᱹᱜ ᱜᱟᱱ, ᱢᱟᱱᱮ ᱟᱢ ᱪᱤᱠᱟ ᱛᱤᱱᱟᱹᱜ ᱜᱟᱱ ᱟᱭᱰᱤᱭᱟ ᱢᱤᱫᱴᱟᱝ ᱞᱟᱜᱟᱣ ᱢᱮ, ᱛᱟᱨᱯᱚᱨ ᱞᱟᱹᱭᱟᱹᱧ᱾ ᱫᱟᱫᱟ, ᱟᱢᱜᱮ ᱞᱟᱹᱭ ᱢᱮ᱾ ᱟᱫᱚ ᱪᱮᱫ ᱤᱧ ᱞᱟᱹᱭᱟ, ᱢᱟᱱᱮ ᱥᱟᱹᱨᱤ ᱠᱟᱛᱷᱟ ᱢᱮᱱᱛᱮ ᱯᱟᱲᱦᱟᱣ ᱠᱚᱫᱚ ᱡᱟᱭᱦᱳᱠ ᱢᱤᱫᱴᱟᱝ ᱵᱟᱲᱟᱭ ᱡᱚᱝ ᱞᱮᱠᱟ ᱫᱚ ᱦᱟᱸᱜ ᱵᱟᱲᱟᱭ ᱢᱮᱱᱟᱜᱼᱟ᱾ ᱟᱫᱚ ᱦᱟᱸᱜ ᱢᱤᱫ ᱫᱤᱱᱤᱧ ᱞᱟᱹᱭ ᱛᱟᱵᱚᱱᱟ᱾ ᱪᱮᱛᱟᱱ, 12 ᱪᱮᱛᱟᱱ, ᱴᱷᱤᱠ ᱜᱮᱭᱟ, ᱟᱭᱰᱤᱭᱟ ᱫᱚ ᱴᱷᱤᱠ ᱜᱮᱛᱟᱢᱟ, 12 ᱪᱮᱛᱟᱱ ᱴᱷᱤᱠ ᱜᱮᱭᱟ᱾ ᱵᱮᱥ ᱟᱭᱰᱤᱭᱟ ᱠᱟᱛᱮ ᱜᱮᱢ ᱞᱟᱹᱭ ᱠᱟᱫᱟ, ᱢᱚᱴᱟᱢᱩᱴᱤ ᱴᱷᱤᱠ ᱜᱮᱭᱟ᱾ 12 ᱪᱮᱛᱟᱱ ᱜᱮ, ᱦᱮᱸ, 12 ᱪᱮᱛᱟᱱ ᱜᱮ᱾ ᱪᱮᱛᱟᱱ ᱫᱚ ᱪᱮᱛᱟᱱ ᱜᱮ ᱯᱟᱲᱦᱟᱣ ᱦᱩᱭ ᱠᱟᱱᱟ᱾ ᱟᱫᱚ ᱚᱱᱟ ᱠᱚᱫᱚ ᱯᱟᱲᱦᱟᱣ ᱠᱚᱫᱚ ᱢᱮᱴᱟᱨ ᱵᱟᱭ ᱫᱚᱦᱚᱭᱟ᱾ ᱱᱤᱛᱚᱜ ᱢᱟ ᱟᱵᱚ ᱡᱩᱫᱤ ᱵᱚᱱ ᱧᱮᱞᱟ, ᱚᱞᱚᱜ ᱯᱟᱲᱦᱟᱣ ᱦᱚᱲ, আমাদের রান্না হয়েছে, এখন খাওয়া দাওয়া হয় না, চা খাওয়া হচ্ছে। ᱟᱪᱪᱷᱟ, ᱯᱟᱲᱦᱟᱣ ᱠᱚᱫᱚ ᱢᱮᱴᱟᱨ ᱵᱟᱭ ᱫᱚᱦᱚᱭᱟ᱾ ᱦᱚᱲ ᱥᱟᱝ ᱵᱤᱦᱮᱵᱽ, ᱦᱚᱲ ᱥᱟᱝ ᱵᱮᱵᱚᱦᱟᱨ, ᱦᱚᱲ ᱥᱟᱝ ᱟᱪᱟᱨ ᱟᱪᱚᱨᱚᱱ, ᱱᱤᱭᱟᱹ ᱜᱮ ᱡᱷᱚᱛᱚ ᱠᱷᱚᱱᱟᱜ ᱤᱧ ᱫᱚ ᱢᱮᱴᱟᱨᱤᱧ ᱫᱚᱦᱚᱭᱟ᱾ ᱯᱟᱲᱦᱟᱣ ᱢᱟ ᱯᱩᱛᱷᱤᱜᱚᱛᱚ ᱨᱮᱱᱟᱜ ᱢᱤᱫᱴᱟᱝ, ᱚᱱᱟ ᱫᱚ ᱡᱟᱦᱟᱸ ᱛᱟᱦᱮᱸ ᱠᱟᱱᱟ ᱚᱸᱰᱮ ᱠᱷᱚᱱᱟᱜ ᱱᱚᱞᱮᱡᱽ ᱮᱢ ᱟᱨᱡᱟᱣ ᱠᱟᱣᱱᱟ᱾ ᱛᱚ ᱚᱱᱟ ᱫᱚ ᱱᱚᱣᱟ ᱜᱮ ᱢᱤᱫᱴᱟᱝ ᱫᱤᱥᱟᱹᱭ ᱮᱢᱟᱢᱟᱭ ᱯᱟᱲᱦᱟᱣ ᱨᱮᱫᱚ, ᱚᱞᱚᱜ ᱯᱟᱲᱦᱟᱣ ᱫᱚ ᱱᱚᱣᱟ ᱜᱮ ᱢᱤᱫᱴᱟᱝ ᱫᱤᱥᱟᱹᱭ ᱮᱢᱟᱢᱟᱭ ᱡᱮ ᱦᱚᱲ ᱢᱤᱫᱴᱟᱝ ᱵᱷᱟᱜᱮ ᱰᱟᱦᱟᱨ ᱪᱮᱫᱚᱜ ᱨᱮᱭᱟᱜ᱾ ᱟᱨ ᱠᱤᱪᱷᱩ ᱠᱤᱪᱷᱩ ᱠᱷᱮᱛᱨᱚ ᱫᱚᱵᱚᱱ ᱧᱮᱞ ᱟᱠᱟᱫ ᱠᱚᱜᱮᱭᱟ, ᱯᱟᱲᱦᱟᱣ ᱦᱚᱲ ᱦᱚᱸ ᱢᱟᱱᱮ ᱢᱩᱨᱩᱠᱷ ᱦᱚᱲ ᱞᱮᱠᱟ ᱠᱚ ᱵᱤᱦᱮᱵᱟ ᱥᱮ ᱵᱮᱵᱚᱦᱟᱨᱟᱠᱚ, ᱟᱪᱚᱨᱚᱱ ᱠᱚᱦᱚᱸ ᱵᱟᱝ ᱴᱷᱤᱠ ᱛᱟᱠᱚᱣᱟ, ᱢᱚᱪᱟ ᱨᱮᱱᱟᱜ ᱵᱩᱜᱤ ᱵᱟᱹᱲᱤᱡ ᱥᱤᱵᱤᱞ ᱟᱲᱟᱝ ᱦᱚᱸ ᱵᱟᱝ ᱛᱟᱦᱮᱱ ᱛᱟᱠᱚᱣᱟ᱾ ᱟᱢᱟᱜ ᱵᱮᱵᱚᱦᱟᱨ ᱟᱹᱰᱤ ᱱᱟᱯᱟᱭᱟ, ᱟᱢᱟᱜ ᱵᱮᱵᱚᱦᱟᱨ ᱟᱹᱰᱤ ᱱᱟᱯᱟᱭᱟ᱾ ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱟᱯᱮ ᱜᱮᱯᱮ ᱞᱟᱹᱭ ᱫᱟᱲᱮᱭᱟᱜᱼᱟ᱾ ᱡᱩᱫᱤ ᱚᱰᱤᱭᱮᱱᱥ ᱵᱟᱠᱚ ᱞᱟᱹᱭᱟ ᱠᱚ, ᱦᱚᱲ ᱜᱮ ᱞᱟᱹᱭ ᱫᱟᱲᱮᱭᱟᱜᱼᱟ ᱟᱢᱟᱜ ᱪᱮᱫ ᱞᱮᱠᱟᱱ ᱤᱭᱟᱹ ᱠᱟᱱ ᱛᱟᱢᱟ᱾ ᱟᱫᱚ ᱠᱤᱪᱷᱩ ᱠᱤᱪᱷᱩ ᱡᱤᱱᱤᱥ ᱠᱚᱫᱚ ᱟᱵᱚ ᱱᱳᱴ ᱫᱚᱦᱚ ᱦᱩᱭᱩᱜ ᱛᱟᱵᱚᱱᱟ, ᱪᱮᱫ ᱞᱮᱠᱟ ᱢᱟᱱᱮ ᱟᱢ ᱪᱮᱫ ᱮᱢ ᱪᱤᱠᱟᱹᱭᱮᱫᱟ, ᱚᱠᱟ ᱥᱚᱢᱚᱭ ᱨᱮ ᱚᱠᱚᱭ ᱪᱮᱫ ᱞᱮᱠᱟᱢ ᱵᱤᱦᱮᱵᱽ ᱫᱟᱲᱮᱭᱟᱭ ᱠᱟᱱᱟ ᱥᱮᱢ ᱵᱮᱵᱚᱦᱟᱨ ᱫᱟᱲᱮᱭᱟᱭ ᱠᱟᱱᱟ, ᱱᱚᱣᱟ ᱜᱮ ᱩᱱᱤ ᱦᱚᱲ ᱫᱤᱥᱟᱹᱭ ᱫᱚᱦᱚ ᱫᱟᱲᱮᱭᱟᱜᱼᱟᱭ᱾ ᱢᱟᱱᱮ ᱦᱚᱲ ᱢᱟ ᱟᱹᱰᱤ ᱨᱚᱠᱚᱢ ᱱᱤᱛᱚᱜ ᱫᱚ ᱯᱟᱲᱦᱟᱣ ᱢᱟ, ᱤᱧ ᱫᱩᱧ ᱢᱚᱱᱮᱭᱟ ᱯᱟᱲᱦᱟᱣ ᱫᱚ ᱩᱱᱟᱹᱜ, ᱯᱟᱲᱦᱟᱣ ᱫᱚ ᱤᱢᱯᱚᱨᱴᱮᱱᱴ ᱡᱤᱱᱤᱥ ᱜᱮ ᱠᱟᱱᱟ᱾ ᱯᱟᱲᱦᱟᱣ ᱤᱢᱯᱚᱨᱴᱮᱱᱴ ᱡᱤᱱᱤᱥ ᱠᱟᱛᱮ ᱨᱮᱦᱚᱸ ᱢᱤᱫᱴᱟᱝ ᱟᱪᱟᱨ ᱟᱪᱚᱨᱚᱱ ᱵᱮᱵᱚᱦᱟᱨ, ᱱᱚᱣᱟ ᱦᱚᱸ ᱟᱹᱰᱤ ᱢᱟᱨᱟᱝ ᱢᱤᱫᱴᱟᱝ ᱡᱤᱭᱚᱱ ᱠᱷᱟᱸᱰᱟᱣ ᱨᱮ ᱤᱭᱟᱹᱭ ᱫᱚᱦᱚᱭᱟᱭ, ᱢᱟᱱᱮ ᱮᱱᱮᱢᱮ ᱫᱚᱦᱚᱭᱟᱭ᱾ ᱟᱨ ᱱᱚᱣᱟ ᱥᱟᱶ ᱥᱟᱶᱛᱮ ᱱᱚᱣᱟ ᱦᱚᱸ ᱟᱹᱰᱤ ᱤᱢᱯᱚᱨᱴᱮᱱᱴ ᱜᱮᱭᱟ, ᱢᱤᱫᱴᱟᱝ ᱟᱪᱟᱨ ᱵᱮᱵᱚᱦᱟᱨ ᱦᱚᱸ ᱟᱹᱰᱤ ᱤᱢᱯᱚᱨᱴᱮᱱᱴ ᱜᱮᱭᱟ᱾ ᱠᱤᱪᱷᱩ ᱠᱤᱪᱷᱩ ᱦᱚᱲ ᱵᱚᱱ ᱧᱮᱞ ᱟᱠᱟᱫ ᱠᱚᱜᱮᱭᱟ ᱡᱮ ᱤᱧ ᱫᱚ ᱱᱩᱱᱟᱹᱜ ᱤᱧ ᱯᱟᱲᱦᱟᱣ ᱠᱟᱱᱟ, ᱩᱱᱤ ᱥᱟᱶ ᱵᱟᱹᱧ ᱨᱚᱲᱟ, ᱵᱟᱹᱧ ᱨᱚᱲ ᱫᱚ ᱵᱟᱝ, ᱢᱟᱱᱮ ᱩᱱᱠᱩᱣᱟᱜ ᱵᱮᱵᱚᱦᱟᱨ ᱜᱮ ᱢᱟᱱᱮ ᱵᱷᱮᱜᱟᱨ ᱵᱷᱮᱜᱟᱨ ᱜᱮᱛᱟ ᱠᱚᱣᱟ, ᱢᱟᱱᱮ ᱡᱟᱦᱟᱸ ᱫᱚ ᱵᱟᱝ ᱢᱮᱥᱟ ᱞᱮᱠᱟᱱᱟᱜ ᱵᱮᱵᱚᱦᱟᱨ ᱛᱟᱦᱮᱱ ᱛᱟᱠᱚᱣᱟ᱾ ᱟᱹᱰᱤ ᱜᱟᱱ ᱦᱚᱲ ᱢᱮᱱᱟᱜ ᱠᱚᱣᱟ᱾ ᱛᱚ ᱚᱱᱛᱮ ᱫᱚ ᱪᱮᱫ ᱮᱢ ᱞᱟᱹᱭᱟ ᱠᱚᱣᱟ, ᱡᱮ ᱡᱟᱨᱟᱜ ᱢᱤᱫᱴᱟᱝ ᱫᱤᱢᱟᱜᱽ ᱨᱮᱭᱟᱜ ᱥᱳᱪ ᱥᱮ ᱯᱚᱨᱤᱵᱟᱨ ᱨᱮᱭᱟᱜ ᱢᱤᱫᱴᱟᱝ ᱡᱟᱦᱟᱸ ᱤᱭᱟᱹ ᱠᱟᱱ ᱛᱟᱠᱚᱣᱟ, ᱛᱮᱭᱟᱨ ᱟᱠᱟᱫ ᱠᱚ, ᱚᱱᱮ ᱚᱱᱠᱟ, ᱚᱱᱟ ᱠᱟᱱᱟ᱾ ᱟᱫᱚ ᱯᱟᱲᱦᱟᱣ ᱠᱚᱫᱚ ᱤᱧ ᱫᱚ ᱩᱱᱟᱹᱜ ᱚᱱᱟᱛᱮ ᱦᱚᱲᱟᱜ ᱵᱮᱵᱚᱦᱟᱨ ᱜᱮ ᱧᱮᱞᱟ ᱟᱢ, ᱦᱟᱡᱟᱨ ᱯᱟᱲᱦᱟᱣ ᱠᱚ ᱛᱟᱦᱮᱱ ᱟᱨ ᱦᱟᱡᱟᱨ ᱡᱟᱦᱟᱸ ᱞᱮᱠᱟ ᱜᱮᱠᱚ ᱛᱟᱦᱮᱱ, ᱚᱱᱟ ᱫᱚ ᱡᱩᱫᱤ ᱵᱮᱵᱚᱦᱟᱨ ᱴᱷᱤᱠ, ᱢᱟᱹᱱᱢᱤ ᱥᱟᱞᱟᱜ ᱡᱩᱫᱤ ᱴᱷᱤᱠ ᱵᱮᱵᱚᱦᱟᱨᱮ ᱫᱚᱦᱚᱭᱟᱭ, ᱛᱚᱵᱮ ᱡᱷᱟᱯᱥᱟ ᱜᱮ ᱧᱮᱞᱚᱜ ᱠᱟᱱᱟ ᱱᱤᱛᱚᱜ ᱫᱚ᱾ ᱟᱫᱚ ᱦᱚᱸᱜᱼᱚᱭ ᱨᱤᱢᱤᱞ ᱟᱨᱦᱚᱸ ᱦᱤᱡᱩᱜ ᱠᱟᱱᱟ᱾ ᱟᱫᱚ ᱠᱮᱢᱨᱟ ᱦᱚᱸ ᱥᱟᱹᱨᱤ ᱠᱟᱛᱷᱟ ᱢᱮᱱᱛᱮ ᱠᱮᱢᱨᱟ ᱦᱚᱸ 9 ᱵᱚᱪᱷᱚᱨ ᱦᱩᱭᱩᱜ ᱠᱟᱱᱟ ᱱᱚᱣᱟ ᱯᱷᱳᱱ, ᱠᱮᱢᱨᱟ ᱦᱚᱸ ᱫᱚᱢᱮ ᱵᱟᱭ ᱵᱮᱥ ᱛᱤᱧᱟᱭ᱾ ᱟᱫᱚ ᱤᱧ ᱫᱩᱧ ᱵᱷᱟᱹᱵᱤᱛ ᱠᱟᱫᱟ ᱦᱟᱸᱜ, ᱱᱚᱣᱟ ᱢᱚᱱᱤᱴᱟᱭᱡᱮᱥᱚᱱ ᱚᱱ ᱞᱮᱱᱠᱷᱟᱱ ᱜᱮ ᱦᱟᱸᱜ ᱵᱷᱟᱜᱮ ᱯᱷᱳᱱ ᱠᱤᱨᱤᱧ ᱦᱩᱭᱩᱜᱼᱟ᱾ ᱟᱫᱚ ᱵᱟᱠᱚ ᱞᱟᱹᱭᱟ ᱠᱚ ᱡᱟᱦᱟᱸ ᱢᱮᱱᱟᱜᱼᱟ ᱚᱱᱟ ᱛᱮᱜᱮ ᱯᱳᱭᱞᱳ ᱟᱢᱟᱜ ᱴᱮᱞᱮᱱᱴ ᱠᱚ ᱥᱮ ᱡᱟᱦᱟᱱᱟᱜ ᱜᱮ ᱫᱮᱠᱷᱟᱣ ᱞᱮᱛᱟᱢ ᱡᱟᱦᱟᱸ ᱢᱮᱱᱟᱜᱼᱟ᱾ ᱟᱨ ᱱᱤᱛᱚᱜ ᱢᱟ ᱠᱤᱨᱤᱧ ᱞᱮᱠᱷᱟᱱ ᱠᱤᱨᱤᱧ ᱜᱟᱱᱚᱜᱼᱟ, ᱮᱱᱛᱮ ᱨᱮᱦᱚᱸ ᱚᱱᱟ ᱫᱚ ᱢᱟᱲᱟᱝ ᱫᱚ ᱤᱧ ᱫᱚ ᱵᱟᱹᱧ ᱵᱷᱟᱹᱵᱤᱛ ᱫᱟ, ᱫᱮᱠᱷᱤ ᱱᱚᱣᱟ ᱯᱨᱚᱛᱤ ᱤᱧᱟᱹᱜ ᱤᱱᱴᱟᱨᱮᱥᱴ ᱛᱤᱱᱟᱹᱜ ᱴᱟ ᱵᱷᱟᱜᱮᱧ ᱠᱚᱨᱟᱣ ᱫᱟᱲᱮ ᱠᱟᱣᱫᱟ ᱥᱮ ᱵᱟᱝ, ᱚᱱᱟᱴᱟᱜ ᱜᱮ᱾ ᱪᱷᱚᱵᱤ ᱡᱷᱟᱯᱥᱟ ᱜᱮ ᱧᱮᱞᱚᱜ ᱠᱟᱱᱟ, ᱠᱮᱢᱨᱟ ᱫᱚᱢᱮ ᱵᱟᱭ ᱵᱷᱟᱜᱮ ᱛᱤᱧᱟ ᱮᱠᱫᱚᱢ, ᱯᱷᱨᱚᱱᱴ ᱠᱮᱢᱨᱟ ᱢᱟ ᱮᱠᱟᱞ ᱵᱟᱭ ᱵᱷᱟᱜᱮ ᱛᱤᱧᱟ᱾ ᱮᱱᱛᱮ ᱨᱮᱦᱚᱸ ᱱᱚᱰᱮ ᱛᱮᱫ ᱜᱮ ᱵᱷᱟᱜᱮ, ᱤᱧ ᱡᱟᱦᱟᱸ ᱴᱷᱮᱱ ᱞᱟᱭᱤᱵᱷ ᱤᱧ ᱠᱚᱨᱟᱣ ᱵᱟᱲᱟᱭᱟ, ᱟᱜᱮ ᱞᱳᱠᱮᱥᱚᱱ ᱤᱧ ᱧᱮᱞᱟ, ᱡᱩᱫᱤ ᱴᱷᱤᱠ ᱴᱷᱟᱠ, ᱱᱚᱣᱟ ᱠᱷᱚᱱ ᱡᱩᱫᱤ ᱮᱴᱟᱜ ᱡᱟᱭᱜᱟᱧ ᱪᱟᱞᱟᱜᱼᱟ ᱥᱮ ᱟᱨᱦᱚᱸ ᱡᱷᱟᱯᱥᱟ ᱪᱟᱵᱟᱜᱼᱟ᱾ ᱱᱚᱣᱟ ᱛᱟᱣ ᱠᱟᱹᱴᱤᱡ ᱧᱮᱞᱚᱜ ᱠᱟᱱᱟ, ᱱᱤᱛᱚᱜ ᱫᱚ ᱟᱨᱦᱚᱸ ᱨᱤᱢᱤᱞ ᱴᱟᱜ ᱢᱟᱱᱮ ᱦᱤᱡᱩᱜ ᱠᱟᱱᱟ ᱛᱚ, ᱧᱩᱛᱟᱹᱛ ᱧᱚᱜ ᱦᱤᱡᱩᱜ ᱠᱟᱱᱟ, ᱚᱱᱟᱛᱮ ᱱᱚᱝᱠᱟ ᱤᱭᱟᱹ ᱠᱟᱱᱟ᱾ ᱟᱫᱚ ᱠᱤᱨᱤᱧ ᱢᱟᱵᱚᱱ ᱠᱤᱨᱤᱧ ᱜᱮᱭᱟ ᱦᱟᱯᱮ ᱦᱟᱸᱜ, ᱟᱨᱦᱚᱸ ᱟᱹᱰᱤᱜᱟᱱ ᱴᱟᱠᱟ ᱯᱚᱭᱥᱟ ᱢᱟ ᱟᱵᱚ ᱫᱚ ᱚᱱᱠᱟᱱ ᱢᱟᱱᱮ ᱮᱴᱟᱜ ᱡᱟᱭᱜᱟ ᱠᱷᱚᱱᱟᱜ ᱦᱤᱡᱩᱜ ᱠᱟᱱᱟ ᱥᱮ ᱯᱷᱟᱱᱥᱮᱱ ᱠᱷᱚᱱᱟᱜ ᱦᱤᱡᱩᱜ ᱠᱟᱱᱟ, ᱚᱱᱠᱟᱱ ᱠᱟᱛᱷᱟ ᱫᱚ ᱵᱟᱹᱱᱩᱜᱼᱟ ᱥᱮ᱾ ᱟᱵᱚ ᱫᱚ ᱠᱟᱹᱢᱤ, ᱛᱟᱨᱯᱚᱨ ᱪᱟᱥᱵᱟᱥ, ᱱᱚᱣᱟ ᱠᱚ ᱪᱮᱛᱟᱱ ᱨᱮᱜᱮ ᱦᱟᱸᱜ ᱴᱟᱠᱟ ᱯᱚᱭᱥᱟ᱾ ᱟᱫᱚ ᱴᱟᱠᱟ ᱯᱚᱭᱥᱟ ᱫᱚ ᱱᱚᱝᱠᱟ ᱢᱤᱫᱴᱟᱝ ᱡᱤᱱᱤᱥ ᱠᱟᱱᱟ, ᱟᱹᱰᱤ ᱥᱳᱪ ᱥᱚᱢᱚᱡᱽ ᱜᱮ ᱢᱤᱫᱴᱟᱝ ᱩᱭᱦᱟᱹᱨ ᱵᱷᱟᱹᱵᱤ ᱠᱟᱛᱮ ᱠᱷᱚᱨᱪᱟ ᱦᱩᱭᱩᱜᱼᱟ᱾ ᱟᱫᱚ ᱱᱚᱰᱮ ᱠᱷᱚᱱ ᱡᱩᱫᱤ ᱱᱚᱣᱟ ᱟᱨᱱᱤᱝ ᱠᱚ ᱦᱮᱡ ᱞᱮᱱᱠᱷᱟᱱ ᱛᱟᱦᱚᱞᱮ ᱟᱨᱦᱚᱸ ᱵᱮᱥᱚᱜ ᱜᱮᱭᱟ᱾ ᱛᱟᱦᱚᱞᱮ ᱟᱹᱰᱤ ᱞᱚᱜᱚᱱ ᱫᱷᱟᱨᱟ ᱢᱤᱫᱴᱟᱝ ᱠᱤᱨᱤᱧ ᱦᱩᱭᱩᱜᱼᱟ᱾ ᱟᱨ ᱦᱚᱸᱜᱼᱚᱭ ᱢᱚᱱᱤᱴᱟᱭᱡᱮᱥᱚᱱ ᱠᱚ ᱚᱱ ᱞᱮᱱᱠᱷᱟᱱ ᱜᱮ, ᱟᱫᱚ ᱤᱧᱟᱹᱜ ᱫᱚ ᱢᱤᱫᱴᱟᱝ ᱡᱚᱥ ᱛᱟᱦᱮᱸ ᱠᱟᱱᱟ ᱡᱮ ᱱᱚᱣᱟ ᱠᱷᱚᱱᱟᱜ ᱜᱮ ᱢᱚᱱᱤᱴᱟᱭᱡᱮᱥᱚᱱ ᱚᱱ ᱠᱟᱛᱮ ᱰᱚᱞᱟᱨ ᱵᱮᱱᱟᱣ ᱠᱟᱛᱮ ᱟᱱᱟᱜ ᱢᱤᱫᱴᱟᱝ ᱵᱷᱟᱜᱮ ᱯᱷᱳᱱ ᱠᱤᱨᱤᱧ ᱦᱩᱭᱩᱜᱼᱟ᱾ ᱟᱨ ᱱᱚᱣᱟ ᱫᱚ ᱤᱧᱟᱹᱜ ᱫᱚ ᱥᱟᱹᱨᱤ ᱠᱟᱛᱷᱟ ᱢᱮᱱᱛᱮ ᱱᱚᱣᱟ ᱫᱚ ᱩᱫᱽᱫᱮᱥᱥᱚ ᱜᱮ ᱵᱟᱝ ᱛᱟᱦᱮᱸ ᱠᱟᱱᱟ ᱡᱮ ᱱᱚᱣᱟ ᱪᱮᱱᱮᱞ ᱢᱤᱫ ᱵᱚᱪᱷᱚᱨ ᱛᱮ ᱱᱚᱝᱠᱟ ᱜᱨᱳ ᱪᱟᱞᱟᱜᱼᱟ ᱥᱮ ᱠᱤᱪᱷᱩᱴᱟ ᱞᱟᱦᱟ ᱜᱟᱱᱚᱜᱼᱟ᱾ ᱮᱠᱫᱚᱢ ᱴᱷᱤᱠ ᱠᱟᱛᱷᱟ ᱠᱟᱱᱟ᱾ ᱦᱮᱸ, ᱱᱚᱣᱟ ᱢᱟ ᱥᱟᱹᱨᱤ ᱠᱟᱛᱷᱟ ᱠᱟᱱ ᱜᱮ᱾ ᱟᱫᱚ ᱤᱧ ᱫᱚᱧ ᱯᱷᱟᱥᱴ ᱤᱧ ᱵᱷᱟᱵᱟᱣ ᱞᱮᱫ ᱛᱟᱦᱮᱸᱫ, ᱤᱧ ᱢᱟ ᱞᱟᱹᱭᱫᱟᱹᱧ, ᱯᱳᱭᱞᱳ ᱵᱞᱚᱜ ᱠᱷᱚᱱᱟᱜ ᱤᱧ ᱮᱦᱚᱵᱟ᱾ ᱵᱞᱚᱜ ᱫᱚ ᱢᱤᱫᱴᱟᱝ ᱠᱚᱱᱴᱤᱱᱤᱭᱩ ᱵᱷᱤᱰᱤᱭᱳ ᱵᱮᱱᱟᱣ ᱜᱟᱱᱚᱜᱼᱟ, ᱛᱟᱨᱯᱚᱨ ᱚᱠᱚᱭᱟᱜ ᱦᱚᱸ ᱡᱷᱟᱢᱮᱞᱟ ᱵᱟᱝ ᱛᱟᱦᱮᱱᱟ᱾ ᱟᱨ ᱱᱚᱣᱟ ᱯᱨᱚᱛᱤ ᱪᱮᱫᱚᱜ ᱜᱟᱱᱚᱜᱼᱟ, ᱢᱟᱱᱮ ᱤᱭᱩᱴᱩᱵᱽ ᱪᱮᱫ ᱠᱟᱱᱟ, ᱪᱮᱫ ᱞᱮᱠᱟ ᱠᱟᱹᱢᱤᱭᱟᱭ, ᱱᱚᱣᱟ ᱵᱟᱲᱟᱭ ᱛᱮᱜᱮ 8-9 ᱢᱟᱥ ᱯᱟᱨᱚᱢ ᱟᱠᱟᱱᱟ᱾ ᱛᱟᱨᱯᱚᱨᱮ ᱮᱱᱟ ᱵᱮᱥ ᱫᱷᱟᱨᱟ ᱠᱟᱹᱴᱤᱡ ᱵᱟᱲᱟᱭ ᱦᱩᱭ ᱟᱠᱟᱱᱟ ᱡᱮ ᱱᱚᱣᱟ ᱯᱩᱛᱷᱤ ᱫᱚ ᱱᱚᱝᱠᱟᱭ ᱠᱟᱹᱢᱤᱭᱟ, ᱱᱚᱝᱠᱟ ᱱᱚᱣᱟ ᱡᱟᱭᱜᱟ ᱨᱮ ᱱᱚᱣᱟ ᱴᱮᱠᱥᱴ ᱠᱚ ᱵᱟᱹᱭᱜᱟᱹᱣ ᱦᱩᱭᱩᱜᱼᱟ, ᱚᱞ ᱦᱩᱭᱩᱜᱼᱟ, ᱡᱮ ᱠᱤᱵᱳᱨᱰ ᱞᱟᱜᱟᱣ ᱦᱩᱭᱩᱜᱼᱟ ᱥᱮ ᱰᱤᱥᱠᱨᱤᱯᱥᱚᱱ ᱚᱞ ᱦᱩᱭᱩᱜᱼᱟ, ᱚᱠᱟ ᱥᱚᱢᱚᱭ ᱨᱮ ᱪᱮᱫ ᱴᱨᱮᱱᱰᱤᱝ ᱥᱮᱨᱮᱧ ᱠᱚ ᱪᱟᱞᱟᱜ ᱠᱟᱱᱟ, ᱱᱚᱣᱟ ᱵᱟᱲᱟᱭ ᱛᱮᱜᱮ ᱟᱹᱰᱤ 8-9 ᱢᱟᱥ ᱞᱟᱜᱟᱣ ᱠᱟᱱᱟ᱾ ᱯᱷᱟᱥᱴᱮ ᱡᱚᱠᱷᱚᱱ ᱵᱷᱤᱰᱤᱭᱳᱧ ᱵᱮᱱᱟᱣ ᱠᱟᱫᱟ, ᱢᱟᱱᱮ ᱟᱢᱛᱮ ᱡᱚᱠᱷᱚᱱ ᱟᱢᱮᱢ ᱪᱮᱫᱚᱜᱼᱟ ᱥᱮ, ᱛᱚᱠᱷᱚᱱ ᱫᱚ ᱢᱤᱫᱴᱟᱝ ᱩᱭᱦᱟᱹᱨ ᱛᱟᱦᱮᱸ ᱩᱛᱟᱹᱨᱚᱜᱼᱟ ᱚᱠᱟ ᱡᱟᱭᱜᱟ ᱨᱮᱢ ᱵᱷᱩᱞ ᱦᱚᱴᱚ ᱠᱟᱜ ᱠᱟᱱᱟ᱾ ᱟᱨ ᱱᱚᱣᱟ ᱛᱟᱭᱱᱚᱢ ᱟᱫᱚ ᱵᱟᱢ ᱵᱷᱩᱞ ᱫᱟᱲᱮᱭᱟᱜᱼᱟ, ᱛᱟᱦᱚᱞᱮ ᱚᱱᱟ ᱫᱤᱥᱟᱹ ᱛᱟᱦᱮᱱᱟ᱾ ᱟᱫᱚ ᱱᱚᱣᱟ ᱨᱮᱫᱚ ᱦᱟᱸᱜ ᱤᱧ ᱫᱚ ᱵᱟᱹᱧ ᱵᱷᱟᱹᱵᱤᱛ ᱞᱮᱫ ᱛᱟᱦᱮᱸᱫ ᱡᱮ 1 ᱵᱚᱪᱷᱚᱨ ᱨᱮᱫᱚ ᱱᱩᱱᱟᱹᱜ ᱜᱟᱱ ᱠᱚ ᱦᱤᱡᱩᱜᱼᱟ ᱢᱮᱱᱛᱮ, ᱱᱚᱝᱠᱟ ᱫᱚ ᱵᱟᱹᱧ ᱵᱷᱟᱹᱵᱤᱛ ᱞᱮᱫ ᱛᱟᱦᱮᱸᱫ᱾ ᱤᱧ ᱫᱩᱧ ᱵᱷᱟᱹᱵᱤᱛ ᱞᱮᱫ ᱛᱟᱦᱮᱸᱫ ᱡᱮ ᱢᱤᱫᱴᱟᱝ ᱱᱚᱣᱟ ᱥᱚᱢᱵᱚᱱᱫᱷᱮ ᱵᱟᱲᱟᱭ ᱡᱚᱝ ᱟᱹᱧ, ᱪᱮᱫᱠᱟ ᱠᱟᱛᱮ ᱪᱮᱫ ᱞᱮᱠᱟᱜᱼᱟ, ᱱᱤᱡᱮᱛᱮ ᱱᱤᱡᱮ ᱵᱟᱲᱟᱭ ᱦᱩᱭᱩᱜᱼᱟ, ᱪᱮᱫ ᱞᱮᱠᱟᱭ ᱠᱟᱹᱢᱤᱭᱟ ᱵᱟᱭ ᱠᱟᱹᱢᱤᱭᱟ᱾ ᱟᱨ ᱱᱚᱣᱟ ᱥᱩᱨ ᱠᱚᱨᱮ ᱢᱟ ᱚᱱᱠᱟᱱ ᱠᱚ ᱵᱟᱹᱱᱩᱜ ᱠᱚᱣᱟ᱾ ᱡᱟᱭᱦᱳᱠ, ᱧᱮᱞ ᱠᱮᱫᱟ ᱯᱟᱵᱽᱞᱤᱠᱟᱜ ᱥᱟᱯᱳᱨᱴ, ᱛᱟᱨᱯᱚᱨ ᱟᱯᱮ ᱠᱚᱣᱟᱜ ᱥᱟᱯᱳᱨᱴ ᱵᱷᱟᱜᱮ ᱜᱮ ᱪᱟᱞᱟᱣᱱᱟ, ᱴᱷᱤᱠ ᱴᱷᱟᱠ ᱪᱟᱞᱟᱣᱱᱟ᱾ ᱵᱟᱠᱷᱟᱱ ᱠᱤᱪᱷᱩ ᱠᱤᱪᱷᱩ ᱦᱚᱲᱟᱜ ᱪᱮᱱᱮᱞ ᱤᱧ ᱧᱮᱞ ᱟᱠᱟᱫ ᱛᱟᱠᱚ ᱜᱮᱭᱟ, ᱱᱤᱛ ᱫᱷᱟᱹᱵᱤᱡ ᱦᱚᱸ ᱢᱚᱱᱤᱴᱟᱭᱡᱮᱥᱚᱱ ᱛᱚ ᱵᱟᱝ ᱚᱱ ᱟᱠᱟᱱ ᱜᱮᱭᱟ, 2-3 ᱵᱚᱪᱷᱚᱨ, 6 ᱵᱚᱪᱷᱚᱨ ᱫᱷᱟᱹᱵᱤᱡ ᱪᱟᱞᱟᱜ ᱠᱟᱱ ᱛᱟᱠᱚ ᱜᱮᱭᱟ, ᱚᱱᱠᱟ ᱜᱮ ᱢᱮᱱᱟᱜ ᱜᱮᱭᱟ, ᱚᱱ ᱦᱚᱸ ᱵᱟᱝ ᱚᱱ ᱟᱠᱟᱱᱟ᱾ ᱛᱟᱨᱯᱚᱨ ᱥᱟᱵᱥᱠᱨᱟᱭᱵᱟᱨ ᱦᱚᱸ ᱥᱚᱢᱚᱭ, ᱱᱚᱣᱟ ᱠᱚᱫᱚ ᱮᱠᱪᱩᱭᱮᱞᱤ ᱢᱤᱫᱴᱟᱝ ᱪᱮᱫ ᱡᱤᱱᱤᱥ ᱠᱟᱱᱟ, ᱱᱚᱣᱟ ᱠᱚᱫᱚ ᱯᱟᱨᱯᱷᱮᱠᱴ ᱥᱚᱢᱚᱭ, ᱛᱟᱨᱯᱚᱨ ᱦᱩᱭᱩᱜ ᱠᱟᱱᱟ ᱮᱠᱴᱤᱝ᱾ ᱡᱩᱫᱤ ᱮᱠᱴᱤᱝ, ᱚᱱᱟ ᱡᱮᱢᱚᱱ ᱞᱤᱯ ᱥᱤᱝ ᱨᱮᱱᱟᱜ ᱮᱠᱴᱤᱝ ᱡᱩᱫᱤ ᱴᱷᱤᱠ ᱥᱟᱺᱦᱤᱡ ᱜᱟᱱᱚᱜᱼᱟ, ᱛᱟᱦᱚᱞᱮ ᱚᱴᱳᱢᱮᱴᱤᱠᱞᱤ ᱟᱡ ᱛᱮᱜᱮ ᱪᱟᱞᱟᱜᱼᱟ᱾ ᱟᱨ ᱠᱤᱪᱷᱩ ᱠᱤᱪᱷᱩ ᱡᱤᱱᱤᱥ ᱢᱮᱱᱟᱜᱼᱟ, ᱚᱱᱟ ᱦᱮᱥᱴᱮᱜᱽ, ᱛᱟᱨᱯᱚᱨ ᱦᱩᱭᱩᱜ ᱠᱟᱱᱟ ᱠᱤᱵᱳᱨᱰ ᱨᱮᱭᱟᱜ ᱢᱤᱫᱴᱟᱝ ᱰᱤᱥᱠᱨᱤᱯᱥᱚᱱ ᱨᱮᱱᱟᱜ, ᱛᱟᱨᱯᱚᱨ ᱴᱮᱠᱥᱴ ᱠᱚᱨᱮᱱᱟᱜ, ᱱᱚᱣᱟ ᱠᱚ ᱠᱤᱪᱷᱩ ᱠᱤᱪᱷᱩ ᱢᱮᱱᱟᱜᱼᱟ᱾ ᱵᱟᱠᱷᱟᱱ ᱫᱚ ᱵᱟᱹᱲᱛᱤ ᱠᱟᱭᱛᱮ ᱞᱤᱯ ᱥᱤᱝ ᱨᱮᱱᱟᱜ ᱯᱟᱨᱯᱷᱮᱠᱴ ᱤᱭᱟᱹ, ᱢᱟᱱᱮ ᱮᱠᱴᱤᱝ ᱡᱩᱫᱤᱢ ᱜᱟᱱ ᱫᱟᱲᱮᱭᱟᱜᱼᱟ᱾ ᱫᱟᱫᱟ, ᱱᱟᱯᱟᱭ ᱛᱮ ᱛᱟᱦᱮᱱ ᱯᱮ, ᱚᱲᱟᱜ ᱨᱮ ᱠᱟᱹᱢᱤ ᱢᱮᱱᱟᱜᱼᱟ, ᱜᱩᱰ ᱵᱟᱭ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱹᱰᱤ ᱜᱟᱱ ᱠᱚᱢᱮᱱᱴ ᱞᱟᱹᱜᱤᱫ ᱛᱮ᱾ ᱛᱟᱨᱯᱚᱨ ᱟᱨᱦᱚᱸ ᱵᱷᱤᱰᱤᱭᱳ ᱠᱚ ᱵᱮᱱᱟᱣ ᱤᱫᱤ ᱛᱟᱵᱚᱱ ᱢᱮ, ᱟᱨ 1200 ᱨᱮᱱᱟᱜ ᱣᱟᱪ ᱴᱟᱭᱤᱢ ᱢᱮᱱᱟᱜᱼᱟ, ᱦᱮᱸᱥᱮ, ᱟᱹᱰᱤ ᱞᱚᱜᱚᱱ ᱫᱷᱟᱨᱟ ᱠᱩᱨᱩᱢᱩᱴᱩᱭ ᱛᱟᱵᱚᱱ ᱢᱮ᱾ ᱟᱨ ᱵᱷᱟᱜᱮ ᱠᱷᱚᱱ ᱵᱷᱟᱜᱮ ᱵᱷᱤᱰᱤᱭᱳ ᱵᱮᱱᱟᱣ ᱨᱮᱭᱟᱜ ᱪᱮᱥᱴᱟᱭ ᱛᱟᱵᱚᱱ ᱢᱮ᱾ ᱡᱚᱛᱚᱴᱟ ᱥᱚᱢᱚᱭᱮᱢ ᱧᱟᱢᱟ, ᱛᱚᱛᱚᱴᱟ ᱜᱮ ᱵᱷᱟᱜᱮ ᱠᱷᱚᱱ ᱵᱷᱟᱜᱮ ᱵᱷᱤᱰᱤᱭᱳ ᱵᱮᱱᱟᱣ ᱨᱮᱭᱟᱜ ᱨᱤᱠᱟᱹᱭ ᱛᱟᱵᱚᱱ ᱢᱮ᱾ ᱛᱟᱨᱯᱚᱨ ᱛᱮᱦᱮᱧ ᱫᱚ ᱦᱟᱸᱜ ᱮ ᱦᱤᱡᱩᱜ ᱠᱟᱱ ᱛᱟᱵᱚᱱᱟᱭ ᱟᱵᱚᱱᱤᱡ ᱢᱮᱰᱟᱢ᱾ ᱫᱮᱞᱟ, ᱫᱮᱞᱟ, ᱟᱢᱟᱜ ᱛᱟᱺᱜᱤ ᱛᱟᱲᱟᱜ ᱨᱮᱜᱮ ᱟᱹᱰᱤ ᱜᱟᱱ, ᱟᱨ ᱱᱩᱭ ᱥᱟᱶ ᱦᱚᱸ ᱧᱟᱯᱟᱢ ᱛᱚᱨᱟᱜ ᱛᱟᱵᱚᱱ ᱯᱮ᱾ ᱱᱤᱛᱚᱜ ᱟᱹᱰᱤ ᱜᱟᱱ ᱠᱟᱹᱢᱤ ᱠᱟᱡᱽ ᱠᱚ ᱜᱩᱲᱭᱟᱹᱣ ᱠᱟᱛᱮ ᱮ ᱥᱮᱴᱮᱨ ᱟᱠᱟᱱᱟᱭ᱾ ᱦᱮᱸᱥᱮ, ᱱᱚᱛᱮ ᱯᱩᱨᱟᱹ ᱠᱞᱤᱭᱟᱨ ᱧᱮᱞᱚᱜ ᱢᱮ᱾ ᱦᱳᱭ, ᱢᱟᱥᱮ ᱡᱩᱨᱤᱯᱟᱹᱨᱤ ᱢᱤᱫᱴᱮᱱ ᱛᱟᱦᱮᱱᱟ, ᱛᱚᱵᱮ ᱟᱱᱟ ᱯᱟᱵᱽᱞᱤᱠ ᱠᱚ ᱦᱤᱡᱩᱜᱼᱟ᱾ ᱥᱟᱱᱟᱢ ᱠᱚᱜᱮ ᱢᱟ ᱡᱚᱦᱟᱨ ᱟᱠᱚ ᱢᱟ᱾ ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱤᱧ ᱫᱚ ᱠᱟᱹᱢᱤ ᱨᱮᱜᱮ, ᱚᱲᱟᱜ ᱨᱮ ᱩᱛᱩ ᱫᱟᱠᱟ ᱤᱥᱤᱱ ᱦᱩᱭᱩᱜ ᱠᱟᱱ ᱛᱟᱦᱮᱸᱫ ᱛᱚ, ᱟᱨ ᱫᱟᱜ ᱦᱚᱸ ᱫᱟᱜ ᱮᱫᱟ᱾ ᱟᱫᱚ ᱚᱠᱟ ᱥᱮᱫ ᱦᱚᱸ ᱵᱟᱢ ᱩᱰᱩᱝ ᱫᱟᱲᱮᱭᱟᱜᱼᱟ᱾ ᱛᱮᱦᱮᱧ ᱫᱚ ᱚᱲᱟᱜ ᱨᱮ ᱢᱮᱱᱟᱭ ᱛᱮ ᱞᱟᱹᱭᱫᱟᱭ, ᱛᱮᱦᱮᱧ ᱫᱚ ᱚᱲᱟᱜ ᱢᱮᱱᱟᱜ ᱢᱮᱭᱟ᱾ ᱛᱟᱨᱯᱚᱨ ᱟᱨ ᱢᱤᱫᱴᱟᱝ ᱱᱟᱯᱟᱭ ᱠᱟᱛᱷᱟ ᱦᱩᱭᱩᱜ ᱠᱟᱱᱟ, ᱱᱚᱣᱟ ᱡᱟᱭᱜᱟ ᱨᱮᱫᱚ ᱠᱳᱱᱳ ᱫᱤᱱ ᱤᱭᱟᱹ ᱵᱟᱭ ᱥᱟᱵᱟᱭ᱾ ᱟᱨ ᱛᱮᱦᱮᱧ ᱫᱚ ᱚᱠᱟ ᱞᱮᱠᱟᱛᱮ ᱪᱚ ᱦᱟᱸᱜ ᱴᱟᱣᱟᱨᱮ ᱥᱟᱵ ᱟᱠᱟᱫᱟ, ᱮᱠᱫᱚᱢ ᱟᱹᱰᱤ ᱢᱩᱥᱠᱤᱞ ᱛᱮ᱾ ᱱᱚᱣᱟ ᱱᱚᱜᱼᱚᱭ ᱡᱟᱦᱟᱸ ᱡᱟᱭᱜᱟ ᱨᱮ ᱥᱴᱮᱱᱰ ᱠᱟᱛᱮ ᱤᱧ ᱛᱤᱸᱜᱩ ᱟᱠᱟᱫᱟ, ᱱᱚᱣᱟ ᱡᱟᱭᱜᱟ ᱠᱷᱚᱱ ᱡᱩᱫᱤ 5 ᱢᱤᱱᱤᱴ ᱦᱟᱱᱛᱮ ᱱᱟᱛᱮᱭᱟ, ᱛᱟᱦᱚᱞᱮ ᱮᱠᱫᱚᱢ ᱜᱚᱱᱰᱚᱜᱳᱞ ᱩᱛᱟᱹᱨᱚᱜᱼᱟ᱾ 5 ᱢᱤᱱᱤᱴ ᱤᱧ ᱞᱟᱹᱭᱫᱟ, 5 ᱤᱭᱟᱹ ᱦᱟᱱᱛᱮ ᱱᱟᱛᱮ ᱢᱟᱱᱮ ᱜᱚᱱᱰᱚᱜᱳᱞ ᱩᱛᱟᱹᱨᱚᱜᱼᱟ᱾ ᱟᱫᱚ ᱟᱹᱰᱤ ᱵᱮᱥ, ᱠᱚᱢᱮᱱᱴ ᱛᱟᱵᱚᱱ ᱯᱮ ᱦᱟᱸᱜ᱾ ᱛᱮᱦᱮᱧ ᱫᱚ ᱟᱹᱰᱤ ᱢᱩᱥᱠᱤᱞ ᱛᱮ ᱦᱮᱡ ᱟᱠᱟᱱ ᱛᱟᱵᱚᱱᱟ, ᱱᱚᱜᱼᱚᱭ ᱵᱟᱭ ᱧᱟᱢᱚᱜᱼᱟ, ᱤᱧ ᱜᱮ ᱯᱷᱟᱥᱴ ᱯᱮ ᱧᱮᱞ ᱵᱟᱲᱟᱧ ᱛᱟᱵᱚᱱ ᱜᱮᱭᱟ ᱦᱟᱸᱜ ᱞᱟᱭᱤᱵᱷ ᱠᱚᱨᱮ ᱫᱚ, ᱟᱨ ᱵᱚ ᱠᱟᱛᱷᱟ ᱵᱟᱲᱟᱜ ᱜᱮᱭᱟ᱾ ᱠᱩᱲᱤ ᱦᱚᱯᱚᱱ ᱯᱮ ᱵᱟᱲᱟᱭᱟ, ᱠᱩᱲᱤ ᱦᱚᱯᱚᱱᱟᱜ ᱠᱟᱹᱢᱤ ᱫᱚ ᱟᱹᱰᱤ ᱠᱤᱪᱷᱩ ᱛᱟᱦᱮᱱᱟ᱾ ᱟᱫᱚ ᱡᱚᱢ ᱠᱮᱫᱟᱭ, ᱪᱟᱞᱟᱣ ᱮᱱᱟᱭ ᱦᱟᱱᱛᱮ᱾ ᱦᱟᱱᱛᱮ ᱫᱚ ᱚᱱᱟ ᱦᱚᱸ ᱠᱟᱹᱢᱤ ᱠᱟᱱ ᱜᱮᱭᱟ ᱥᱮ᱾ ᱦᱮᱸ᱾ ᱟᱫᱚ ᱱᱩᱭᱮ ᱛᱟᱦᱮᱸ ᱞᱮᱱᱠᱷᱟᱱ ᱤᱧᱟᱹᱜ ᱨᱚᱲ ᱠᱚᱦᱚᱸ ᱠᱟᱹᱴᱤᱡ ᱦᱟᱞᱠᱟᱜᱼᱟ᱾ ᱟᱨ ᱠᱚᱢᱮᱱᱴ ᱛᱟᱵᱚᱱ ᱯᱮ, ᱦᱮᱸ ᱥᱮ᱾ ᱱᱤᱛᱚᱜ ᱜᱮᱞᱮ ᱠᱟᱛᱷᱟ ᱵᱟᱛᱨᱟᱜ ᱠᱟᱱ ᱛᱟᱦᱮᱸᱫ, ᱟᱹᱰᱤ ᱜᱟᱱ ᱦᱚᱲ ᱠᱚ ᱛᱟᱦᱮᱸ ᱠᱟᱱ ᱜᱮᱭᱟ, ᱢᱤᱫ ᱵᱟᱨ ᱦᱚᱲ ᱠᱚ ᱛᱟᱦᱮᱸ ᱠᱟᱱ ᱜᱮᱭᱟ᱾ ᱟᱫᱚ ᱯᱷᱟᱥᱴ ᱴᱟᱭᱤᱢ ᱠᱷᱚᱱᱟᱜ ᱮᱢ ᱛᱟᱦᱮᱸ ᱤᱫᱤ ᱞᱮᱱᱠᱷᱟᱱ ᱟᱨᱦᱚᱸ ᱵᱷᱟᱜᱮ ᱠᱚᱜᱼᱟ᱾ ᱡᱟᱭᱦᱳᱠ, ᱢᱮᱱᱟᱭ ᱜᱮ ᱛᱟᱵᱚᱱ ᱜᱮᱭᱟ, ᱢᱟ ᱠᱚᱢᱮᱱᱴ ᱛᱟᱵᱚᱱ ᱯᱮ᱾ ᱢᱚᱬᱮ ᱦᱚᱲ ᱢᱮᱱᱟᱜ ᱠᱚᱣᱟ ᱱᱤᱛ, ᱱᱚ ᱡᱚᱱ ᱢᱮᱱᱟᱜ ᱠᱚᱣᱟ ᱱᱤᱛ᱾ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱟᱨ ᱛᱮᱦᱮᱧ ᱫᱚ ᱱᱩᱭ ᱵᱚᱱ ᱨᱚᱲ ᱦᱚᱪᱚᱭᱮᱭᱟ, ᱪᱮᱫ ᱠᱚᱭ ᱪᱤᱠᱟᱹᱭᱮᱫ ᱛᱟᱦᱮᱸᱫ ᱩᱱᱫᱤᱱ, ᱪᱮᱫ ᱵᱟᱭ ᱪᱤᱠᱟᱹᱭᱮᱫ ᱛᱟᱦᱮᱸᱫ᱾ ᱠᱚᱢᱮᱱᱴ ᱠᱚᱫᱚ ᱵᱚᱱᱫᱚᱭᱮᱱᱟ ᱥᱮ ᱪᱤᱠᱟᱹᱭᱮᱱᱟ, ᱦᱟᱯᱮ ᱧᱮᱞ ᱞᱮᱜᱮ᱾ ᱵᱟᱝ ᱵᱚᱱᱫᱚ ᱟᱠᱟᱱᱟ᱾ ᱱᱩᱭ ᱢᱚᱱᱳᱡᱽ ᱴᱤᱠᱞᱤ᱾ ᱢᱤᱫᱴᱟᱝ ᱦᱚᱲᱮ ᱢᱮᱛᱟᱹᱧ ᱠᱟᱱᱟ, ᱞᱟᱹᱭᱫᱟ, "ᱟᱢ ᱫᱚ ᱱᱚᱰᱮ ᱴᱤᱠ ᱠᱟᱛᱮ ᱜᱮᱢ ᱦᱤᱡᱩᱜᱼᱟ ᱞᱟᱭᱤᱵᱷ ᱨᱮ?" ᱟᱫᱚᱧ ᱞᱟᱹᱭᱫᱟ, "ᱵᱟᱝᱟ, ᱤᱧᱟᱹᱜ ᱫᱚ ᱱᱚᱣᱟ ᱫᱚ ᱱᱮᱪᱟᱨᱟᱞ ᱨᱮᱱᱟᱜ ᱢᱤᱫᱴᱟᱝ ᱥᱚᱥᱨᱚᱡ ᱠᱷᱚᱫᱟ ᱠᱟᱱ ᱛᱤᱧᱟ᱾" ᱞᱟᱹᱭᱫᱟᱭ, "ᱫᱟᱫᱟ, ᱢᱤᱫᱴᱟᱝ ᱠᱟᱛᱷᱟᱧ ᱠᱩᱞᱤ ᱢᱮᱭᱟ, ᱱᱚᱰᱮ ᱠᱤ ᱟᱢ ᱴᱤᱠ ᱠᱟᱛᱮᱢ ᱦᱤᱡᱩᱜᱼᱟ?" ᱟᱫᱚᱧ ᱢᱮᱛᱟᱭ ᱠᱟᱱᱟ, "ᱵᱟᱝᱟ, ᱤᱧ ᱫᱚ ᱱᱚᱣᱟ ᱫᱚ ᱱᱮᱪᱟᱨᱟᱞ, ᱢᱟᱱᱮ ᱪᱮᱫ ᱠᱚ ᱞᱟᱹᱭᱟ ᱠᱚ, ᱴᱤᱠ ᱞᱮᱠᱟ ᱜᱮ ᱧᱮᱞᱚᱜ ᱠᱟᱱ ᱛᱟᱢᱟ᱾" ᱴᱤᱠ ᱞᱮᱠᱟ ᱜᱮ, ᱚᱱᱟ ᱛᱮᱜᱮ ᱠᱚ ᱞᱟᱹᱭ ᱜᱮᱭᱟ ᱠᱚ ᱡᱮ ᱴᱤᱠᱞᱤ ᱠᱟᱛᱮᱢ ᱦᱮᱡ ᱟᱠᱟᱱᱟ᱾ ᱤᱧ ᱱᱚᱣᱟ ᱴᱤᱠᱞᱤ ᱡᱩᱫᱤ ᱱᱚᱰᱮ ᱛᱟᱦᱮᱸ ᱠᱚᱜᱼᱟ, ᱯᱟᱨᱯᱷᱮᱠᱴ ᱠᱩᱲᱤ ᱦᱚᱯᱚᱱ ᱞᱮᱠᱟ ᱧᱮᱞᱚᱜᱼᱟ᱾ ᱟᱪᱪᱷᱟ, ᱟᱢ ᱠᱚᱭᱚᱜ ᱛᱤᱧ ᱢᱮᱥᱮ, ᱰᱟᱴᱟ ᱠᱤ ᱫᱤᱱᱟᱹᱢ ᱫᱤᱱ ᱯᱷᱟᱸᱠ ᱤᱫᱤᱜ ᱠᱟᱱ ᱛᱤᱧᱟ? ᱯᱷᱟᱸᱠᱚᱜ ᱛᱟᱢ ᱵᱟᱠᱷᱟᱱ ᱪᱤᱠᱟᱹᱜ ᱛᱟᱢ? ᱥᱟᱨᱟ ᱫᱤᱱ ᱵᱷᱮᱡᱮᱨ ᱵᱷᱮᱡᱮᱨᱮᱢ ᱨᱚᱲ ᱠᱷᱟᱱ ᱵᱟᱝ ᱯᱷᱟᱸᱠᱚᱜ ᱛᱟᱢᱟ? ᱱᱚᱣᱟ ᱟᱹᱰᱤᱴᱟᱜ ᱜᱮ ᱯᱷᱟᱸᱠ ᱠᱟᱱᱟ ᱥᱮ ᱞᱟᱦᱟ ᱠᱷᱚᱱ᱾ ᱚᱱᱠᱟ ᱠᱚ ᱞᱟᱹᱭᱟᱢ ᱠᱟᱱᱟ? ᱵᱟᱝ, ᱞᱟᱹᱭ ᱫᱟᱠᱚ ᱟᱢ ᱰᱟᱴᱟ ᱨᱟᱹᱯᱩᱫ ᱟᱠᱟᱱ ᱛᱟᱢᱟ᱾ ᱟᱫᱚᱧ ᱞᱟᱹᱭᱫᱟ, ᱵᱟᱝᱟ, ᱨᱟᱹᱯᱩᱫ ᱫᱚ ᱵᱟᱝ, ᱜᱤᱫᱽᱨᱟᱹ ᱚᱵᱚᱥᱛᱟ ᱨᱮ ᱱᱚᱝᱠᱟ ᱠᱟᱛᱮᱧ ᱢᱚᱪᱲᱟᱣ ᱞᱮᱫᱟ ᱥᱮ, ᱟᱫᱚ ᱚᱱᱟ ᱰᱟᱴᱟ ᱫᱚ ᱥᱮ, ᱢᱟᱱᱮ, ᱡᱟᱦᱟᱸ ᱱᱚᱝᱠᱟ ᱛᱮ ᱵᱟᱹᱭᱥᱟᱹᱣ ᱛᱟᱦᱮᱱᱟ, ᱱᱚᱣᱟ ᱫᱚ ᱱᱚᱝᱠᱟ ᱟᱹᱪᱩᱨ ᱟᱠᱟᱱᱟ᱾ ᱧᱮᱞ ᱫᱟᱢ ᱟᱢ ᱮᱱᱨᱮ 15 ᱡᱚᱱ ᱠᱚ ᱦᱩᱭᱱᱟ᱾ ᱥᱟᱱᱟᱢ ᱠᱚᱜᱮ ᱞᱟᱭᱤᱠ ᱛᱟᱵᱚᱱ ᱯᱮ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱞᱟᱭᱤᱠ ᱦᱚᱸ ᱢᱮᱛᱟ ᱠᱚᱢ ᱟᱢᱟᱜ ᱢᱚᱪᱟ ᱠᱷᱚᱱᱟᱜ ᱢᱟᱥᱮ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱤᱧ ᱢᱟ ᱵᱮᱥᱤ ᱵᱟᱹᱧ ᱛᱟᱦᱮᱱᱟ᱾ ᱮᱱᱛᱮ ᱨᱮᱦᱚᱸ ᱴᱟᱭᱤᱢ ᱤᱧ ᱮᱢ ᱠᱟᱫᱟ ᱛᱮᱦᱮᱧ᱾ ᱱᱤᱛᱚᱜ ᱫᱚ ᱴᱟᱭᱤᱢ ᱥᱚᱢᱚᱭ ᱟᱠᱟᱱ ᱛᱤᱧ ᱦᱮᱡ ᱟᱠᱟᱱᱟ᱾ ᱯᱮ ᱛᱟᱦᱮᱱᱟᱢ ᱛᱚ ᱟᱫᱷᱟ ᱜᱷᱚᱱᱴᱟ ᱞᱮᱠᱟ᱾ ᱦᱤᱡᱩᱜᱼᱟ ᱦᱟᱸᱜ᱾ ᱢᱟ ᱡᱚᱦᱟᱨᱟᱭ ᱢᱮ ᱟᱢᱜᱮ ᱱᱤᱛᱚᱜ ᱫᱚ᱾ ᱡᱚᱦᱟᱨ ᱜᱮ᱾ ᱟᱯᱩ ᱠᱤᱥᱠᱩ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱢᱮᱭᱟ? ᱟᱯᱩ ᱠᱤᱥᱠᱩ, ᱡᱚᱢ ᱵᱟᱲᱟ ᱠᱚ ᱦᱩᱭᱱᱟ ᱥᱮ ᱵᱟᱝ? ᱟᱯᱩ᱾ ᱟᱨ ᱚᱱᱛᱮ ᱫᱟᱜ ᱡᱟᱹᱯᱩᱫ ᱫᱟᱭ ᱥᱮ ᱵᱟᱝ? ᱟᱞᱮ ᱱᱚᱛᱮ ᱢᱟ ᱟᱹᱰᱤ ᱠᱷᱟᱡᱟᱠ ᱮ ᱫᱟᱜ ᱡᱟᱹᱯᱩᱫ ᱫᱟᱭ᱾ ᱧᱤᱫᱟᱹ ᱦᱚᱸ ᱫᱚᱢᱮ ᱫᱟᱜ ᱠᱮᱫᱟ ᱟᱨ ᱥᱤᱧ ᱦᱚᱸ ᱫᱚᱢᱮ ᱫᱟᱜ᱾ ᱧᱤᱫᱟᱹ ᱦᱚᱸ ᱥᱤᱧ ᱦᱚᱸ ᱠᱚᱴᱷᱤᱱ ᱫᱟᱜ ᱟᱠᱟᱫᱟᱭ᱾ ᱱᱤᱛᱚᱜ ᱫᱚ ᱡᱚᱨᱚᱭᱮᱫᱟ ᱠᱟᱹᱴᱤᱡ ᱠᱟᱹᱴᱤᱡ᱾ ᱱᱤᱛᱚᱜ ᱫᱚᱭ ᱡᱚᱨᱚᱭᱮᱫ ᱜᱮᱭᱟᱭ᱾ ᱱᱚᱝᱠᱟ ᱥᱤᱧ ᱵᱮᱲᱟ ᱡᱟᱹᱯᱩᱫ ᱢᱟ ᱚᱠᱟ ᱥᱮᱫ ᱦᱚᱸ ᱵᱟᱢ ᱩᱰᱩᱝ ᱫᱟᱲᱮᱭᱟᱜᱼᱟ᱾ ᱚᱠᱟ ᱥᱮᱫ ᱦᱚᱸ ᱵᱟᱢ ᱩᱰᱩᱠ ᱫᱟᱲᱮᱭᱟᱜᱼᱟ, ᱛᱟᱨᱯᱚᱨ ᱵᱮᱥ ᱵᱟᱭ ᱵᱩᱡᱷᱟᱹᱜᱼᱟ᱾ ᱞᱚᱥᱚᱫ ᱞᱚᱥᱚᱫ᱾ ᱦᱟᱱᱛᱮ ᱱᱟᱛᱮ᱾ ᱡᱚᱦᱟᱨ ᱜᱮ ᱟᱯᱩ ᱠᱤᱥᱠᱩ, ᱠᱚᱢᱮᱱᱴ ᱛᱟᱵᱚᱱ ᱢᱮ ᱪᱮᱫ ᱞᱮᱠᱟ ᱢᱮᱱᱟᱜ ᱯᱮᱭᱟ? ᱟᱨ ᱡᱚᱢ ᱵᱟᱲᱟ ᱠᱚ ᱦᱩᱭᱱᱟ ᱥᱮ ᱵᱟᱝ? ᱟᱹᱞᱤᱧ ᱫᱚ ᱯᱩᱨᱟᱹ ᱡᱚᱢ ᱠᱟᱫᱟ ᱵᱟᱝ? ᱵᱟᱝ, ᱵᱟᱝ, ᱱᱩᱭ ᱫᱚ ᱵᱟᱭ ᱡᱚᱢ ᱠᱟᱫᱟ, ᱤᱧ ᱫᱚ ᱯᱷᱟᱥᱴ ᱤᱧ ᱡᱚᱢᱟ, ᱛᱟᱨᱯᱚᱨ ᱡᱟᱦᱟᱱᱟᱜ ᱜᱮ ᱠᱟᱹᱢᱤ, ᱯᱟᱹᱭᱞᱟᱹ ᱡᱚᱢ ᱛᱟᱨᱯᱚᱨ ᱠᱟᱹᱢᱤ᱾ ᱦᱮᱞᱳ ᱟᱯᱩ ᱠᱤᱥᱠᱩ, ᱚᱠᱟᱭᱮᱱ ᱛᱟᱵᱚᱱᱟᱢ? ᱟᱯᱩ ᱠᱤᱥᱠᱩ, ᱚᱠᱟᱭᱮᱱᱟᱢ? ᱟᱫᱚ ᱪᱮᱫ, ᱪᱮᱫ? ᱫᱟᱜ ᱫᱟᱭ ᱥᱮ ᱵᱟᱭ ᱫᱟᱜ ᱫᱟᱭ? ᱦᱳᱭ, ᱚᱱᱟ ᱠᱚᱜᱮ᱾ ᱟᱞᱮ ᱫᱚ ᱢᱟ ᱥᱮᱛᱟᱜ ᱠᱷᱟᱱ ᱜᱮ ᱫᱟᱜ ᱮᱫᱟᱭ᱾ ᱦᱚᱞᱟ ᱦᱚᱸ ᱠᱤᱱᱛᱩ ᱱᱚᱣᱟ ᱢᱟᱴᱷ ᱨᱮ ᱥᱮ ᱦᱚᱞᱟ ᱫᱚ ᱫᱚᱢᱮ ᱠᱟᱴᱠᱚᱢ ᱠᱚ ᱥᱟᱵ ᱟᱠᱟᱫ ᱠᱚᱣᱟ᱾ ᱱᱩᱭ ᱞᱟᱹᱭᱫᱟ ᱤᱭᱟᱹ, ᱤᱧ 10ᱴᱤ ᱥᱮ 12ᱴᱤ ᱜᱟᱱᱤᱧ ᱥᱟᱵ ᱞᱮᱫ ᱠᱚᱣᱟ ᱩᱱᱠᱩ᱾ ᱪᱚᱱᱚ ᱟᱡ ᱵᱟ᱾ ᱪᱟᱞ, ᱟᱪᱪᱷᱟ, ᱟᱢ ᱫᱚ ᱦᱮᱸ᱾ ᱵᱮᱨᱮᱫ ᱤᱧ ᱫᱚ ᱛᱟᱭᱱᱚᱢ ᱛᱤᱧ ᱪᱟᱞᱟᱣ ᱟᱠᱟᱱᱟ᱾ ᱤᱧ ᱛᱟᱭᱱᱚᱢ ᱛᱤᱧ ᱪᱟᱞᱟᱣ ᱟᱠᱟᱱᱟ᱾ ᱤᱧ ᱪᱟᱞᱟᱜᱼᱟ᱾ ᱦᱟᱯᱮ, ᱟᱨ ᱢᱤᱫ ᱫᱷᱟᱣ ᱫᱟᱜ ᱩᱰᱩᱠᱚᱜᱼᱟ ᱠᱚ ᱧᱮᱞ ᱢᱮ᱾ ᱛᱤᱠᱤᱱ ᱥᱮᱫ ᱛᱮ ᱤᱭᱟᱹᱭᱟ ᱡᱚᱠᱷᱚᱱ, ᱛᱚᱠᱷᱚᱱ ᱯᱩᱨᱟᱹ ᱵᱷᱤᱰᱤᱭᱳ ᱠᱮᱢᱮᱨᱟ ᱠᱟᱛᱮ ᱵᱚ ᱪᱟᱞᱟᱜᱼᱟ, ᱦᱮᱸ ᱥᱮ? ᱟᱹᱰᱤ ᱜᱟᱱᱤᱧ ᱧᱟᱢ ᱠᱮᱫ ᱠᱚᱣᱟ᱾ ᱪᱚᱱᱚ ᱦᱚᱸ ᱧᱟᱢ ᱟᱠᱟᱫ ᱠᱚᱣᱟ ᱠᱳᱢᱯᱟᱱᱤ ᱛᱟᱹᱠᱤᱱ ᱦᱚᱸ, ᱛᱟᱨᱯᱚᱨ ᱢᱟᱫᱚ ᱟᱡ ᱵᱟ ᱫᱚ ᱟᱨᱦᱚᱸ ᱚᱱᱟ ᱢᱚᱫᱽᱫᱷᱮ ᱨᱮᱜᱮ ᱵᱟᱭ ᱧᱟᱢ ᱟᱠᱟᱫ ᱠᱚᱣᱟ᱾ ᱚ, ᱩᱱᱤ ᱥᱮᱛᱟᱜ ᱨᱮ ᱚᱱᱟ ᱫᱟᱹᱛᱟᱹᱱᱤ ᱫᱟᱹᱛᱟᱹᱱᱤ ᱪᱟᱜ ᱠᱟᱱᱟ, ᱧᱮᱞ ᱠᱟᱫᱟ᱾ ᱟᱨᱮ ᱪᱟᱜ ᱠᱟᱱᱟ᱾ ᱱᱚᱣᱟ ᱡᱟᱭᱜᱟ ᱨᱮ ᱥᱟᱵ ᱠᱮᱫᱟ, ᱮᱱᱛᱮ ᱨᱮᱦᱚᱸ ᱵᱟᱯᱮ ᱠᱚᱢᱮᱱᱴ ᱮᱫ ᱛᱟᱵᱚᱱᱟ᱾ ᱱᱤᱱᱟᱹᱜ ᱜᱟᱱ 10 ᱡᱚᱱ ᱢᱮᱱᱟᱜ ᱯᱮᱭᱟ, ᱪᱮᱱᱮᱞ ᱦᱚᱸ ᱞᱟᱭᱤᱠ ᱛᱟᱵᱚᱱ ᱯᱮ, ᱞᱟᱭᱤᱵᱷ ᱨᱮ ᱞᱟᱭᱤᱠ ᱛᱟᱵᱚᱱ ᱯᱮ, ᱟᱨ ᱥᱟᱶᱛᱮ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱦᱮᱸ, ᱞᱟᱡᱟᱜ ᱠᱟᱱᱟ ᱠᱚ᱾ ᱟᱨ ᱵᱷᱤᱰᱤᱭᱳ ᱠᱚ ᱪᱮᱫᱠᱟ ᱦᱩᱭᱩᱜ ᱠᱟᱱ ᱛᱟᱞᱮᱭᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱮᱠᱫᱚᱢ ᱯᱟᱨᱯᱷᱮᱠᱴ ᱟᱫᱚ ᱵᱷᱤᱰᱤᱭᱳ ᱞᱤᱧ ᱵᱮᱱᱟᱣ ᱟᱹᱞᱤᱧ᱾ ᱞᱟᱦᱟ ᱡᱮᱢᱚᱱ ᱡᱟᱦᱟᱸ ᱞᱮᱠᱟ ᱜᱮ ᱵᱷᱤᱰᱤᱭᱳ ᱞᱤᱧ ᱵᱮᱱᱟᱣᱮᱫ ᱛᱟᱦᱮᱸᱫ, ᱮᱨᱯᱚᱨ ᱠᱷᱚᱱᱟᱜ ᱫᱚ ᱵᱷᱤᱰᱤᱭᱳ ᱚᱱᱠᱟ ᱜᱮ ᱟᱹᱜᱩ ᱦᱩᱭᱩᱜᱼᱟ᱾ ᱟᱨ ᱱᱩᱭ ᱫᱚ ᱦᱚᱲ ᱥᱮᱨᱮᱧ ᱨᱮ ᱰᱮᱱᱥᱟ ᱟᱨ ᱤᱧ ᱫᱚ ᱦᱤᱱᱫᱤ ᱥᱮᱨᱮᱧ ᱨᱤᱧ ᱰᱮᱱᱥᱟ᱾ ᱤᱧ ᱰᱮᱱᱥ ᱠᱚᱛᱚ ᱱᱚᱜᱼᱚ ᱱᱚᱝᱠᱟᱱ ᱛᱤᱧᱟ᱾ ᱰᱮᱱᱥ ᱜᱮ ᱵᱟᱢ ᱵᱟᱲᱟᱭᱟ, ᱦᱤᱱᱫᱤ ᱥᱮᱨᱮᱧ᱾ ᱡᱟᱭᱦᱳᱠ, ᱡᱟᱦᱟᱸ ᱞᱮᱠᱟ ᱜᱮ ᱦᱤᱞᱟᱹᱣ ᱠᱟᱛᱮ ᱛᱚ ᱦᱚᱲ ᱠᱚ, ᱯᱟᱵᱽᱞᱤᱠ ᱠᱚ ᱠᱩᱥᱤ ᱠᱟᱣᱫᱟ, ᱥᱟᱯᱳᱨᱴ ᱠᱟᱣᱫᱟ ᱠᱚ, ᱚᱱᱟ ᱦᱚᱛᱮᱡ ᱛᱮ ᱱᱤᱱᱟᱹᱜ ᱜᱟᱱ ᱵᱷᱤᱭᱩᱡᱽ ᱠᱚ ᱪᱟᱞᱟᱣ ᱠᱟᱱᱟ ᱟᱨ ᱥᱟᱵᱥᱠᱨᱟᱭᱵᱟᱨ ᱠᱚ ᱦᱩᱭ ᱟᱠᱟᱱ ᱛᱟᱵᱚᱱᱟ᱾ ᱟᱵᱚ ᱮᱠᱫᱚᱢ ᱥᱟᱱᱛᱟᱲ ᱫᱚ ᱦᱤᱱᱫᱤ ᱥᱮᱨᱮᱧ ᱵᱟᱵᱚᱱ ᱵᱟᱲᱟᱭ ᱠᱟᱱᱟ᱾ ᱟᱵᱚᱱᱟᱜ ᱰᱮᱱᱥ, ᱟᱵᱚᱱᱟᱜ ᱥᱴᱟᱭᱤᱞ ᱛᱮ ᱰᱮᱱᱥ ᱦᱩᱭᱩᱜᱼᱟ᱾ ᱟᱪᱪᱷᱟ, ᱠᱚᱢᱮᱱᱴ ᱠᱚ ᱵᱚᱱᱫᱚ ᱟᱠᱟᱱᱟ ᱥᱮ? ᱵᱟᱠᱷᱟᱱ ᱱᱩᱱᱟᱹᱜ 12 ᱡᱚᱱ ᱦᱚᱲ ᱨᱮ ᱠᱚᱢᱮᱱᱴ ᱛᱚ ᱦᱤᱡᱩᱜ ᱨᱮᱭᱟᱜ ᱠᱟᱛᱷᱟ᱾ ᱵᱚᱱᱫᱚ ᱠᱟᱱᱟ? ᱢᱚᱱᱮ ᱦᱚᱭ᱾ ᱵᱟᱝ᱾ ᱵᱟᱠᱷᱟᱱ ᱵᱚᱱᱫᱚᱜ ᱜᱮᱭᱟ ᱱᱚᱣᱟ ᱠᱚ᱾ ᱢᱟᱱᱮ ᱟᱠᱚ ᱫᱚᱠᱚ ᱠᱚᱢᱮᱱᱴ ᱮᱫᱟ, ᱟᱢ ᱫᱚ ᱵᱟᱢ ᱧᱮᱞ ᱧᱟᱢᱟ᱾ ᱚᱱᱠᱟ ᱦᱚᱸ ᱦᱩᱭᱩᱜ ᱜᱮᱭᱟ᱾ ᱦᱳᱭ᱾ ᱵᱟᱝ, ᱱᱤᱛᱚᱜ ᱫᱚ ᱴᱷᱤᱠ ᱜᱮᱭᱟ, ᱵᱟᱭ ᱦᱩᱭᱩᱜᱼᱟ᱾ ᱚᱱᱟ ᱪᱮᱠ ᱤᱫᱤ ᱦᱩᱭᱩᱜᱼᱟ᱾ ᱱᱚᱜᱼᱚ ᱱᱚᱝᱠᱟ ᱟᱥᱚᱞᱮ ᱦᱤᱱᱫᱤ ᱡᱟᱦᱟᱸ ᱮᱠᱟᱞ ᱡᱟᱦᱟᱱ ᱥᱚᱢᱵᱚᱱᱫᱷᱮ ᱵᱟᱢ ᱵᱟᱲᱟᱭᱟ, ᱢᱟᱱᱮ ᱪᱮᱫ ᱠᱚ ᱞᱟᱹᱭᱟ, ᱮᱱᱛᱮ ᱨᱮᱦᱚᱸ ᱛᱚᱵᱩ ᱤᱧ ᱡᱟᱦᱟᱸ ᱞᱮᱠᱟ ᱜᱤᱧ ᱢᱚᱱᱮ ᱠᱟᱫᱟ, ᱵᱟᱝ ᱞᱟᱡᱟᱣ ᱠᱟᱛᱮ, ᱦᱚᱲ ᱫᱚ ᱛᱤᱨᱮ ᱯᱟᱨᱯᱷᱮᱠᱴ ᱮᱢ ᱵᱮᱱᱟᱣᱟ, ᱛᱟᱦᱚᱞᱮ ᱯᱟᱨᱯᱷᱮᱠᱴ ᱡᱩᱫᱤ ᱪᱮᱫᱚᱜᱼᱟ, ᱛᱟᱦᱚᱞᱮ ᱢᱟᱥᱴᱟᱨ ᱴᱷᱮᱱ ᱪᱟᱞᱟᱣ ᱦᱩᱭᱩᱜ ᱛᱟᱢᱟ, ᱰᱮᱱᱥ ᱢᱟᱥᱴᱟᱨ ᱴᱷᱮᱱ, ᱩᱱᱤ ᱴᱷᱮᱱ ᱪᱮᱫ ᱠᱟᱛᱮ ᱚᱱᱟ ᱯᱟᱨᱯᱷᱮᱠᱴ ᱮᱢ ᱵᱮᱱᱟᱣ ᱛᱟᱢᱟ᱾ ᱟᱢ ᱡᱟᱦᱟᱸᱢ ᱵᱟᱲᱟᱭᱟ, ᱡᱟᱦᱟᱸ ᱞᱮᱠᱟᱢ ᱵᱟᱲᱟᱭᱟ, ᱤᱧ ᱫᱚᱧ ᱵᱟᱲᱟᱭᱟ, ᱚᱱᱠᱟ ᱜᱮ ᱪᱚᱞᱚ᱾ ᱱᱚᱝᱠᱟ ᱠᱷᱟᱱ ᱱᱚᱝᱠᱟ ᱠᱷᱟᱱ, ᱱᱚᱝᱠᱟ ᱠᱷᱟᱱ ᱱᱚᱝᱠᱟ ᱠᱷᱟᱱ, ᱱᱚᱝᱠᱟ ᱠᱷᱟᱱ ᱱᱚᱝᱠᱟ ᱠᱷᱟᱱ ᱱᱚᱝᱠᱟ ᱠᱷᱟᱱ᱾ ᱤᱱᱠᱟᱹ ᱜᱮ ᱤᱧᱟᱹᱜ ᱰᱨᱮᱥ ᱠᱚᱫᱚ ᱵᱟᱝ ᱵᱷᱟᱜᱮᱭᱟ ᱛᱚ᱾ ᱢᱟᱱᱮ ᱡᱟᱭᱦᱳᱠ, ᱢᱤᱫᱴᱟᱝ ᱦᱟᱹᱥᱤ ᱢᱟᱡᱟᱠ ᱞᱮᱠᱟ ᱛᱟᱦᱮᱸ ᱞᱮᱱᱠᱷᱟᱱ ᱜᱮ ᱡᱚᱛᱷᱮᱥᱴᱚ ᱦᱚᱲ ᱠᱚ ᱧᱮᱞᱟ ᱠᱚ᱾ ᱱᱚᱝᱠᱟ ᱠᱷᱟᱱ ᱱᱚᱝᱠᱟ, ᱱᱚᱝᱠᱟ ᱠᱷᱟᱱ ᱚᱱᱠᱟ ᱠᱷᱟᱱ ᱜᱮ ᱡᱚᱛᱷᱮᱥᱴᱚ᱾ ᱟᱹᱞᱤᱧᱟᱜ ᱰᱮᱱᱥ ᱠᱚᱫᱚ ᱥᱟᱹᱨᱤᱜᱮ, ᱢᱟᱱᱮ ᱚᱱᱟ ᱫᱚ ᱰᱮᱱᱥ ᱨᱮᱫᱚ ᱵᱟᱭ ᱧᱩᱨᱦᱩᱜᱼᱟ, ᱚᱱᱟ ᱫᱚ ᱢᱤᱫᱴᱟᱝ ᱪᱮᱫ ᱠᱚ ᱞᱟᱹᱭᱟ ᱠᱚ, ᱡᱟᱦᱟᱸ ᱞᱮᱠᱟ ᱜᱮ᱾ ᱤᱧ ᱢᱟ ᱠᱤᱪᱷᱩ ᱵᱟᱹᱧ ᱵᱟᱲᱟᱭᱟ, ᱤᱧ ᱢᱟᱧ ᱞᱟᱡᱟᱜᱼᱟ ᱫᱚᱢᱮ᱾ ᱱᱩᱭ ᱫᱚ ᱟᱨᱦᱚᱸ ᱞᱟᱡᱟᱣᱤᱡ ᱛᱚ᱾ ᱟᱹᱰᱤ ᱜᱟᱱ ᱦᱚᱲ ᱠᱚ ᱧᱮᱞ ᱛᱮᱦᱚᱸ ᱞᱟᱹᱭᱟ ᱠᱚ, "ᱱᱩᱭ ᱫᱚᱢᱮ ᱮᱱᱮᱡ ᱮᱫᱟ᱾" ᱚᱱᱟᱛᱮ ᱠᱤᱱᱛᱩ ᱵᱟᱹᱧ ᱮᱱᱮᱡᱟ᱾ ᱡᱟᱭ ᱮᱱᱮᱡ ᱛᱟᱭ ᱚᱱᱠᱟ ᱠᱷᱟᱱ ᱜᱮ, ᱤᱱᱠᱟᱹ ᱜᱚᱲᱚ ᱛᱟᱦᱮᱸ ᱞᱮᱱᱠᱷᱟᱱ ᱜᱮ ᱡᱚᱛᱷᱮᱥᱴᱚ, ᱱᱤᱝᱠᱟᱹ ᱠᱷᱟᱱ ᱜᱮ ᱪᱟᱞᱟᱜ ᱫᱚ᱾ ᱠᱚᱢᱮᱱᱴ ᱜᱮ ᱵᱟᱝ ᱦᱮᱡ ᱞᱮᱱ ᱛᱟᱵᱚᱱ ᱫᱚ, ᱪᱮᱫ ᱵᱮᱯᱟᱨ ᱵᱟᱯᱮ ᱠᱚᱢᱮᱱᱴ ᱮᱫ ᱛᱟᱵᱚᱱᱟ? 11 ᱡᱚᱱ ᱢᱮᱱᱟᱜ ᱯᱮᱭᱟ, ᱪᱮᱱᱮᱞ ᱛᱟᱦᱚᱞᱮ ᱥᱟᱵᱥᱠᱨᱟᱭᱤᱵ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ ᱥᱮ᱾ आप लोग कमेंट कीजिए। कमेंट नहीं आ रहा है भाई साहब। प्यारे दोस्तों, आप लोग कमेंट करते रहो ना, और चैनल पे नया है तो सब्सक्राइब कर लीजिए। और आपका उधर मौसम कैसा है, बता दीजिए। खाना पीना, चाय नाश्ता हो गया कि नहीं हो गया, आप बताइए। और मेरे साथ आज जुड़े हुए हैं मेरा वाइफ, और कुछ काम छोड़ के आ गया है। ये हुई ना बात, कमेंट करते रहो भाई साहब। दोस्तों, कमेंट कीजिए, कुछ कमेंट नहीं आ रहा है। ᱦᱩᱭᱩᱜ ᱠᱟᱱ ᱯᱮᱥᱮ ᱠᱟᱹᱴᱤᱡ ᱛᱟᱭᱱᱚᱢ ᱠᱚᱜᱼᱟ ᱛᱚ, 14 ᱡᱚᱱ ᱴᱷᱮᱱ ᱠᱚ ᱪᱟᱣ ᱠᱟᱱᱟ᱾ ᱱᱚᱣᱟ ᱫᱚ ᱚᱱᱠᱟᱱ ᱜᱮ ᱠᱟᱹᱢᱤ ᱠᱟᱱᱟ᱾ ᱵᱟᱠᱚ ᱠᱚᱢᱮᱱᱟ, ᱠᱚᱢᱮᱱᱚᱜᱼᱟ᱾ ᱢᱟᱡᱷᱮ ᱢᱟᱡᱷᱮ ᱡᱚᱠᱷᱚᱱ ᱦᱤᱡᱩᱜᱼᱟ, ᱫᱚᱢᱮ ᱦᱤᱡᱩᱜᱼᱟ, ᱵᱟᱝ ᱦᱤᱡᱩᱜ ᱠᱷᱟᱱ ᱫᱚ ᱵᱟᱝ ᱦᱤᱡᱩᱜᱼᱟ᱾ ᱟᱨ ᱱᱚᱰᱮ ᱴᱩᱠᱩᱱ ᱞᱚᱠᱠᱷᱚ ᱫᱚᱦᱚ ᱠᱟᱜ ᱦᱩᱭᱩᱜᱼᱟ, ᱛᱤᱱᱟᱹᱜ ᱜᱟᱱ ᱦᱚᱲ ᱠᱚ ᱡᱚᱲᱟᱜ ᱠᱟᱱᱟ, ᱪᱮᱫ ᱞᱮᱠᱟ ᱠᱚ ᱡᱚᱲᱟᱜ ᱠᱟᱱᱟ᱾ ᱱᱤᱭᱟᱹ ᱜᱮ ᱞᱟᱵᱷ ᱱᱚᱣᱟ ᱞᱟᱭᱤᱵᱷ ᱨᱮᱫᱚ, ᱱᱤᱭᱟᱹ ᱜᱟᱱ ᱜᱮ ᱤᱫᱤᱜ ᱠᱟᱱᱟ᱾ ᱟᱫᱚ ᱟᱹᱰᱤ ᱜᱟᱱ ᱵᱟᱲᱟᱭ ᱦᱚᱲ ᱵᱮᱜᱚᱨ ᱮᱴᱟᱜ ᱦᱚᱲ ᱠᱚᱫᱚ ᱵᱟᱠᱚ ᱠᱚᱢᱮᱱᱟ ᱥᱮ, ᱡᱟᱦᱟᱸᱭ ᱠᱚ ᱥᱠᱨᱚᱞ ᱤᱫᱤᱭ ᱫᱟᱠᱚ, ᱱᱩᱠᱩ ᱚᱠᱚᱭ ᱠᱟᱱᱟ, ᱪᱤᱠᱟᱹᱭ ᱫᱟᱠᱤᱱ, ᱱᱚᱰᱮ ᱠᱤᱱ ᱛᱤᱸᱜᱩ ᱟᱠᱟᱱᱟ ᱠᱤᱱ, ᱠᱚᱭᱚᱜ ᱠᱟᱫᱟ ᱠᱤᱱ, ᱩᱱᱤ ᱦᱚᱸ ᱠᱚᱭᱚᱜ ᱠᱟᱫᱟᱭ᱾ ᱟᱨ ᱚᱠᱚᱭ ᱠᱚ ᱠᱚᱢᱮᱱᱟ ᱠᱚ, ᱡᱟᱦᱟᱸᱭ ᱤᱭᱩᱴᱩᱵᱽ ᱪᱮᱱᱮᱞ ᱠᱚ ᱢᱮᱱᱟᱜ ᱛᱟᱠᱚᱣᱟ, ᱩᱱᱠᱩ ᱫᱚᱠᱚ ᱞᱟᱹᱭᱟ ᱠᱚ, "ᱫᱟᱫᱟ ᱪᱮᱫ ᱞᱮᱠᱟ ᱢᱮᱱᱟᱜ ᱯᱮᱭᱟ?" ᱩᱱᱠᱩ ᱫᱚ ᱢᱤᱫ ᱵᱟᱨ ᱠᱚ ᱠᱚᱢᱮᱱᱴ ᱠᱟᱜ ᱠᱚ, ᱱᱩᱠᱩ ᱚᱸᱰᱮ ᱛᱤᱱᱟᱹᱜ ᱜᱟᱱ ᱠᱚ ᱠᱚᱢᱮᱱᱴ ᱠᱟᱫᱟ, ᱩᱱᱠᱩ ᱫᱚ ᱡᱷᱚᱛᱚ ᱪᱮᱱᱮᱞ ᱜᱮ ᱢᱮᱱᱟᱜ ᱛᱟᱠᱚᱣᱟ᱾ ᱟᱫᱚ ᱡᱟᱦᱟᱸᱭ ᱧᱮᱧᱮᱞ ᱦᱚᱲ ᱜᱮᱛᱚ, ᱤᱭᱩᱴᱩᱵᱽ ᱪᱮᱱᱮᱞ ᱫᱚ ᱛᱤᱱᱟᱹᱜ ᱢᱮᱱᱟᱜ ᱠᱚᱣᱟ, ᱧᱮᱧᱮᱞ ᱦᱚᱲ ᱜᱮᱛᱚ ᱟᱹᱰᱤ ᱜᱟᱱ ᱢᱮᱱᱟᱜ ᱠᱚᱣᱟ, ᱵᱟᱹᱲᱛᱤ ᱧᱮᱧᱮᱞ ᱦᱚᱲ ᱜᱮᱛᱚ ᱢᱮᱱᱟᱜ ᱠᱚᱣᱟ᱾ ᱠᱟᱫᱟ, ᱦᱟᱯᱮ ᱩᱱᱠᱩ ᱦᱚᱸ ᱠᱟᱹᱢᱤ ᱠᱟᱡᱽ ᱠᱚᱨᱮ ᱠᱚ ᱵᱮᱥᱛᱚ ᱛᱟᱦᱮᱱᱟᱠᱚ᱾ ᱚᱱᱮ ᱮᱱᱟᱝ ᱱᱩᱠᱩ ᱫᱚ ᱯᱮ ᱦᱚᱲ ᱜᱮ ᱠᱟᱱᱟ ᱠᱚ ᱤᱭᱩᱴᱩᱵᱽ ᱪᱮᱱᱮᱞ ᱠᱚ, ᱴᱷᱤᱠ ᱜᱮᱭᱟ᱾ ᱟᱨ 20 ᱢᱤᱱᱤᱴ ᱞᱟᱝ ᱛᱟᱦᱮᱱᱟ, 1 ᱜᱷᱚᱱᱴᱟ ᱛᱟᱦᱚᱞᱮ ᱦᱩᱭᱩᱜᱼᱟ᱾ ᱟᱨ 20 ᱢᱤᱱᱤᱴ, ᱛᱟᱦᱚᱞᱮ 1 ᱜᱷᱚᱱᱴᱟ ᱠᱟᱛᱮ ᱞᱟᱭᱤᱵᱷ ᱤᱫᱤ ᱞᱮᱠᱷᱟᱱ ᱛᱟᱦᱚᱞᱮ ᱴᱷᱤᱠᱚᱜᱼᱟ᱾ ᱚᱱᱟ ᱨᱚᱦᱚᱲ ᱫᱟᱨᱮ᱾ ᱚᱱᱟᱜᱮ ᱵᱟᱹᱭ ᱵᱟᱹᱭ ᱛᱮ ᱪᱟᱲ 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 ᱪᱟᱲ᱾ ᱱᱚᱰᱮ ᱠᱤᱱᱛᱩ ᱵᱷᱟᱜᱮ ᱤᱭᱟᱹ ᱥᱟᱵᱟᱭ, ᱢᱟᱱᱮ ᱪᱮᱫ ᱠᱚ ᱞᱟᱹᱭᱟ, ᱠᱷᱩᱵ ᱵᱷᱟᱜᱮ ᱧᱮᱞᱚᱜᱼᱟ᱾ ᱛᱟᱭᱱᱚᱢ ᱫᱷᱟᱨᱮ ᱢᱤᱫᱴᱟᱝ ᱦᱟᱱᱮ ᱞᱟᱹᱭᱟ ᱠᱚ ᱦᱟᱱᱮ ᱤᱭᱟᱹ ᱯᱷᱳᱴᱳ ᱠᱚ ᱛᱩᱞᱟᱹᱣ ᱦᱩᱭᱩᱜᱼᱟ ᱚᱱᱠᱟ᱾ ᱥᱟᱫᱟ ᱤᱭᱟᱹ ᱢᱮᱱᱟᱜᱼᱟ᱾ ᱥᱟᱫᱟ᱾ ᱢᱟᱥᱮ ᱟᱢ ᱠᱟᱹᱴᱤᱡ ᱫᱩᱲᱩᱵ ᱟᱢ᱾ ᱫᱩᱲᱩᱵ ᱠᱚᱜ ᱟᱢ᱾ ᱥᱩᱥᱢᱤᱛᱟ ᱫᱚ ᱵᱟᱭ ᱦᱤᱡᱩᱜ ᱠᱟᱱᱟ᱾ ᱚᱱᱛᱮ ᱠᱚ ᱪᱮᱫ ᱦᱩᱭᱩᱜᱼᱟ? ᱟᱞᱚ ᱚᱱᱠᱟᱱ ᱡᱟᱛᱨᱟ ᱠᱟᱛᱷᱟ ᱫᱚ ᱟᱞᱚ ᱠᱷᱟᱨᱟᱯ᱾ ᱠᱷᱟᱨᱟᱯ᱾ ᱥᱟᱦᱟᱱᱤᱧ ᱯᱟᱲᱟᱜᱟ ᱛᱟᱦᱚᱞᱮ᱾ ᱫᱟᱜ ᱡᱚᱨᱚᱭ ᱫᱚ ᱵᱟᱝ ᱦᱩᱭ ᱞᱮᱱᱟ᱾ ᱛᱟᱦᱚᱞᱮ ᱢᱟᱞᱴᱟ ᱛᱤᱱᱟᱹᱜ ᱜᱟᱱ ᱢᱮᱱᱟᱜᱼᱟ? ᱠᱚᱢ ᱜᱮ ᱢᱮᱱᱟᱜᱼᱟ᱾ ᱪᱚᱸᱫᱟ ᱦᱩᱭᱩᱜᱼᱟ ᱛᱚᱠᱷᱚᱱ᱾ ᱪᱚᱸᱫᱟ ᱦᱩᱭᱩᱜᱼᱟ᱾ ᱚᱱᱠᱟ ᱫᱟᱜ ᱮᱫᱟᱭ ᱩᱱᱠᱩ ᱫᱚ ᱞᱚᱦᱚᱫ ᱪᱟᱵᱟᱜᱼᱟ᱾ ᱮᱱᱛᱮ ᱨᱮᱦᱚᱸ ᱯᱚᱭᱥᱟ ᱠᱟᱴᱷᱮ ᱱᱚᱰᱮ ᱛᱚ ᱠᱚᱨᱟᱣ ᱜᱮ ᱦᱩᱭᱩᱜᱼᱟ ᱢᱤᱫᱴᱟᱝ ᱨᱮᱦᱚᱸ᱾ ᱪᱮᱫ ᱡᱷᱤᱞ ᱡᱷᱤᱞᱚᱜ ᱠᱟᱱ ᱛᱟᱢᱟ? ᱦᱮᱸ? ᱡᱷᱤᱞ ᱡᱷᱤᱞᱚᱜ ᱠᱟᱱ᱾ ᱪᱮᱫ? ᱡᱷᱤᱞ ᱡᱷᱤᱞᱚᱜ᱾ ᱟᱪᱪᱷᱟ᱾ ᱱᱚᱣᱟ ᱢᱤᱫᱴᱟᱝ ᱴᱷᱤᱠ ᱜᱮᱭᱟ᱾ ᱪᱟᱯ ᱜᱮ ᱵᱟᱹᱪᱩᱜ ᱜᱮᱭᱟ᱾ ᱢᱟᱡᱟ ᱵᱟᱝ ᱜᱮᱭᱟ᱾ ᱠᱚᱢᱮᱱᱴ ᱛᱟᱵᱚᱱ ᱯᱮ ᱵᱚᱭᱦᱟ ᱠᱚ, ᱠᱚᱢᱮᱱᱴ ᱛᱟᱵᱚᱱ ᱯᱮ ᱵᱚᱭᱦᱟ ᱠᱚ᱾ ᱤᱧ ᱵᱟᱝ ᱧᱟᱢᱚᱜ ᱠᱟᱱ ᱫᱚ᱾ ᱦᱮᱸ? ᱦᱚᱲᱟᱜ ᱯᱚᱭᱥᱟ ᱵᱟᱝ ᱧᱟᱢᱚᱜ ᱠᱟᱱᱟ, ᱵᱟᱠᱷᱟᱱ ᱫᱚ ᱦᱟᱛᱟᱣ ᱠᱮᱭᱟ᱾ ᱵᱟᱝ, ᱦᱮᱸ? ᱦᱤᱡᱩᱜ ᱠᱟᱱ ᱧᱮᱞᱟᱢ ᱛᱚ ᱦᱟᱸᱜ᱾ ᱴᱷᱤᱠ ᱴᱟᱭᱤᱢ ᱨᱮᱜᱮ ᱦᱟᱸᱜ ᱵᱚᱞᱚᱱᱟ᱾ ᱱᱚᱛᱮ ᱠᱷᱚᱱᱟᱜ ᱦᱚᱸ ᱦᱤᱡᱩᱜᱼᱟ, ᱦᱟᱱᱛᱮ ᱠᱷᱚᱱᱟᱜ ᱦᱚᱸ ᱦᱤᱡᱩᱜᱼᱟ᱾ ᱵᱟᱨ ᱥᱮᱫ ᱠᱷᱚᱱᱟᱜ ᱜᱮ ᱦᱟᱸᱜ ᱦᱤᱡᱩᱜᱼᱟ᱾ ᱚᱱᱠᱟ ᱛᱷᱤᱨ ᱠᱚᱜ ᱢᱮ, ᱟᱠᱚ ᱛᱮᱜᱮ ᱠᱚ ᱵᱚᱞᱚᱱᱟ᱾ ᱠᱚᱭᱚᱜ ᱟᱠᱟᱫᱟ ᱠᱤᱱ ᱫᱚᱢᱮ᱾ ᱚᱠᱚᱭ ᱠᱚᱪᱚ ᱠᱚ ᱠᱚᱭᱚᱜ ᱠᱟᱫᱟ᱾ ᱟᱵᱚ ᱴᱷᱟᱹᱣᱠᱟᱹ ᱦᱚᱲ, ᱦᱟᱹᱱᱤ ᱫᱚ ᱪᱩ ᱦᱮᱸᱫᱮ ᱧᱮᱞᱚᱜ ᱠᱟᱱ ᱜᱮᱭᱟ, ᱵᱟᱭ ᱴᱷᱟᱹᱣᱠᱟᱹᱜ ᱠᱟᱱ ᱜᱮᱭᱟ᱾ ᱩᱱᱤ ᱫᱚ ᱥᱟᱯᱷᱟ ᱜᱮ ᱧᱮᱞᱚᱜ ᱠᱟᱱᱟ᱾ ᱦᱚᱲ ᱦᱚᱸᱭ ᱦᱮᱸᱫᱮ ᱜᱮᱭᱟ᱾ ᱵᱟᱵᱟ, ᱩᱱᱟᱹᱜ ᱦᱮᱸᱫᱮ ᱠᱟᱱᱟ᱾ ᱦᱮᱸᱫᱮ ᱫᱚ ᱦᱚᱲ ᱫᱚ ᱵᱟᱝ ᱠᱟᱱᱟᱭ᱾ ᱪᱮᱫ ᱵᱮᱨᱮᱫ ᱢᱮ, ᱤᱧ ᱵᱟᱠᱚ ᱧᱮᱞ ᱴᱷᱤᱠᱟᱹᱧᱟ᱾ ᱛᱟᱭᱱᱚᱢ ᱫᱟᱨᱮ ᱦᱤᱡᱩᱜ ᱢᱮ ᱫᱮᱞᱟ᱾ ᱟᱨ 15 ᱢᱤᱱᱤᱴ, ᱟᱨ 15 ᱢᱤᱱᱤᱴ᱾ ᱛᱟᱨ ᱢᱚᱫᱽᱫᱷᱮ ᱠᱚᱢᱮᱱᱴ ᱠᱚ ᱵᱟᱠᱚ ᱠᱚᱢᱮᱱᱴ, ᱫᱟᱜ ᱮᱫᱟᱭ ᱟᱥᱚᱞ ᱠᱟᱛᱷᱟ, ᱚᱱᱟ ᱠᱟᱨᱚᱱ ᱛᱮ ᱠᱚ ᱠᱚᱭᱚᱜ ᱠᱟᱜ ᱠᱚᱣᱟ᱾ ᱢᱚᱱᱟ ᱞᱚᱠᱠᱷᱚᱭ ᱢᱮ, ᱚᱠᱟ ᱴᱷᱮᱱ ᱪᱤᱠᱟᱹᱭᱮᱫᱟ? ᱴᱷᱤᱠ ᱜᱮᱭᱟ᱾ ᱟᱨ 1 ᱜᱷᱚᱱᱴᱟ ᱜᱟᱱᱤᱧ ᱛᱟᱦᱮᱱᱟ᱾ ᱟᱨ ᱢᱤᱫ ᱜᱷᱟᱹᱲᱤ ᱛᱟᱦᱮᱱ ᱢᱮ, ᱟᱨᱚ 5-6 ᱢᱤᱱᱤᱴ ᱞᱮᱠᱟ᱾ ᱱᱚᱜᱼᱚᱭ ᱛᱚ, ᱟᱨ 15 ᱢᱤᱱᱤᱴ, ᱟᱨ 14 ᱢᱤᱱᱤᱴ᱾ ᱧᱮᱧᱟᱢᱚᱜ ᱢᱟ, ᱧᱮᱧᱟᱢᱚᱜ ᱢᱟ᱾ ᱛᱟᱦᱞᱮ ᱚᱱᱟ ᱧᱮᱧᱟᱢ ᱛᱮᱦᱚᱸ ᱦᱚᱲ ᱠᱚ ᱦᱤᱡᱩᱜᱼᱟ᱾ ᱱᱚᱣᱟ ᱫᱚ ᱦᱩᱭᱩᱜ ᱥᱟᱣᱩᱱᱰ ᱮᱢᱟ ᱠᱚᱣᱟ᱾ ᱡᱚᱦᱟᱨ ᱜᱮ, ᱡᱚᱦᱟᱨ ᱜᱮ, ᱢᱟ ᱟᱢ ᱦᱚᱸ ᱡᱚᱦᱟᱨ ᱟᱭ ᱢᱮ᱾ ᱡᱚᱦᱟᱨ ᱜᱮ᱾ ᱟᱨ ᱪᱮᱫᱠᱟ ᱫᱟᱜ ᱮᱫᱟᱭ ᱥᱮ ᱵᱟᱝ? ᱟᱞᱮ ᱥᱮᱫ ᱢᱟ ᱫᱚᱢᱮ ᱫᱟᱜ ᱮᱫᱟᱭ, ᱚᱲᱟᱜ ᱠᱷᱚᱱ ᱜᱮ ᱵᱟᱢ ᱩᱰᱩᱝ ᱫᱟᱲᱮᱭᱟᱜᱼᱟ᱾ ᱟᱹᱞᱤᱧ ᱛᱚ ᱫᱤᱱ ᱜᱮᱞᱤᱧ ᱨᱚᱯᱚᱲ ᱠᱟᱱᱟ, ᱢᱟ ᱟᱢ ᱜᱮ ᱛᱮᱞᱟ ᱮᱢ ᱤᱫᱤ ᱢᱮ, ᱤᱧ ᱤᱭᱟᱹ ᱤᱫᱤ ᱢᱮ᱾ ᱠᱩᱞᱤᱭᱟᱢ ᱟᱯᱮ ᱥᱮᱫ ᱫᱟᱜ ᱮᱫᱟᱭ ᱥᱮ ᱵᱟᱝ? ᱟᱞᱮ ᱥᱮᱫ ᱫᱚᱢᱮ ᱫᱟᱜ, ᱟᱹᱭᱩᱵ ᱦᱚᱸ ᱫᱚᱢᱮ ᱫᱟᱜ, ᱦᱚᱞᱟ ᱦᱚᱸ, ᱛᱮᱦᱮᱧ ᱱᱚᱜᱼᱚᱭ ᱥᱮᱛᱟᱜ ᱠᱷᱚᱱ ᱜᱮ ᱞᱟᱜᱟᱣ ᱠᱟᱫᱟᱭ ᱫᱟᱜ, ᱟᱹᱥᱩᱲ ᱜᱮ ᱵᱟᱭ ᱟᱹᱥᱩᱲ ᱮᱫᱟᱭ᱾ ᱟᱨ ᱚᱲᱟᱜ ᱠᱷᱚᱱ ᱜᱮ ᱵᱟᱢ ᱩᱰᱩᱝ ᱫᱟᱲᱮᱭᱟᱜᱼᱟ᱾ ᱦᱮᱸ, ᱟᱠᱚ ᱥᱮᱫ ᱦᱚᱸᱭ ᱫᱟᱜ ᱮᱫᱟᱭ᱾ ᱦᱚᱞᱟ ᱟᱹᱰᱤ ᱜᱷᱟᱹᱲᱤᱡ ᱞᱤᱧ ᱨᱚᱯᱚᱲ ᱠᱟᱱ ᱛᱟᱦᱮᱸᱫ, 1 ᱜᱷᱚᱱᱴᱟ ᱞᱮᱠᱟ ᱞᱤᱧ ᱨᱚᱯᱚᱲ ᱞᱮᱱᱟ᱾ ᱦᱟᱴᱮ ᱪᱟᱞᱟᱣ ᱠᱟᱱᱟ ᱚᱸᱰᱮ᱾ ᱛᱟᱨᱯᱚᱨ, ᱦᱮᱸ, ᱥᱩᱨ ᱜᱮᱭᱟ᱾ ᱛᱟᱨᱯᱚᱨ, ᱦᱮᱸ, ᱡᱚᱢ ᱵᱟᱲᱟ ᱦᱩᱭᱱᱟ ᱥᱮ ᱵᱟᱝ? ᱤᱧ ᱫᱩᱧ ᱡᱚᱢ ᱟᱠᱟᱫᱟ, ᱱᱩᱭ ᱫᱚ ᱟᱹᱣᱨᱤᱭᱟᱭ᱾ ᱤᱧ ᱫᱚ ᱟᱹᱣᱨᱤᱧ ᱡᱚᱢᱟ᱾ ᱤᱥᱤᱱ ᱵᱟᱥᱟᱝ ᱠᱟᱛᱮ᱾ ᱭᱟ, ᱵᱟᱨ ᱦᱚᱲ ᱢᱮᱱᱟᱜ ᱞᱤᱧᱟ, ᱮᱱᱛᱮ ᱨᱮᱦᱚᱸ ᱞᱟᱭᱤᱵᱷ ᱨᱮ ᱦᱚᱲ ᱵᱟᱠᱚ ᱦᱤᱡᱩᱜ ᱠᱟᱱᱟ, ᱦᱮᱸ ᱥᱮ ᱪᱮᱫ? ᱮᱢᱱᱤ ᱫᱤᱱ ᱨᱮᱢᱟ ᱫᱚᱢᱮ ᱠᱚ ᱠᱚᱢᱮᱱᱟ, ᱛᱮᱦᱮᱧ ᱢᱟ ᱟᱨ ᱫᱤᱱ ᱠᱚ ᱞᱟᱹᱭ ᱟᱹᱱᱤᱡᱼᱟ ᱡᱮ ᱵᱟᱱᱟ ᱦᱚᱲ ᱦᱤᱡᱩᱜ ᱵᱤᱱ ᱞᱟᱭᱤᱵᱷ ᱨᱮ, ᱟᱫᱚ ᱚᱱᱠᱟ ᱯᱚᱡᱤᱥᱚᱱ ᱵᱟᱝ ᱦᱩᱭ ᱠᱚᱜ ᱛᱟᱦᱮᱸᱫ᱾ ᱛᱮᱦᱮᱧ ᱫᱚ ᱡᱟᱭᱦᱳᱠ ᱢᱤᱫᱴᱟᱝ ᱠᱟᱹᱴᱤᱡ ᱱᱚᱰᱮ ᱵᱷᱟᱜᱮᱭ ᱥᱟᱵ ᱠᱮᱫᱟᱭ᱾ ᱛᱮᱦᱮᱧ ᱫᱚ ᱚᱠᱚᱭ ᱦᱚᱸ ᱵᱟᱠᱚ ᱦᱤᱡᱩᱜ ᱠᱟᱱᱟ ᱠᱚ, ᱳᱭ ᱢᱤᱫ ᱵᱟᱨ ᱦᱚᱲ ᱦᱮᱡ ᱠᱟᱛᱮ ᱠᱚ ᱪᱟᱞᱟᱣ ᱮᱱᱟ ᱠᱚ᱾ ᱟᱨ ᱡᱚᱢ ᱵᱟᱲᱟ ᱠᱚ ᱦᱩᱭᱱᱟ ᱥᱮ ᱵᱟᱝ? ᱵᱟᱝ ᱜᱮ? ᱵᱟᱝ᱾ ᱛᱤᱱᱟᱹᱜ ᱵᱟᱡᱟᱜ ᱠᱟᱱᱟ? ᱡᱚᱢ ᱨᱮᱱᱟᱜ ᱠᱟᱛᱷᱟ ᱠᱟᱱᱟ᱾ ᱛᱟᱨᱯᱚᱨ ᱚᱭᱮᱫᱟᱨ ᱦᱚᱸᱛᱚᱭ ᱜᱚᱱᱰᱚᱜᱳᱞᱟ, 9ᱴᱟ ᱥᱟᱰᱮᱭᱮᱱᱟ, ᱤᱧ ᱫᱩᱧ ᱡᱚᱢ ᱠᱟᱫᱟ, ᱱᱩᱭ ᱫᱚ ᱮᱠᱷᱚᱱᱳ ᱟᱹᱣᱨᱤ ᱡᱚᱢᱟᱭ᱾ ᱟᱨ ᱡᱟᱹᱯᱩᱫ ᱨᱮ ᱪᱮᱫ ᱠᱟ ᱫᱚ ᱦᱟᱸᱜ ᱦᱟᱯᱮᱧ ᱢᱮᱛᱟᱭ ᱠᱟᱱᱟ, ᱚᱱᱟ ᱜᱮᱞᱤᱧ ᱠᱟᱛᱷᱟᱜ ᱠᱟᱱ ᱛᱟᱦᱮᱸᱫ, ᱢᱮᱛᱟᱭ ᱠᱟᱹᱱᱟᱹᱧ, ᱟᱢ ᱢᱚᱴᱟᱢᱩᱴᱤ ᱢᱟᱲᱟᱝ ᱡᱮᱢᱚᱱᱮᱢ ᱜᱚᱲᱚᱣᱟᱹᱧ ᱠᱟᱱ ᱛᱟᱦᱮᱸᱫ, ᱚᱱᱠᱟ ᱜᱮ ᱜᱚᱲᱚᱣᱟᱹᱧ ᱢᱮ, ᱟᱨᱚ ᱞᱟᱭᱤᱵᱷ ᱨᱮ ᱰᱮᱱᱥ ᱟᱞᱟᱝ, ᱟᱨ ᱞᱟᱭᱤᱵᱷ ᱨᱮᱧ ᱞᱟᱹᱭᱫᱟ, ᱤᱭᱟᱹ ᱨᱮ ᱵᱷᱤᱰᱤᱭᱳ ᱞᱟᱝ ᱰᱮᱱᱥᱟ, ᱟᱨ ᱢᱮᱛᱟᱭ ᱠᱟᱹᱱᱟᱹᱧ, ᱟᱢ ᱫᱚ ᱥᱩᱫᱷᱩ ᱦᱚᱲ ᱥᱮᱨᱮᱧ ᱨᱮ ᱰᱮᱱᱥ ᱢᱮ, ᱟᱨ ᱤᱧ ᱫᱚ ᱦᱤᱱᱫᱤ ᱥᱮᱨᱮᱧ ᱨᱮ᱾ ᱟᱵᱚ ᱱᱚᱣᱟ ᱠᱚᱨᱮ ᱫᱚ ᱦᱤᱱᱫᱤ ᱥᱮᱨᱮᱧ ᱨᱮᱱᱟᱜ ᱰᱮᱱᱥ ᱵᱟᱠᱚ ᱠᱩᱥᱤᱭᱟᱜᱼᱟ᱾ ᱵᱟᱠᱚ ᱠᱩᱥᱤᱭᱟᱜᱼᱟ, ᱫᱚᱢᱮ ᱦᱚᱲ ᱠᱚ ᱨᱚᱲ ᱞᱟᱹᱜᱤᱫ ᱠᱚ ᱞᱟᱹᱭᱟ ᱠᱚ, ᱦᱳᱭ᱾ "ᱳ ᱵᱟᱵᱟ, ᱧᱮᱞᱮᱫ ᱠᱤᱱᱟ ᱯᱮ, ᱦᱚᱲᱚᱜ ᱠᱟᱱᱟ ᱠᱤᱱ, ᱦᱤᱱᱫᱤᱜ ᱠᱟᱱᱟ ᱠᱤᱱ, ᱫᱤᱠᱩᱜ ᱠᱟᱱᱟ ᱠᱤᱱ, ᱪᱤᱞᱤᱜ ᱠᱟᱱᱟ ᱠᱤᱱ᱾" ᱮᱱᱟᱝ ᱜᱮ ᱢᱤᱫᱴᱟᱝ ᱵᱟᱹᱦᱩ ᱮᱨᱟᱭ ᱢᱮᱛᱟᱧ ᱠᱟᱱ ᱛᱟᱦᱮᱸᱫ, ᱞᱟᱹᱭᱫᱟ, "ᱪᱮᱫ ᱭᱟ, ᱱᱮᱛᱟᱨ ᱢᱟ ᱪᱮᱫ ᱦᱚᱸ ᱵᱟᱝᱞᱮ ᱵᱩᱡᱮᱫ ᱫᱚ ᱥᱮᱨᱮᱧ ᱨᱮᱭᱟᱜ᱾ ᱟᱨ ᱪᱮᱫ ᱠᱟᱢ ᱪᱷᱟᱹᱰᱩ ᱵᱟᱹᱰᱩ ᱨᱮᱢ ᱫᱚᱱ ᱵᱟᱲᱟᱭᱮᱫᱟ?" ᱞᱟᱦᱟ ᱫᱚ ᱥᱟᱱᱛᱟᱲ ᱥᱮᱨᱮᱧ ᱨᱮ ᱠᱤᱪᱷᱩ ᱠᱤᱪᱷᱩ ᱦᱚᱲ ᱫᱚᱠᱚ ᱧᱮᱞ ᱛᱟᱞᱮ ᱜᱮᱭᱟ, ᱠᱤᱪᱷᱩ ᱠᱤᱪᱷᱩ ᱢᱟᱱᱮ ᱧᱮᱞ ᱜᱮᱭᱟ ᱠᱚ᱾ ᱵᱟᱹᱲᱛᱤ ᱦᱚᱲ ᱜᱮᱠᱚ ᱧᱮᱞ ᱜᱮᱭᱟ, ᱦᱮᱸ ᱥᱮ, ᱱᱚᱣᱟ ᱠᱚᱨᱮ? ᱦᱮᱸ᱾ ᱵᱟᱹᱲᱛᱤ ᱦᱚᱲ ᱜᱮ ᱟᱞᱮ ᱴᱚᱞᱟ ᱯᱟᱲᱟ ᱦᱚᱸᱠᱚ ᱧᱮᱞ ᱜᱮᱭᱟ ᱠᱚ᱾ ᱦᱚᱲ ᱜᱮᱭᱟ ᱵᱟᱠᱚ ᱦᱤᱡᱩᱜ ᱠᱟᱱ ᱫᱚ᱾ ᱦᱚᱲ ᱫᱚᱠᱚ ᱢᱮᱱᱟᱜ ᱠᱚᱣᱟ 11 ᱡᱚᱱ, ᱟᱨ ᱠᱚᱢᱮᱱᱴ ᱜᱮ ᱵᱟᱠᱚ ᱠᱚᱢᱮᱱᱴ ᱫᱟ᱾ ᱡᱚᱦᱟᱨ ᱜᱮ ᱫᱟᱫᱟ, SM Gaming FC 12᱾ ᱦᱮᱸ, ᱡᱚᱦᱟᱨ ᱜᱮ, ᱡᱚᱦᱟᱨ ᱜᱮ᱾ ᱯᱤᱱᱴᱩ ᱢᱟᱱᱰᱤ, ᱵᱷᱤᱰᱤᱭᱳ ᱵᱮᱱᱟᱣ ᱥᱚᱢᱚᱭ ᱵᱟᱹᱦᱩ ᱞᱟᱸᱫᱟᱭ ᱮᱫᱟᱭ, ᱟᱭ ᱞᱟᱸᱫᱟᱭ ᱫᱟ᱾ ᱟᱨ ᱱᱩᱭᱟᱜ ᱞᱟᱸᱫᱟ ᱢᱟ ᱛᱤᱱ ᱫᱷᱟᱣ ᱡᱮ ᱚᱱᱟᱜᱮ ᱜᱮᱫ ᱜᱤᱰᱤ ᱦᱩᱭᱩᱜ ᱛᱤᱧᱟ᱾ ᱢᱟᱱᱮ ᱟᱢ ᱡᱟᱦᱟᱸ ᱛᱤᱱᱟᱹᱜ ᱥᱤᱨᱤᱭᱟᱥ ᱠᱟᱛᱮᱢ ᱢᱮᱛᱟᱭ ᱢᱮ, ᱞᱟᱸᱫᱟᱭᱟ, ᱱᱚᱣᱟ ᱢᱤᱫᱴᱟᱝ ᱮᱠᱴᱤᱝ ᱫᱚ ᱮᱠᱴᱤᱝ ᱞᱮᱠᱟ ᱜᱮ ᱠᱚᱨᱟᱣ ᱢᱮ᱾ ᱤᱧ ᱢᱟ ᱪᱮᱫ ᱪᱚ ᱞᱟᱸᱫᱟ ᱥᱟᱱᱟᱧᱟ, ᱢᱮᱱᱠᱷᱟᱱ ᱜᱮ ᱫᱚᱢᱮ ᱞᱟᱸᱫᱟ ᱥᱟᱱᱟᱧᱟ᱾ ᱚᱱᱟᱜᱮ ᱧᱮᱞᱚᱜ ᱠᱟᱱ ᱜᱮᱭᱟ ᱟᱨᱠᱤ, ᱵᱟᱹᱲᱛᱤ ᱤᱭᱟᱹ ᱨᱮᱜᱮ ᱢᱟᱱᱮ ᱤᱭᱟᱹᱭᱮᱫᱟᱭ, ᱢᱟᱱᱮ ᱠᱮᱪᱨᱟᱜ ᱠᱟᱱᱟ᱾ ᱤᱧ ᱢᱚᱱᱮ ᱵᱟᱹᱧ ᱞᱟᱸᱫᱟᱭ, ᱦᱮᱸ? ᱟᱨ ᱪᱮᱫ ᱪᱚ ᱫᱚᱢᱮ ᱞᱟᱸᱫᱟ ᱥᱟᱱᱟᱧ ᱮᱱᱮᱡ ᱠᱟᱱ ᱜᱮᱭᱟ᱾ SMS Gaming, ᱞᱟᱹᱭ ᱛᱟᱵᱚᱱ ᱢᱮ, ᱡᱚᱢ ᱵᱟᱲᱟ ᱠᱚ ᱦᱩᱭᱱᱟ ᱥᱮ ᱵᱟᱝ? ᱟᱨ ᱚᱱᱟᱴᱟᱜ ᱡᱤᱱᱤᱥᱴᱟᱜ ᱜᱮ ᱪᱮᱧᱡᱽ ᱞᱮᱠᱷᱟᱱ, ᱢᱟᱱᱮ ᱡᱮᱢᱚᱱ ᱮᱠᱴᱤᱝ ᱠᱟᱱᱟ ᱛᱮᱢᱚᱱ ᱜᱮ, ᱢᱤᱫᱴᱟᱝ ᱤᱢᱳᱥᱚᱱᱟᱞ ᱞᱮᱠᱟᱱᱟᱜ ᱫᱚ ᱤᱢᱳᱥᱚᱱᱟᱞ, ᱟᱪᱪᱷᱟ, ᱨᱳᱢᱟᱱᱴᱤᱠ ᱠᱷᱟᱱ ᱫᱚ ᱨᱳᱢᱟᱱᱴᱤᱠ, ᱟᱨ ᱨᱳᱢᱟᱱᱴᱤᱠ ᱡᱟᱭᱜᱟ, ᱤᱢᱳᱥᱚᱱᱟᱞ, ᱪᱮᱫ ᱠᱚ ᱞᱟᱹᱭᱟ ᱠᱚ, ᱤᱢᱳᱥᱚᱱᱟᱞ ᱡᱟᱭᱜᱟ ᱨᱮ ᱡᱩᱫᱤ ᱟᱢᱮᱢ ᱞᱟᱸᱫᱟᱭᱟ, ᱛᱟᱦᱚᱞᱮ ᱯᱩᱨᱟᱹ ᱵᱷᱤᱰᱤᱭᱳ ᱴᱟᱜ ᱜᱮ ᱠᱮᱪᱨᱟ ᱩᱛᱟᱹᱨᱚᱜᱼᱟ, ᱢᱟᱱᱮ ᱧᱮᱞ ᱡᱚᱝ ᱨᱮ ᱫᱚ ᱵᱮᱥ ᱵᱟᱭ ᱵᱮᱥ ᱜᱚᱫᱚᱜᱼᱟᱭ᱾ ᱟᱨ ᱱᱩᱭ ᱫᱚ ᱚᱱᱟ ᱡᱤᱱᱤᱥᱴᱟᱜ ᱜᱮ ᱟᱨ ᱪᱤᱠᱟᱹ ᱞᱮᱠᱟᱛᱤᱧ ᱴᱨᱮᱱᱤᱝ ᱮᱭᱟ, ᱵᱟᱝᱪᱚᱧ ᱵᱷᱚᱨᱛᱤ ᱠᱟᱭᱟ ᱚᱱᱟ ᱤᱭᱟᱹ ᱨᱮ, ᱮᱠᱴᱤᱝ ᱠᱞᱟᱥ ᱥᱠᱩᱞ ᱨᱮ, ᱡᱟᱦᱟᱸ ᱮᱠᱴᱤᱝ, ᱢᱟᱥᱮ ᱢᱮᱫᱦᱟ ᱤᱭᱟᱹᱭ ᱛᱟᱢ, ᱮᱠᱴᱤᱝ ᱢᱟᱱᱮ ᱫᱩᱠ ᱨᱮᱱᱟᱜ ᱢᱮᱫᱦᱟ ᱤᱭᱟᱹᱭ ᱛᱟᱢ, ᱱᱚᱣᱟ ᱠᱚ ᱟᱢ ᱯᱳᱭᱞᱳ ᱪᱮᱫ ᱟᱢ ᱦᱩᱭᱩᱜᱼᱟ, ᱛᱟᱨᱯᱚᱨ ᱦᱟᱸᱜ ᱠᱷᱟᱡ ᱤᱭᱟᱹ ᱦᱩᱭᱩᱜᱼᱟ᱾ ᱚᱱᱟ ᱡᱟᱭᱜᱟ ᱨᱮᱜᱮ ᱜᱚᱱᱰᱚᱜᱳᱞᱚᱜ ᱠᱟᱱᱟ᱾ ᱟᱨ ᱵᱟᱠᱷᱟᱱ ᱫᱚ ᱢᱚᱴᱟᱢᱩᱴᱤ ᱴᱷᱤᱠ ᱜᱮᱭᱟ, ᱪᱟᱞᱟᱜ ᱠᱟᱱᱟ ᱱᱤᱝᱠᱟᱹ ᱠᱷᱟᱱ ᱜᱮ᱾ ᱟᱨᱦᱚᱸ ᱱᱚᱣᱟ ᱠᱷᱚᱱ ᱵᱷᱟᱜᱮ ᱵᱮᱱᱟᱣ ᱞᱮᱠᱷᱟᱱ ᱛᱚ ᱪᱮᱫ ᱦᱚᱸ ᱵᱟᱝ᱾ ᱱᱚᱣᱟ ᱠᱚᱫᱚᱧ ᱧᱮᱞ ᱠᱮᱫᱟ, ᱴᱷᱤᱠ ᱴᱷᱟᱠ ᱵᱟᱱᱟ ᱦᱚᱲ ᱡᱩᱫᱤ ᱴᱷᱤᱠ ᱴᱷᱟᱠ ᱮᱢ ᱵᱮᱱᱟᱣ ᱫᱟᱲᱮᱭᱟᱜᱼᱟ ᱥᱮ ᱵᱟᱝ, ᱱᱩᱱᱟᱹᱜ ᱵᱷᱟᱵᱽᱛᱮ ᱵᱷᱟᱭᱨᱟᱞ ᱪᱟᱞᱟᱜᱼᱟ ᱵᱷᱤᱰᱤᱭᱳ ᱠᱚᱦᱚᱸ, ᱠᱚᱴᱷᱤᱱ ᱪᱟᱞᱟᱜᱼᱟ᱾ ᱛᱚ ᱚᱱᱟ ᱠᱚᱭᱮᱠ 15 ᱥᱮᱠᱮᱱᱰ ᱫᱚ, 30 ᱥᱮᱠᱮᱱᱰ ᱠᱤ 1 ᱢᱤᱱᱤᱴ ᱨᱮᱱᱟᱜ ᱵᱷᱤᱰᱤᱭᱳ ᱠᱚᱫᱚ ᱥᱮ, ᱢᱟᱱᱮ ᱠᱚᱴᱷᱤᱱ ᱤᱭᱟᱹᱜᱼᱟ᱾ ᱦᱮᱸ, ᱚᱱᱟ ᱜᱮᱛᱚ᱾ ᱱᱩᱭ ᱚᱱᱟᱴᱟᱜ ᱡᱤᱱᱤᱥ ᱯᱷᱟᱥᱴᱮ ᱪᱮᱫ ᱟᱭ ᱦᱩᱭᱩᱜᱼᱟ, ᱢᱟᱱᱮ ᱱᱤᱛᱚᱜ ᱫᱚ ᱫᱩᱠ ᱨᱮᱱᱟᱜ ᱪᱮᱫᱠᱟ ᱮᱠᱴᱤᱝ, ᱱᱚᱣᱟ ᱯᱳᱭᱞᱳ, ᱛᱟᱨᱯᱚᱨ ᱨᱳᱢᱟᱱᱴᱤᱠ ᱠᱷᱟᱱ ᱫᱚ ᱪᱮᱫᱠᱟ, ᱨᱳᱢᱟᱱᱴᱤᱠ ᱫᱚ ᱯᱩᱨᱟᱹ ᱮᱠᱫᱚᱢ ᱦᱚᱲᱢᱚ ᱛᱤ ᱡᱟᱸᱜᱟ ᱟᱲᱟᱜ ᱠᱟᱛᱮ ᱨᱳᱢᱟᱱᱴᱤᱠ ᱫᱚ ᱨᱳᱢᱟᱱᱴᱤᱠ ᱞᱮᱠᱟᱜᱮ ᱠᱚᱨᱟᱣ ᱦᱩᱭᱩᱜᱼᱟ᱾ ᱟᱪᱪᱷᱟ, ᱱᱚᱨᱢᱟᱞ ᱡᱮᱢᱚᱱ ᱮᱱᱮᱡ ᱠᱚ ᱡᱮᱢᱚᱱ ᱛᱟᱦᱮᱱᱟ, ᱚᱱᱟ ᱫᱚ ᱱᱚᱨᱢᱟᱞ ᱮᱱᱮᱡ ᱚᱱᱠᱟ ᱜᱮ᱾ ᱱᱩᱭ ᱚᱱᱟ ᱜᱮ ᱪᱮᱫ ᱟᱭ ᱦᱩᱭᱩᱜᱼᱟ, ᱱᱩᱭ ᱴᱟᱭᱤᱢ ᱜᱮ ᱵᱟᱭ ᱮᱢᱚᱜ ᱠᱟᱱᱟ ᱥᱮ, ᱢᱟᱱᱮ ᱚᱲᱟᱜ ᱨᱮᱱᱟᱜ ᱠᱟᱹᱢᱤ ᱠᱚᱦᱚᱸ ᱮᱛᱚ ᱛᱟᱦᱮᱱᱟ ᱥᱮ, ᱢᱟᱱᱮ ᱚᱸᱰᱮ ᱠᱷᱚᱱ ᱟᱨ ᱠᱟᱹᱴᱤᱡ ᱟᱹᱞᱤᱧᱟᱜ ᱨᱮᱫᱚ ᱪᱮᱫ ᱢᱤᱫᱴᱟᱝ ᱤᱭᱟᱹ ᱛᱟᱦᱮᱱᱟ, ᱥᱟᱡᱟᱣ ᱥᱟᱯᱲᱟᱣ ᱵᱟᱝ ᱛᱟᱦᱮᱱᱟ᱾ ᱢᱟᱱᱮ ᱥᱤᱢᱯᱤᱞ, ᱮᱠᱫᱚᱢ ᱱᱮᱪᱟᱨᱟᱞ ᱥᱟᱡᱟᱣ ᱥᱟᱯᱲᱟᱣ ᱠᱟᱹᱴᱤᱡ ᱡᱩᱫᱤ ᱛᱟᱦᱮᱱᱟ ᱥᱮ᱾ SMS, ᱫᱟᱫᱟ ᱟᱯᱮ ᱥᱮᱫ ᱦᱚᱸ ᱡᱟᱹᱯᱩᱫ ᱫᱟᱭ ᱥᱮ ᱵᱟᱝ? ᱦᱮᱸ, ᱠᱚᱴᱷᱤᱱ ᱡᱟᱹᱯᱩᱫ ᱟᱠᱟᱫᱟᱭ, ᱥᱮᱛᱟᱜ ᱠᱷᱚᱱᱟᱜ ᱠᱚᱴᱷᱤᱱ ᱫᱟᱜ ᱮᱫᱟᱭ᱾ SM Gaming FC 12, ᱢᱚᱴᱟᱢᱩᱴᱤ ᱥᱮᱛᱟᱜ ᱠᱷᱚᱱᱟᱜ ᱜᱮ ᱫᱟᱜ ᱮᱫᱟᱭ ᱠᱚᱴᱷᱤᱱ ᱥᱚᱠᱛᱚ᱾ ᱟᱫᱚ ᱟᱹᱞᱤᱧᱟᱜ ᱵᱷᱤᱰᱤᱭᱳ ᱨᱮᱫᱚ ᱢᱟᱱᱮ ᱡᱟᱦᱟᱸ ᱢᱩᱦᱩᱨᱛᱮ ᱪᱮᱠᱟᱧ ᱢᱚᱱᱮ ᱠᱮᱫᱟ, ᱪᱚᱞᱚ ᱚᱱᱠᱟ ᱜᱮᱞᱟᱝ ᱵᱮᱱᱟᱣᱟ᱾ ᱡᱩᱫᱤ ᱠᱟᱹᱴᱤᱡ ᱪᱩᱞᱩᱝ ᱞᱤᱧ ᱪᱮᱧᱡᱮᱥ ᱟᱹᱜᱩᱜᱼᱟ ᱮᱰᱤᱴᱤᱝ ᱨᱮ, ᱢᱟᱭᱠᱨᱳᱢᱮ ᱮᱢᱟᱜ ᱠᱷᱟᱱ ᱵᱷᱤᱰᱤᱭᱳ ᱵᱷᱟᱭᱨᱟᱞᱚᱜᱼᱟ᱾ ᱟᱪᱪᱷᱟ, ᱟᱪᱪᱷᱟ᱾ ᱢᱚᱠᱥ ᱮᱢᱟᱜ ᱠᱷᱟᱱ, ᱟᱪᱪᱷᱟ, ᱟᱪᱪᱷᱟ, ᱚᱱᱟ ᱦᱚᱸᱧ ᱧᱮᱞ ᱮᱫᱟ᱾ ᱮᱰᱤᱴᱤᱝ ᱨᱮ, ᱚᱱᱟ ᱮᱰᱤᱴᱤᱝ ᱟᱨ ᱡᱚᱛᱚ ᱠᱷᱚᱱᱟᱜ ᱟᱹᱰᱤ ᱜᱷᱟᱹᱴᱤᱭᱟᱹᱧ ᱠᱟᱹᱢᱤᱭᱟ, ᱢᱟᱱᱮ ᱮᱛᱚ ᱵᱟᱡᱮ ᱮᱰᱤᱴᱤᱝ ᱠᱚᱫᱚ, ᱥᱤᱢᱯᱤᱞ, ᱢᱟᱱᱮ ᱮᱠᱫᱚᱢ, ᱢᱟᱱᱮ ᱵᱟᱲᱟᱭ ᱢᱮᱱᱟᱜᱼᱟ, ᱮᱱᱛᱮ ᱨᱮᱦᱚᱸ ᱚᱱᱟ ᱢᱟᱱᱮ ᱵᱟᱹᱧ ᱠᱟᱹᱢᱤ ᱠᱟᱣᱫᱟ᱾ ᱟᱫᱚ ᱱᱤᱭᱟᱹ ᱯᱚᱨᱮ ᱠᱷᱚᱱᱟᱜ ᱫᱚ ᱠᱟᱹᱴᱤᱡ ᱮᱰᱤᱴᱤᱝ ᱨᱮ ᱠᱟᱹᱴᱤᱡ ᱥᱚᱢᱚᱭ ᱮᱢᱟᱜ ᱠᱷᱟᱱ ᱵᱷᱟᱜᱮ ᱤᱭᱟᱹ ᱦᱩᱭᱩᱜᱼᱟ᱾ ᱟᱫᱚ ᱦᱚᱸᱜᱼᱚᱭ ᱛᱚ 1 ᱵᱚᱪᱷᱚᱨ ᱞᱮᱠᱟ ᱚᱱᱠᱟ ᱜᱮ ᱱᱚᱨᱢᱟᱞ ᱛᱮ ᱵᱮᱱᱟᱣ ᱟᱹᱜᱩ ᱦᱩᱭ ᱠᱟᱱᱟ, ᱱᱤᱛᱚᱜ ᱫᱚ ᱠᱟᱹᱴᱤᱡ ᱪᱮᱧᱡᱮᱥ ᱫᱚᱨᱠᱟᱨ, ᱞᱟᱹᱠᱛᱤ ᱢᱮᱱᱟᱜᱼᱟ ᱱᱤᱦᱟᱹᱛ ᱜᱮ᱾ ᱢᱚᱠᱥ ᱮᱢᱟᱜ ᱢᱮ, ᱮᱱᱠᱷᱟᱱ ᱵᱷᱤᱰᱤᱭᱳ ᱵᱷᱟᱭᱨᱟᱞᱚᱜᱼᱟ᱾ ᱟᱪᱪᱷᱟ, ᱟᱪᱪᱷᱟ, ᱟᱪᱪᱷᱟ᱾ ᱮᱠᱫᱚᱢ ᱱᱚᱨᱢᱟᱞ ᱞᱤᱧ ᱵᱮᱱᱟᱣ ᱠᱮᱫᱟ᱾ ᱟᱫᱚ ᱟᱹᱰᱤ ᱦᱚᱲ ᱢᱟᱱᱮ ᱱᱩᱱᱟᱹᱜ ᱦᱟᱨ ᱛᱮᱠᱚ ᱢᱮᱦᱱᱚᱛ ᱠᱟᱫᱟ ᱠᱚ, ᱢᱟᱱᱮ ᱥᱟᱡᱟᱜ ᱠᱟᱱᱟ ᱠᱚ, ᱥᱟᱯᱲᱟᱜ ᱠᱟᱱᱟ ᱠᱚ, ᱵᱟᱸᱫᱮᱱ ᱠᱟᱱᱟ ᱠᱚ, ᱢᱟᱱᱮ ᱮᱱᱛᱮ ᱨᱮᱦᱚᱸ ᱩᱱᱠᱩ ᱥᱚᱢᱟᱱ ᱜᱮ ᱵᱷᱤᱭᱩᱥ ᱴᱟᱜ ᱫᱚ ᱜᱚᱦᱚᱲ ᱟᱹᱜᱩ ᱦᱩᱭ ᱟᱠᱟᱱᱟ᱾ ᱢᱟᱱᱮ ᱡᱟᱦᱟᱸᱭ ᱮᱠᱫᱚᱢ ᱯᱟᱨᱯᱷᱮᱠᱴᱞᱤ 1 ᱜᱷᱚᱱᱴᱟ ᱠᱟᱛᱮ ᱥᱚᱢᱚᱭ ᱠᱚ ᱢᱤᱫᱴᱟᱝ 15 ᱢᱤᱱᱤᱴ ᱠᱤ 30 ᱢᱤᱱᱤᱴ ᱨᱮᱱᱟᱜ ᱠᱤ 20 ᱥᱮᱠᱮᱱᱰ ᱨᱮᱱᱟᱜ ᱵᱷᱤᱰᱤᱭᱳ ᱠᱚ ᱥᱩᱴ ᱫᱟᱠᱚ, ᱡᱟᱦᱟᱸ ᱴᱟᱭᱤᱢ ᱠᱚ ᱮᱢ ᱟᱠᱟᱫᱟ, ᱟᱨ ᱟᱹᱞᱤᱧ ᱢᱟ ᱮᱠᱟᱞ ᱴᱟᱭᱤᱢ ᱵᱟᱹᱞᱤᱧ ᱮᱢ ᱠᱟᱫᱟ, ᱮᱱᱛᱮ ᱨᱮᱦᱚᱸ ᱢᱚᱴᱟᱢᱩᱴᱤ ᱴᱷᱤᱠ ᱜᱮ ᱪᱟᱞᱟᱣ ᱟᱠᱟᱱᱟ, ᱵᱟᱧᱪᱟᱣ ᱫᱚ ᱵᱟᱝ᱾ ᱴᱷᱤᱠ ᱜᱮᱭᱟ, ᱩᱱᱠᱩ ᱞᱮᱠᱟᱜᱮ ᱵᱷᱤᱭᱩᱥ ᱦᱮᱡ ᱟᱠᱟᱱᱟ᱾ ᱛᱚ ᱠᱟᱹᱴᱤᱡ ᱪᱩᱞᱩᱝ ᱚᱱᱮᱢ ᱞᱟᱹᱭ ᱠᱮᱫ ᱞᱮᱠᱟ ᱮᱰᱤᱴᱤᱝ ᱨᱮ ᱢᱚᱠᱥ ᱮᱢᱟᱜ ᱠᱷᱟᱱ ᱟᱨᱦᱚᱸ ᱵᱮᱥ ᱫᱷᱟᱨᱟ ᱧᱮᱞᱚᱜᱼᱟ, ᱧᱮᱞ ᱡᱚᱝ ᱨᱮ ᱟᱹᱰᱤ ᱥᱚᱵᱚᱨ ᱧᱮᱞᱚᱜᱼᱟ᱾ ᱟᱫᱚ ᱱᱤᱭᱟᱹ ᱯᱚᱨ ᱠᱷᱚᱱᱟᱜ ᱫᱚ ᱦᱟᱸᱜ ᱠᱟᱹᱢᱤᱭᱟᱜ ᱦᱩᱭᱩᱜᱼᱟ ᱠᱟᱹᱴᱤᱡ᱾ ᱟᱹᱰᱤ ᱫᱤᱱ ᱢᱟᱱᱮ ᱵᱟᱠᱚ ᱞᱟᱹᱭᱟ ᱠᱚ ᱜᱤᱫᱽᱨᱟᱹ ᱠᱷᱮᱞ, ᱜᱤᱫᱽᱨᱟᱹ ᱠᱷᱮᱞ ᱞᱮᱠᱟ ᱠᱟᱹᱢᱤ ᱠᱟᱱᱟ᱾ ᱟᱫᱚ ᱱᱤᱛᱚᱜ ᱫᱚ ᱠᱟᱹᱴᱤᱡ ᱵᱮᱥ ᱫᱷᱟᱨᱟ ᱠᱟᱹᱢᱤᱭᱟᱜ ᱦᱩᱭᱩᱜᱼᱟ, ᱥᱮ ᱪᱮᱫ ᱮᱢ ᱞᱟᱹᱭᱟ? ᱦᱳᱭ᱾ ᱟᱨ ᱟᱞᱚᱢ ᱞᱟᱸᱫᱟᱭᱟ᱾ ᱵᱟᱝ᱾ ᱫᱟᱠᱟ ᱡᱚᱢ ᱞᱮᱜᱮ᱾ ᱟᱪᱪᱷᱟ, ᱴᱷᱤᱠ ᱜᱮᱭᱟ, ᱫᱟᱠᱟ ᱡᱚᱢ ᱛᱟᱵᱚᱱ ᱢᱮ᱾ ᱴᱷᱤᱠ ᱜᱮᱭᱟ, ᱤᱧ ᱢᱟᱧ ᱡᱚᱢ ᱦᱚᱸ ᱥᱟᱹᱛ ᱟᱠᱟᱫᱟ, ᱱᱩᱭ ᱜᱮ ᱟᱹᱣᱨᱤᱭᱟᱜᱼᱟᱭ᱾ ᱡᱚᱢ ᱞᱮᱜᱮ᱾ ᱱᱩᱭ ᱦᱚᱸᱭ ᱞᱟᱹᱭ ᱫᱟ ᱫᱟᱠᱟᱭ ᱡᱚᱢ ᱞᱮᱜᱮ, ᱟᱨ ᱢᱤᱫ ᱜᱷᱟᱹᱲᱤ ᱛᱟᱦᱮᱱ ᱢᱮ᱾ 1 ᱜᱷᱚᱱᱴᱟ ᱞᱟᱝ ᱛᱟᱦᱮᱱᱟ, 54 ᱢᱤᱱᱤᱴ ᱦᱩᱭ ᱠᱟᱱᱟ ᱟᱨ 6 ᱢᱤᱱᱤᱴ᱾ ᱴᱷᱤᱠ ᱜᱮᱭᱟ, ᱫᱟᱠᱟ ᱡᱚᱢ ᱛᱟᱵᱚᱱ ᱢᱮ, ᱟᱞᱟᱝ ᱢᱟᱞᱟᱝ ᱨᱚᱯᱚᱲ ᱠᱟᱱ ᱜᱮᱭᱟ ᱫᱤᱱᱟᱹᱢ ᱜᱮ ᱦᱟᱸᱜ᱾ ᱴᱷᱤᱠ ᱜᱮᱭᱟ, ᱴᱷᱤᱠ ᱜᱮᱭᱟ, ᱚᱱᱮ ᱚᱱᱠᱟᱱ ᱤᱭᱟᱹ ᱠᱟᱱᱟ᱾ ᱟᱫᱚ ᱤᱧ ᱫᱤᱥᱟᱹ ᱠᱟᱛᱮ ᱤᱧ ᱧᱮᱞ ᱜᱮᱭᱟ, ᱟᱹᱞᱤᱧᱟᱜ ᱡᱟᱦᱟᱸ ᱱᱚᱨᱢᱮᱞ ᱵᱷᱤᱰᱤᱭᱳ ᱠᱚᱞᱤᱧ ᱵᱮᱱᱟᱣᱟ, ᱟᱨ ᱡᱟᱦᱟᱸᱭ ᱩᱱᱠᱩ ᱥᱚᱢᱚᱭ ᱠᱚ ᱮᱢ ᱠᱟᱫᱟ ᱠᱚ, ᱚᱱᱟ ᱩᱱᱠᱩ ᱞᱮᱠᱟ ᱡᱩᱫᱤ ᱥᱚᱢᱚᱭ ᱮᱢ ᱠᱚᱜᱼᱟ ᱥᱮ, ᱢᱟᱱᱮ ᱢᱚᱴᱟᱢᱩᱴᱤ ᱪᱟᱞᱟᱣ ᱠᱚᱜ ᱞᱮᱠᱟᱧ ᱵᱷᱟᱹᱵᱤᱛ ᱫᱟ᱾ ᱟᱫᱚ ᱱᱤᱛᱚᱜ ᱠᱷᱚᱱ, ᱱᱤᱭᱟᱹ ᱯᱚᱨ ᱠᱷᱚᱱᱟᱜ ᱫᱚᱧ ᱵᱷᱟᱹᱵᱤᱛ ᱫᱟ ᱠᱟᱹᱴᱤᱡ ᱥᱚᱢᱚᱭ ᱮᱢᱚᱜ ᱦᱩᱭᱩᱜᱼᱟ᱾ ᱵᱚᱪᱚᱝ ᱠᱚᱢ ᱟᱯᱞᱳᱰ ᱦᱩᱭ ᱦᱚᱪᱚᱱᱤᱡ, ᱫᱤᱱ ᱨᱮ ᱯᱮᱭᱟ ᱜᱮ ᱦᱩᱭ ᱦᱚᱪᱚᱱᱤᱡ, ᱵᱮᱥ ᱧᱚᱜ ᱦᱩᱭ ᱦᱚᱪᱚᱱᱤᱡ᱾ ᱴᱷᱤᱠ ᱜᱮᱭᱟ, ᱴᱷᱤᱠ ᱜᱮᱭᱟ, ᱫᱟᱠᱟ ᱡᱚᱢ ᱞᱮᱛᱟᱵᱚᱱ ᱢᱮ᱾ ᱟᱨ ᱛᱮᱦᱮᱧ ᱫᱚ ᱟᱹᱰᱤ ᱢᱩᱥᱠᱤᱞ ᱛᱮ ᱥᱟᱵ ᱟᱠᱟᱫᱟᱭ ᱱᱚᱰᱮ, ᱵᱟᱠᱷᱟᱱ ᱫᱚ ᱵᱟᱭ ᱥᱟᱵᱟᱭ ᱠᱳᱱᱳ ᱫᱤᱱ᱾ ᱟᱹᱰᱤ ᱢᱩᱥᱠᱤᱞ ᱛᱮ ᱡᱟᱹᱯᱩᱫ ᱦᱚᱛᱮᱡ ᱛᱮ, ᱵᱟᱠᱷᱟᱱ ᱤᱧ ᱫᱚ ᱦᱟᱱᱮ ᱞᱟᱴᱟ ᱜᱟᱡᱟᱲ, ᱵᱟᱲᱜᱮ ᱞᱟᱛᱟᱨ, ᱵᱟᱹᱫᱽ ᱞᱟᱛᱟᱨ, ᱵᱟᱹᱫᱽ ᱥᱮᱫ ᱨᱮ, ᱵᱟᱹᱭᱦᱟᱹᱲ ᱥᱮᱫ ᱨᱮ᱾ ᱚᱭᱮᱫᱟᱨ ᱡᱩᱫᱤ ᱱᱤᱝᱠᱟᱹ ᱛᱟᱦᱮᱱᱟ ᱱᱚᱰᱮ ᱫᱚ ᱢᱚᱴᱟᱢᱩᱴᱤ ᱥᱟᱵᱟᱭ, ᱟᱨ ᱚᱭᱮᱫᱟᱨ ᱠᱞᱤᱭᱟᱨ ᱛᱟᱦᱮᱱ ᱢᱟ, ᱱᱚᱣᱟ ᱨᱮᱱᱟᱜ ᱩᱞᱴᱟᱹ ᱜᱮᱭᱟ᱾ ᱚᱭᱮᱫᱟᱨ ᱡᱩᱫᱤ ᱠᱞᱤᱭᱟᱨ ᱛᱟᱦᱮᱱᱟ, ᱛᱟᱦᱚᱞᱮ ᱱᱚᱣᱟ ᱡᱟᱭᱜᱟ ᱨᱮᱫᱚ ᱟᱫᱚ ᱱᱮᱴᱣᱟᱨᱠ ᱜᱮ ᱵᱟᱭ ᱥᱟᱵᱟᱭ᱾ ᱟᱨ ᱚᱭᱮᱫᱟᱨ ᱡᱩᱫᱤ ᱱᱚᱝᱠᱟ ᱢᱤᱫᱴᱟᱝ ᱢᱮᱜᱽᱞᱟ ᱚᱭᱮᱫᱟᱨ ᱛᱟᱦᱮᱱᱟ, ᱛᱟᱦᱚᱞᱮ ᱱᱚᱣᱟ ᱡᱟᱭᱜᱟ ᱨᱮᱫᱚ ᱟᱫᱚ ᱱᱚᱸᱰᱮ ᱜᱮ, ᱮᱴᱟᱜ ᱡᱟᱭᱜᱟ ᱨᱮᱫᱚ ᱵᱟᱝ, ᱱᱚᱸᱰᱮ ᱜᱮ᱾ ᱛᱟᱣ ᱵᱷᱤᱰᱤᱭᱳ ᱟᱯᱞᱳᱰ ᱠᱚᱫᱚ ᱵᱟᱭ ᱜᱟᱱᱚᱜᱼᱟ, ᱤᱭᱩᱴᱩᱵᱽ ᱛᱮᱫ ᱜᱮ ᱪᱟᱞᱟᱜᱼᱟ᱾ शिवा मुर्मू, दादाजी का गीत वीडियो, गीत वीडियो। शिवा, सिदाजी मुर्मू, सिदाजी का गीत वीडियो। ᱟᱪᱪᱷᱟ, ᱵᱟᱹᱧ ᱵᱩᱡᱷᱟᱹᱣ ᱫᱟᱲᱮᱭᱟᱫᱟ ᱪᱮᱫ ᱪᱚ᱾ ᱫᱟᱫᱟ ᱠᱟ ᱜᱤᱛ ᱵᱷᱤᱰᱤᱭᱳ᱾ ᱵᱟᱹᱧ ᱵᱩᱡᱷᱟᱹᱣ ᱫᱟᱲᱮᱭᱟᱫᱟ ᱪᱮᱫ ᱪᱚ᱾ ᱜᱤᱛ ᱵᱷᱤᱰᱤᱭᱳ ᱢᱟᱱᱮ ᱜᱤᱛ ᱢᱟᱱᱮ ᱥᱚᱝᱜᱤᱛ, ᱫᱟᱫᱟᱡᱤ ᱫᱚ ᱫᱟᱫᱟ ᱜᱮ, ᱠᱟ ᱜᱤᱛ ᱵᱷᱤᱰᱤᱭᱳ᱾ ᱥᱤᱵᱟᱡᱤ ᱢᱩᱨᱢᱩ, ᱥᱤᱵᱟ ᱢᱩᱨᱢᱩ, ᱥᱤᱵᱟᱡᱤ ᱞᱟᱹᱭᱫᱟ, ᱥᱤᱵᱟ ᱢᱩᱨᱢᱩ᱾ ᱞᱟᱛᱟᱨ ᱨᱮᱫᱚ ᱦᱟᱭ, ᱚᱱᱟ ᱫᱚ ᱛᱤ ᱵᱟᱲᱦᱟᱣ ᱠᱟᱫᱟ᱾ ᱦᱟᱭ, ᱦᱮᱞᱳ, ᱡᱚᱦᱟᱨ ᱜᱮ᱾ ᱥᱤᱵᱟ ᱢᱩᱨᱢᱩ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱥᱤᱵᱟ ᱢᱩᱨᱢᱩ, ᱞᱟᱹᱭ ᱛᱟᱵᱚᱱ ᱢᱮ᱾ ᱟᱨ ᱡᱟᱹᱯᱩᱫ ᱫᱟᱭ ᱥᱮ ᱵᱟᱝ? ᱟᱞᱮ ᱥᱮᱫ ᱢᱟ ᱟᱹᱰᱤ ᱠᱷᱟᱡᱟᱠ ᱮ ᱡᱟᱹᱯᱩᱫ ᱫᱟ, ᱟᱹᱰᱤ ᱥᱚᱠᱛᱚ ᱦᱚᱭ ᱮᱫᱟᱭ᱾ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱥᱟᱯᱳᱨᱴ ᱮᱢ ᱛᱟᱵᱚᱱ ᱯᱮ, ᱟᱨ ᱜᱟᱛᱮ ᱠᱚᱴᱷᱮᱱ ᱦᱚᱸ ᱥᱮᱭᱟᱨ ᱛᱟᱵᱚᱱ ᱯᱮ, ᱵᱩᱜᱤ ᱵᱟᱹᱲᱤᱡ ᱠᱚᱢᱮᱱᱴ ᱛᱟᱵᱚᱱ ᱯᱮ ᱵᱷᱤᱰᱤᱭᱳ ᱨᱮ, ᱪᱮᱫ ᱞᱮᱠᱟ ᱦᱩᱭᱩᱜ ᱠᱟᱱᱟ ᱥᱮ ᱵᱟᱭ ᱦᱩᱭᱩᱜ ᱠᱟᱱᱟ᱾ ᱫᱚ ᱟᱫᱚ আমরা এখানে আছি। সকাল থেকে বৃষ্টি হতেই যাচ্ছে, হতেই যাচ্ছে। হ্যাঁ। ᱫᱟᱫᱟ, ᱟᱯᱮ ᱫᱚ ᱪᱮᱫ ᱞᱮᱠᱟ ᱢᱮᱱᱟᱜ ᱯᱮᱭᱟ? ᱟᱞᱮ ᱫᱚ ᱟᱹᱰᱤ ᱢᱚᱡᱽ ᱜᱮᱭᱟᱞᱮ, ᱱᱟᱯᱟᱭ᱾ ᱟᱨ ᱟᱯᱮ ᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ? ᱟᱞᱮ ᱫᱚ ᱟᱹᱰᱤ ᱢᱚᱡᱽ ᱜᱮᱭᱟᱞᱮ, ᱵᱮᱥ ᱜᱮᱭᱟᱞᱮ᱾ ᱟᱨ ᱟᱢᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱢᱮ, ᱛᱟᱦᱚᱞᱮ ᱟᱢᱟᱜ ᱵᱷᱤᱰᱤᱭᱳ ᱦᱚᱸ ᱧᱮᱞ ᱦᱩᱭᱩᱜᱼᱟ, ᱵᱷᱤᱰᱤᱭᱳ ᱠᱚᱦᱚᱸ ᱥᱟᱯᱳᱨᱴ ᱮᱢ ᱦᱩᱭᱩᱜᱼᱟ᱾ SM Gaming FC 12, ᱟᱢᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱢᱮ, ᱛᱟᱦᱚᱞᱮ ᱟᱢ ᱦᱚᱸ ᱥᱟᱯᱳᱨᱴ ᱮᱢ ᱦᱩᱭᱩᱜᱼᱟ᱾ ᱟᱨ ᱱᱤᱝᱠᱟᱹ ᱠᱟᱛᱮ ᱵᱚᱱ ᱥᱟᱯᱳᱨᱴ ᱤᱫᱤᱭᱟ, ᱦᱮᱸ ᱥᱮ? চচ্চড়ি তো দাও, যেটাই কি বলবো, একটু হলেও সেই পোস্তর মতো গো। গেলে গেলে ভাত খাবে। ᱟᱞᱮ ᱫᱚ ᱢᱚᱡᱽ ᱜᱮᱭᱟᱞᱮ ᱦᱟᱸᱜ, ᱟᱹᱰᱤ ᱵᱮᱥ ᱜᱮᱭᱟᱞᱮ ᱱᱤᱭᱟᱹ ᱥᱚᱢᱚᱭ ᱫᱚ᱾ ᱟᱨ 1 ᱜᱷᱚᱱᱴᱟ ᱦᱩᱭᱮᱱ ᱛᱟᱵᱚᱱᱟ ᱦᱟᱸᱜ᱾